ᱡᱚᱦᱟᱨ, ᱤᱧ ᱚᱨᱡᱩᱱ ᱦᱟᱸᱥᱫᱟ, ᱴᱨᱟᱭᱤᱵᱽ ᱯᱨᱟᱭᱤᱢ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱟᱦᱟᱸ ᱞᱮᱠᱟ ᱦᱤᱥᱟᱹᱵ ᱛᱮ ᱦᱚᱞᱟ ᱵᱷᱟᱨᱚᱛ ᱫᱤᱥᱚᱢ ᱨᱮᱱᱟᱜ ᱨᱟᱡᱽᱜᱟᱲ ᱨᱮ ᱛᱟᱞᱢᱟ ᱥᱚᱨᱠᱟᱨ ᱥᱟᱶᱛᱮ ᱟᱥᱟᱢ ᱯᱚᱱᱚᱛ ᱥᱚᱨᱠᱟᱨ ᱟᱨ ᱡᱟᱦᱟᱸᱭ ᱤᱨᱟᱹᱞ ᱜᱚᱴᱟᱝ ᱞᱚᱞᱚ ᱦᱟᱛᱟᱝ ᱜᱚᱱᱚᱴᱷᱚᱱ ᱢᱮᱱᱟᱜ ᱠᱚᱣᱟ, ᱩᱱᱠᱩ ᱢᱩᱫᱽ ᱨᱮ ᱥᱟᱱᱛᱤ ᱪᱩᱠᱛᱤ ᱦᱩᱭ ᱟᱠᱟᱱᱟ᱾ ᱱᱚᱣᱟ ᱨᱮᱱᱟᱜ ᱠᱟᱛᱷᱟ ᱟᱨ ᱱᱚᱣᱟ ᱡᱟᱦᱟᱸ ᱠᱟᱹᱢᱤ ᱦᱚᱨᱟ ᱦᱩᱭ ᱞᱮᱱ ᱛᱟᱦᱮᱸᱱ ᱦᱚᱞᱟ, ᱱᱚᱣᱟ ᱦᱩᱭ ᱛᱟᱭᱚᱢ ᱛᱮ ᱡᱟᱦᱟᱸ ᱞᱮᱠᱟ ᱦᱤᱥᱟᱹᱵ ᱛᱮ ᱵᱷᱟᱨᱚᱛ ᱫᱤᱥᱚᱢ ᱨᱤᱱᱤᱡ ᱦᱳᱢ ᱢᱤᱱᱤᱥᱴᱟᱨ ᱚᱢᱤᱛ ᱥᱟᱦ ᱞᱟᱹᱭ ᱥᱚᱫᱚᱨ ᱞᱮᱫ ᱛᱟᱦᱮᱱᱮ, ᱥᱟᱱᱟᱢ ᱞᱮᱠᱟᱱᱟᱜ ᱩᱛᱱᱟᱹᱣ ᱠᱟᱹᱢᱤ ᱠᱚ ᱱᱤᱛᱚᱜ ᱦᱩᱭᱩᱜᱼᱟ᱾ ᱱᱚᱣᱟ ᱠᱷᱟᱹᱛᱤᱨ ᱛᱮ 1000 ᱠᱳᱴᱤ ᱨᱮᱱᱟᱜ ᱯᱮᱠᱮᱡᱽ ᱮᱢ ᱠᱟᱛᱷᱟ ᱦᱚᱸ ᱞᱟᱹᱭ ᱥᱚᱫᱚᱨ ᱟᱠᱟᱫᱼᱟᱭ᱾ ᱡᱟᱦᱟᱸ ᱛᱤᱱᱟᱹᱜ ᱜᱮ ᱱᱤᱛᱚᱜ ᱫᱷᱟᱹᱵᱤᱡ ᱛᱮ ᱟᱹᱫᱤᱵᱟᱹᱥᱤ ᱠᱚ ᱛᱟᱭᱚᱢ ᱨᱮᱠᱚ ᱛᱟᱦᱮᱸ ᱫᱚᱦᱚ ᱟᱠᱟᱱᱟ, ᱩᱱᱠᱩ ᱠᱚ ᱞᱟᱦᱟ ᱥᱮᱱ ᱟᱹᱜᱩ ᱞᱟᱹᱜᱤᱫ ᱛᱮ, ᱩᱱᱠᱩ ᱠᱚᱣᱟᱜ ᱩᱛᱱᱟᱹᱣ ᱞᱟᱹᱜᱤᱫ ᱛᱮ ᱱᱚᱣᱟ ᱯᱮᱠᱮᱡᱽ, ᱱᱚᱣᱟ ᱴᱟᱠᱟ ᱢᱮᱱᱛᱮ ᱦᱚᱸᱭ ᱞᱟᱹᱭ ᱥᱚᱫᱚᱨ ᱟᱠᱟᱫᱼᱟ᱾ ᱚᱱᱟ ᱥᱟᱶ ᱥᱟᱶᱛᱮ ᱡᱟᱦᱟᱸᱭ ᱠᱚ ᱦᱟᱹᱛᱭᱟᱹᱨ ᱦᱚᱠ ᱟᱨ ᱱᱮᱭᱟᱭ ᱞᱟᱹᱜᱤᱫ ᱠᱚ ᱨᱟᱠᱟᱵ ᱞᱮᱫ ᱛᱟᱦᱮᱸᱱ, ᱩᱱᱠᱩ ᱠᱚ ᱟᱨ ᱦᱟᱹᱛᱭᱟᱹᱨ ᱵᱟᱝ ᱨᱟᱠᱟᱵ ᱦᱩᱭ ᱟᱠᱚᱣᱟ ᱢᱮᱱᱛᱮ ᱦᱚᱸ ᱟᱥᱟᱢ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛᱚ ᱵᱤᱥᱣᱟ ᱥᱚᱨᱢᱟᱭ ᱢᱮᱱ ᱞᱮᱫ ᱛᱟᱦᱮᱸᱱ᱾ ᱱᱚᱣᱟ ᱫᱩᱯᱲᱩᱵ ᱨᱮ ᱦᱮᱢᱚᱱᱛᱚ ᱵᱤᱥᱣᱟ ᱥᱚᱨᱢᱟ, ᱚᱱᱟ ᱥᱟᱶ ᱥᱟᱶᱛᱮ ᱵᱷᱟᱨᱚᱛ ᱫᱤᱥᱚᱢ ᱨᱤᱱᱤᱡ ᱦᱳᱢ ᱢᱤᱱᱤᱥᱴᱟᱨ ᱚᱢᱤᱛ ᱥᱟᱦ, ᱚᱱᱟ ᱥᱟᱶ ᱥᱟᱶᱛᱮ ᱥᱮᱴᱮᱨ ᱨᱮᱠᱚ ᱛᱟᱦᱮᱸ ᱠᱟᱱ ᱛᱟᱦᱮᱸᱱ, ᱚᱸᱰᱮ ᱥᱮᱞᱮᱫ ᱨᱮᱠᱚ ᱛᱟᱦᱮᱸ ᱠᱟᱱᱟ ᱤᱨᱟᱹᱞ ᱜᱚᱴᱟᱝ ᱜᱚᱱᱚᱴᱷᱚᱱ ᱨᱤᱱ, ᱡᱟᱦᱟᱸ ᱫᱚ ᱞᱚᱞᱚ ᱦᱟᱛᱟᱝ ᱜᱚᱱᱚᱴᱷᱚᱱ ᱨᱤᱱ ᱥᱟᱱᱟᱢ ᱪᱮᱭᱟᱨᱢᱮᱱ ᱠᱚ᱾ ᱟᱨ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱫᱷᱟᱹᱵᱤᱡ ᱛᱮ ᱡᱟᱦᱟᱸ ᱞᱮᱠᱟ ᱦᱤᱥᱟᱹᱵ ᱛᱮ ᱱᱚᱣᱟ ᱯᱤᱥ ᱰᱤᱞ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱱᱚᱣᱟ ᱫᱚ ᱟᱭᱢᱟ ᱫᱤᱱ ᱠᱷᱚᱱ ᱜᱮ ᱠᱩᱨᱩᱢᱩᱴᱩ ᱦᱚᱸ ᱛᱟᱦᱮᱸ ᱠᱟᱱᱟ᱾ ᱟᱨ ᱢᱤᱫ ᱦᱤᱥᱟᱹᱵ ᱛᱮ ᱡᱟᱦᱟᱸ ᱞᱮᱠᱟ ᱡᱟᱦᱟᱸ ᱛᱤᱱᱟᱹᱜ ᱚᱱᱟ ᱴᱚᱴᱷᱟ ᱠᱚᱨᱮᱱ ᱦᱚᱲ ᱠᱚᱠᱚ ᱞᱟᱹᱭ ᱥᱚᱫᱚᱨᱮᱫ ᱛᱟᱦᱮᱸᱫ, ᱱᱚᱣᱟ ᱫᱚ ᱱᱟᱯᱟᱭ ᱥᱟᱺᱦᱤᱡ ᱛᱮ ᱦᱩᱭᱩᱜ ᱞᱟᱹᱠᱛᱤ ᱠᱟᱱᱟ᱾ ᱱᱚᱣᱟ ᱦᱩᱭ ᱞᱮᱱᱠᱷᱟᱱ ᱦᱚᱲ ᱠᱚᱣᱟᱜ ᱩᱛᱱᱟᱹᱣ ᱮᱠᱟᱞ ᱜᱮ ᱦᱩᱭ ᱦᱚᱸ ᱫᱟᱲᱮᱭᱟᱜᱼᱟ᱾ ᱟᱸᱥ ᱢᱤᱫᱴᱟᱝ ᱠᱚ ᱛᱚᱞ ᱟᱠᱟᱫᱼᱟ, ᱟᱠᱚᱣᱟᱜ ᱦᱚᱠ ᱟᱹᱭᱫᱟᱹᱨ ᱞᱟᱹᱜᱤᱫ ᱛᱮ ᱦᱟᱹᱛᱭᱟᱹᱨ ᱠᱚ ᱨᱟᱠᱟᱵ ᱞᱮᱜᱼᱟ, ᱢᱮᱱᱠᱷᱟᱱ ᱡᱩᱫᱤ ᱥᱚᱨᱠᱟᱨ ᱟᱠᱚᱣᱟᱜ ᱦᱚᱠ ᱮ ᱢᱟᱱᱟ, ᱡᱟᱦᱟᱸ ᱦᱤᱥᱟᱹᱵ ᱛᱮ ᱟᱹᱭᱫᱟᱹᱨ ᱢᱮᱱᱟᱜᱼᱟ, ᱚᱱᱟ ᱮᱢ ᱞᱟᱹᱜᱤᱫ ᱛᱮ ᱟᱡ ᱨᱟᱹᱡᱤᱜ ᱠᱟᱱᱟ, ᱤᱱᱟᱹ ᱠᱷᱟᱱ ᱫᱚ ᱡᱟᱦᱟᱸ ᱞᱮᱠᱟᱱ ᱮᱴᱠᱮᱴᱚᱬᱮ ᱵᱟᱹᱱᱩᱜ ᱟᱠᱟᱫᱼᱟ᱾ ᱱᱚᱣᱟ ᱨᱮ ᱛᱟᱦᱮᱸ ᱠᱟᱱ ᱛᱟᱦᱮᱱ ᱠᱚ ᱵᱤᱨᱥᱟ Commando Force, Adivasi People's Army, All Adivasi National Liberation Army, Adivasi Cobra Military of Assam R Santal tiger force. ᱟᱨ ᱯᱮᱭᱟ ᱡᱟᱦᱟᱸᱭ ᱠᱚ ᱛᱟᱦᱮᱸ ᱠᱟᱱ ᱛᱟᱦᱮᱱ, ᱩᱱᱠᱩ ᱫᱚ ᱵᱤᱨᱥᱟ ᱠᱚᱢᱟᱱᱰᱳ ᱯᱷᱳᱨᱥ ᱨᱤᱱ ᱪᱟᱸᱜᱟ, ᱚᱱᱟ ᱥᱟᱶᱛᱮ ᱟᱹᱫᱤᱵᱟᱹᱥᱤ ᱱᱮᱥᱱᱟᱞ ᱞᱤᱵᱟᱨᱮᱥᱚᱱ ᱟᱨᱢᱤ ᱨᱤᱱ ᱪᱟᱸᱜᱟ, ᱚᱱᱟ ᱥᱟᱶᱛᱮ ᱟᱹᱫᱤᱵᱟᱹᱥᱤ ᱠᱚᱵᱨᱟ ᱢᱤᱞᱤᱴᱟᱨᱤ ᱚᱯᱷ ᱟᱥᱟᱢ ᱨᱤᱱ ᱪᱟᱸᱜᱟ᱾ ᱱᱩᱠᱩ ᱫᱚ ᱩᱱᱠᱩ ᱥᱚᱯᱚᱦᱚᱫ ᱛᱮ ᱡᱟᱦᱟᱸᱭ ᱜᱚᱱᱚᱴᱷᱚᱱ ᱠᱚ ᱛᱟᱦᱮᱸ ᱠᱟᱱᱟ᱾ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ, ᱢᱤᱞᱤᱴᱮᱱᱴ ᱜᱨᱩᱯ ᱨᱤᱱ ᱡᱟᱦᱟᱸᱭ 2012 ᱥᱟᱹᱦᱤᱛ ᱨᱮ ᱥᱟᱨᱮᱱᱰᱟᱨ ᱞᱮᱫ ᱛᱟᱦᱮᱱ ᱠᱚ, ᱠᱤᱪᱷᱤ ᱜᱟᱱ, 2012 ᱥᱟᱹᱦᱤᱛ ᱨᱮᱱᱟᱜ ᱠᱟᱛᱷᱟᱧ ᱢᱮᱱᱮᱫ ᱛᱟᱦᱮᱱ, ᱤᱱᱟᱹ ᱛᱟᱭᱚᱢ ᱛᱮ ᱡᱷᱚᱛᱚ ᱛᱮ 1182 ᱜᱚᱴᱟᱝ ᱦᱚᱲ ᱠᱚ ᱥᱟᱨᱮᱱᱰᱟᱨ ᱞᱮᱜᱼᱟ, ᱦᱟᱹᱛᱤᱭᱟᱹᱨ ᱠᱚ ᱟᱲᱟᱜ ᱞᱮᱫ ᱛᱟᱦᱮᱸᱫ᱾ ᱤᱱᱟᱹ ᱛᱟᱭᱚᱢ ᱛᱮ ᱢᱤᱫᱴᱟᱝ ᱥᱤᱡᱽ ᱯᱷᱟᱭᱟᱨ ᱰᱤᱞ ᱡᱟᱦᱟᱸ ᱛᱟᱦᱮᱸ ᱠᱟᱱ ᱛᱟᱦᱮᱸᱫ, ᱚᱱᱟ ᱦᱚᱸ ᱦᱩᱭ ᱞᱮᱱ ᱛᱟᱦᱮᱸᱫ᱾ ᱢᱮᱱᱠᱷᱟᱱ ᱩᱱᱟᱹᱜ ᱫᱤᱱ ᱨᱮᱱᱟᱜ ᱥᱤᱡᱽ ᱯᱷᱟᱭᱟᱨ ᱰᱤᱞ ᱢᱤᱫ ᱫᱷᱟᱣ ᱛᱮ ᱢᱤᱫ ᱞᱮᱠᱟᱛᱮ ᱠᱩᱨᱩᱢᱩᱴᱩᱭᱮᱫ ᱛᱟᱦᱮᱱ ᱠᱚ, ᱪᱮᱫ ᱞᱮᱠᱟ ᱱᱚᱣᱟ ᱮᱴᱠᱮᱴᱚᱬᱮ ᱟᱭᱢᱟ ᱫᱤᱱ ᱟᱞᱚ ᱛᱟᱦᱮᱱ ᱢᱟ ᱢᱮᱱᱛᱮ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱪᱮᱭᱟᱨᱢᱮᱱ ᱠᱚ ᱛᱟᱦᱮᱸ ᱠᱟᱱᱟ, ᱡᱟᱦᱟᱸ ᱛᱤᱱᱟᱹᱜ ᱞᱚᱞᱚᱦᱟᱛᱟᱝ ᱜᱚᱱᱚᱴᱷᱚᱱ ᱨᱮᱱ ᱪᱮᱭᱟᱨᱢᱮᱱ ᱠᱚᱠᱚ ᱛᱟᱦᱮᱸ ᱠᱟᱱᱟ, ᱩᱱᱠᱩ ᱠᱚᱦᱚᱸ ᱦᱚᱲ ᱠᱚᱣᱟᱜ ᱟᱹᱭᱫᱟᱹᱨ ᱡᱚᱠᱷᱚᱱ ᱧᱟᱢᱚᱜᱼᱟ, ᱤᱱᱟᱹ ᱠᱷᱟᱱ ᱫᱚ ᱦᱟᱹᱛᱤᱭᱟᱹᱨ ᱟᱨ ᱪᱮᱫᱟᱜ? ᱱᱚᱣᱟ ᱠᱷᱟᱹᱛᱤᱨ ᱛᱮ ᱱᱩᱠᱩ ᱦᱚᱸ ᱱᱚᱣᱟ ᱥᱟᱱᱛᱤ ᱪᱩᱠᱛᱤ ᱡᱟᱦᱟᱸ ᱢᱮᱱᱟᱜ ᱟᱠᱟᱫᱼᱟ, ᱚᱱᱟᱨᱮ ᱟᱠᱚ ᱥᱩᱦᱤ ᱟᱠᱟᱫᱼᱟ ᱠᱚ᱾ ᱟᱨ ᱱᱚᱣᱟ ᱠᱷᱟᱹᱛᱤᱨ ᱛᱮ ᱡᱩᱫᱤ ᱵᱚᱱ ᱧᱮᱞ ᱠᱷᱟᱱ ᱫᱚ, ᱛᱮᱦᱮᱧ ᱡᱟᱦᱟᱸ ᱞᱮᱠᱟ ᱦᱤᱥᱟᱹᱵ ᱛᱮ ᱥᱟᱹᱜᱩᱱ ᱫᱟᱨᱟᱢ ᱦᱩᱭ ᱞᱮᱱᱟ, ᱚᱱᱟ ᱪᱤᱛᱟᱹᱨ ᱦᱚᱸ ᱠᱟᱹᱡ ᱵᱚᱱ ᱧᱮᱞ ᱧᱚᱜᱟ᱾ ᱱᱚᱣᱟ ᱨᱟᱡᱽᱜᱟᱲ ᱨᱮ ᱛᱤᱱ ᱡᱚᱠᱷᱚᱱ ᱱᱚᱣᱟ ᱯᱤᱥ ᱯᱮᱠᱴ ᱵᱚᱱ ᱢᱮᱱ ᱫᱟᱲᱮᱭᱟᱜᱼᱟ, ᱟᱨ ᱵᱟᱝ ᱯᱤᱥ ᱮᱠᱚᱨᱰ ᱡᱟᱦᱟᱸ ᱛᱟᱦᱮᱸ ᱠᱟᱱᱟ, ᱚᱱᱟ ᱠᱚ ᱥᱩᱦᱤᱭᱮᱫ ᱛᱟᱦᱮᱸᱫ᱾ ᱱᱤᱛᱚᱜ ᱵᱚᱱ ᱧᱮᱞᱟ, ᱡᱟᱦᱟᱸ ᱛᱤᱱ ᱡᱚᱠᱷᱚᱱ ᱜᱩᱣᱟᱦᱟᱴᱤ ᱨᱮᱠᱚ ᱥᱮᱴᱮᱨᱮᱱᱟ, ᱜᱩᱣᱟᱦᱟᱴᱤ ᱮᱭᱟᱨᱯᱳᱨᱴ ᱨᱮ, ᱤᱱᱟᱹ ᱛᱟᱭᱚᱢ ᱛᱮ ᱦᱚᱲ ᱥᱟᱯᱲᱟᱣ ᱨᱮᱠᱚ ᱛᱟᱦᱮᱸ ᱠᱟᱱ ᱛᱟᱦᱮᱸᱫ ᱩᱱᱠᱩ ᱠᱚ ᱥᱟᱹᱜᱩᱱ ᱫᱟᱨᱟᱢ ᱞᱟᱹᱜᱤᱫ ᱛᱮ᱾ ᱩᱱᱠᱩ ᱡᱟᱦᱟᱸ ᱞᱮᱠᱟ ᱦᱤᱥᱟᱹᱵ ᱛᱮ ᱪᱟᱞᱟᱣ ᱠᱟᱛᱮᱫ ᱟᱠᱚ ᱯᱟᱥᱴᱟ ᱥᱮᱱ ᱠᱷᱚᱱ ᱟᱠᱚᱨᱮᱱ ᱨᱤᱯᱨᱮᱡᱮᱱᱴᱮᱴᱤᱵᱷ ᱞᱮᱠᱟᱛᱮ ᱱᱚᱣᱟ ᱠᱟᱹᱢᱤ ᱦᱚᱨᱟ ᱠᱚ ᱛᱚᱨᱟᱣ ᱟᱠᱟᱫᱼᱟ᱾ ᱚᱱᱟ ᱠᱷᱟᱹᱛᱤᱨ ᱛᱮ ᱥᱟᱱᱟᱢ ᱦᱚᱲᱟᱜ ᱠᱩᱥᱤ ᱨᱟᱹᱥᱠᱟᱹ ᱧᱮᱞᱚᱜ ᱠᱟᱱ ᱛᱟᱦᱮᱸᱫ, ᱟᱭᱢᱟ ᱦᱚᱲ ᱦᱮᱡ ᱥᱮᱴᱮᱨ ᱞᱮᱱ ᱛᱟᱦᱮᱸᱫ ᱠᱚ ᱩᱱᱠᱩ ᱥᱟᱱᱟᱢ ᱠᱚ ᱥᱟᱹᱜᱩᱱ ᱫᱟᱨᱟᱢ ᱞᱟᱹᱜᱤᱫ ᱛᱮ᱾ ᱟᱨ ᱱᱚᱣᱟ ᱵᱚᱱ ᱧᱮᱞ ᱫᱟᱲᱮᱭᱟᱜ ᱠᱟᱱᱟ ᱚᱱᱟ ᱚᱠᱛᱚ ᱨᱮᱱᱟᱜ ᱪᱤᱛᱟᱹᱨ, ᱡᱟᱦᱟᱸ ᱛᱤᱱ ᱡᱚᱠᱷᱚᱱ ᱚᱸᱰᱮ ᱥᱮᱴᱮᱨ ᱞᱮᱱ ᱛᱟᱦᱮᱸᱫ ᱠᱚ ᱥᱟᱱᱟᱢ ᱪᱮᱭᱟᱨᱢᱮᱱ, ᱢᱮᱱᱫᱚ BCF, ᱟᱱᱞᱟ, ᱮᱥᱤᱭᱟᱢ, ACMA, ᱱᱩᱠᱩ ᱠᱚᱨᱮᱱ ᱪᱮᱭᱟᱨᱢᱮᱱ ᱥᱟᱞᱟᱜ ᱛᱮ᱾ ᱱᱤᱛᱚᱜ ᱤᱧ ᱥᱟᱞᱟᱜ ᱛᱮ ᱢᱤᱫ ᱱᱮᱣᱛᱟ ᱯᱮᱲᱟᱭ ᱡᱚᱯᱲᱟᱣ ᱟᱠᱟᱱᱟ, ᱩᱱᱤ ᱥᱟᱞᱟᱜ ᱛᱮᱜᱮ ᱜᱟᱯᱟᱞᱢᱟᱨᱟᱣ ᱦᱩᱭᱩᱜᱼᱟ, ᱴᱷᱟᱹᱣᱠᱟᱹ ᱥᱟᱺᱦᱤᱡ ᱛᱮ ᱡᱩᱫᱤ ᱧᱮᱞ ᱦᱩᱭᱩᱜᱼᱟ᱾ ᱟᱨ ᱱᱚᱣᱟ ᱵᱷᱤᱛᱤᱨ ᱨᱮ ᱱᱚᱣᱟ ᱠᱷᱚᱱ ᱢᱟᱨᱟᱝ ᱠᱟᱛᱷᱟ ᱪᱮᱫ ᱦᱩᱭᱩᱜᱼᱟ, ᱥᱮ ᱱᱤᱛᱚᱜ ᱛᱤᱱᱟᱹᱜ ᱟᱸᱥ, ᱱᱤᱛᱚᱜ ᱟᱠᱚᱣᱟᱜ ᱟᱸᱥ ᱯᱩᱨᱟᱹᱜᱼᱟ ᱥᱮ ᱵᱟᱝᱟ, ᱱᱚᱣᱟ ᱵᱟᱵᱚᱫ ᱛᱮ ᱜᱟᱯᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱟᱥᱟᱢ ᱠᱷᱚᱱ ᱜᱮ ᱡᱚᱯᱲᱟᱣ ᱟᱠᱟᱱᱟᱭ ᱡᱟᱵᱤᱨ ᱡᱟᱡᱟ, ᱡᱟᱦᱟᱸᱭ ᱫᱚ ᱠᱚᱵᱨᱟ ᱢᱤᱞᱤᱴᱟᱨᱤ ᱨᱤᱱᱤᱡ ᱪᱮᱭᱟᱨᱢᱮᱱ, ᱟᱨ ᱵᱟᱝ ᱟᱥᱤᱢ ᱦᱟᱸᱥᱫᱟ ᱟᱡᱟᱜ ᱧᱩᱛᱩᱢ᱾ ᱱᱤᱛᱚᱜ ᱩᱱᱤ ᱥᱟᱞᱟᱜ ᱜᱮ ᱥᱟᱢᱮᱞᱟᱭ ᱥᱟᱺᱦᱤᱡ ᱛᱮ ᱜᱟᱯᱟᱞᱢᱟᱨᱟᱣ ᱦᱩᱭᱩᱜᱼᱟ᱾ ᱟᱥᱤᱢ ᱦᱟᱸᱥᱫᱟ ᱜᱚᱢᱠᱮ ᱤᱧ ᱥᱟᱞᱟᱜ ᱛᱮ ᱡᱚᱯᱲᱟᱣ ᱟᱠᱟᱱᱟᱭ᱾ ᱡᱚᱦᱟᱨ ᱟᱥᱤᱢ ᱦᱟᱸᱥᱫᱟ ᱜᱚᱢᱠᱮ, ᱥᱟᱶᱛᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱜᱚᱢᱠᱮ ᱡᱚᱦᱟᱨ᱾ ᱜᱚᱢᱠᱮ, ᱤᱧᱟᱹᱜ ᱠᱟᱛᱷᱟ ᱟᱸᱡᱚᱢᱚᱜ ᱠᱟᱱᱟ? ᱤᱧ ᱫᱚ ᱪᱩᱱᱩ ᱢᱟᱨᱰᱤ ᱠᱟᱹᱱᱟᱹᱧ, ᱟᱥᱢᱟ ᱨᱮᱱ ᱮᱰᱩᱠᱮᱥᱚᱱ ᱮᱱᱰ ᱮᱱᱵᱷᱟᱭᱨᱚᱱᱢᱮᱱᱴ ᱥᱮᱠᱨᱮᱴᱟᱨᱤ᱾ ᱛᱚ ᱟᱥᱢᱟ ᱨᱮᱱ ᱚᱠᱚᱭ ᱪᱮᱭᱟᱨᱢᱮᱱ ᱡᱟᱵᱤᱨ ᱠᱟᱠᱟ, ᱥᱮ ᱚᱥᱤᱢ ᱦᱟᱸᱥᱫᱟ, ᱩᱱᱤ ᱮᱠᱟᱞ, ᱮᱠᱟᱞ᱾ ᱜᱚᱢᱠᱮ, ᱱᱚᱣᱟ ᱠᱟᱛᱷᱟᱧ ᱞᱟᱹᱭ ᱥᱚᱫᱚᱨᱮᱜᱼᱟ, ᱡᱟᱦᱟᱸ ᱦᱤᱥᱟᱹᱵ ᱢᱤᱫᱴᱟᱝ ᱠᱩᱠᱞᱤ ᱢᱮᱱᱟᱜ ᱟᱠᱟᱫᱼᱟ, ᱡᱟᱦᱟᱸ ᱞᱮᱠᱟᱛᱮ ᱱᱚᱣᱟ ᱥᱟᱱᱛᱤ ᱪᱩᱠᱛᱤ ᱦᱩᱭ ᱠᱟᱱᱟ, ᱱᱚᱣᱟ ᱤᱫᱤ ᱠᱟᱛᱮ ᱪᱮᱫ ᱞᱮᱠᱟ ᱟᱯᱮᱭᱟᱜ ᱩᱭᱦᱟᱹᱨ ᱛᱟᱦᱮᱸ ᱠᱟᱱᱟ ᱟᱨ ᱱᱤᱛᱚᱜ ᱟᱯᱮᱭᱟᱜ ᱪᱮᱫ ᱞᱮᱠᱟ ᱩᱭᱦᱟᱹᱨ ᱢᱮᱱᱟᱜ ᱟᱠᱟᱫᱼᱟ, ᱫᱟᱨᱟᱭ ᱠᱟᱱ ᱫᱤᱱ ᱨᱮ ᱪᱮᱫ ᱞᱮᱠᱟ ᱦᱤᱥᱟᱹᱵ ᱛᱮ ᱟᱯᱮ ᱠᱚ ᱠᱟᱹᱢᱤ ᱦᱚᱨᱟ ᱞᱟᱦᱟ ᱥᱮᱱ ᱯᱮ ᱤᱫᱤᱭᱟ ᱯᱮ? ᱦᱮᱸ, ᱚᱠᱟ ᱫᱚ ᱥᱟᱱᱛᱤ ᱪᱩᱠᱛᱤ ᱦᱩᱭᱮᱱ, ᱚᱱᱟ ᱥᱟᱱᱛᱤ ᱪᱩᱠᱛᱤ ᱫᱚ ᱟᱹᱰᱤ ᱢᱚᱡᱽ ᱜᱮ ᱦᱩᱭᱱᱟ᱾ ᱟᱨ ᱚᱱᱟᱨᱮ ᱟᱹᱰᱤ ᱟᱥᱟ ᱟᱞᱮᱭᱟᱜ ᱢᱮᱱᱟᱜᱼᱟ᱾ ᱥᱟᱱᱛᱤ ᱪᱩᱠᱛᱤ ᱦᱚᱛᱮ ᱛᱮ ᱱᱚᱣᱟ ᱟᱥᱟᱢ ᱫᱤᱥᱚᱢ ᱨᱮ ᱛᱤᱱᱟᱹᱜ ᱟᱹᱫᱤᱵᱟᱹᱥᱤ, ᱥᱟᱱᱛᱟᱲ, ᱳᱨᱟᱣ, ᱢᱩᱱᱰᱟᱹ, ᱦᱚ, ᱠᱷᱟᱹᱨᱭᱟᱹ, ᱛᱤᱱᱟᱹᱜ ᱟᱹᱫᱤᱵᱟᱹᱥᱤ ᱛᱷᱚᱠ ᱨᱮᱱ ᱢᱮᱱᱟᱜ ᱞᱮᱭᱟ, ᱟᱞᱮᱭᱟᱜ ᱵᱷᱚᱵᱤᱥᱥᱚᱛ ᱨᱮ ᱟᱹᱰᱤ ᱱᱟᱭ ᱱᱟᱯᱟᱭ ᱛᱮ ᱢᱤᱫᱴᱮᱡ ᱰᱮᱵᱷᱞᱚᱯᱚᱜ ᱨᱮᱱᱟᱜ ᱠᱟᱹᱢᱤ ᱦᱚᱨᱟ ᱠᱚ ᱞᱟᱦᱟ ᱪᱟᱞᱟᱜᱼᱟ᱾ ᱟᱨ ᱫᱟᱨᱟᱭ ᱠᱟᱱ ᱫᱤᱱ ᱨᱮ ᱟᱭᱢᱟ ᱥᱩᱵᱤᱫᱷᱟ ᱦᱟᱛᱟᱣ ᱠᱟᱛᱮ ᱦᱚᱭᱛᱚ ᱟᱞᱮ ᱟᱹᱫᱤᱵᱟᱹᱥᱤ ᱱᱚᱣᱟ ᱟᱥᱟᱢ ᱫᱤᱥᱚᱢ ᱨᱮ ᱢᱚᱡᱽ ᱛᱮᱞᱮ ᱛᱟᱦᱮᱸ ᱴᱤᱠᱟᱹᱣ ᱫᱟᱲᱮᱭᱟᱜᱼᱟ᱾ ᱟᱨ ᱦᱟᱥᱟ ᱡᱚᱢᱤ ᱠᱚ ᱚᱞᱚᱜ ᱯᱟᱲᱦᱟᱣ ᱥᱮᱫ ᱛᱮ ᱥᱮ ᱡᱚᱛᱚ ᱞᱮᱠᱟᱛᱮ ᱢᱤᱫᱴᱮᱡ ᱰᱮᱵᱷᱞᱚᱯ ᱦᱩᱭᱩᱜ ᱨᱮᱱᱟᱜ ᱢᱤᱫᱴᱮᱡ ᱟᱥ ᱟᱨ ᱵᱷᱚᱨᱥᱟ ᱢᱮᱱᱟᱜ ᱛᱟᱞᱮᱭᱟ᱾ ᱟᱨ ᱯᱟᱹᱦᱤᱞ ᱨᱮ ᱟᱞᱮ ᱥᱚᱝᱜᱚᱴᱷᱚᱱ ᱥᱮᱫ ᱠᱷᱚᱱ ᱟᱥᱟᱢ ᱨᱮᱱ ᱢᱩᱠᱠᱷᱚᱢᱚᱱᱛᱨᱤ ᱰᱚᱠᱴᱚᱨ ᱦᱤᱢᱚᱱᱛᱚ ᱵᱤᱥᱣᱟ ᱥᱚᱨᱢᱟ ᱞᱮ ᱩᱱᱤᱭᱟᱜ ᱦᱚᱛᱮ ᱛᱮ ᱟᱹᱰᱤ ᱱᱟᱭ ᱱᱟᱯᱟᱭ ᱛᱮ ᱱᱚᱣᱟ ᱮᱠᱚᱨᱰ ᱦᱩᱭ ᱯᱟᱨᱚᱢ ᱮᱱᱟ᱾ ᱟᱨ ᱥᱚᱸᱜᱮ ᱥᱚᱸᱜᱮ ᱛᱮ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱜᱚᱢᱠᱮ ᱦᱚᱸᱞᱮ ᱡᱚᱦᱟᱨᱟᱭ ᱠᱟᱱᱟ᱾ ᱥᱚᱸᱜᱮ ᱛᱮ ᱚᱱᱟᱨᱮ ᱜᱚᱲᱚ ᱠᱟᱱᱟ ᱵᱷᱟᱨᱚᱛ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱜᱚᱢᱠᱮ᱾ ᱛᱚ ᱡᱚᱛᱚ ᱠᱚᱜᱮ ᱡᱚᱦᱟᱨ ᱥᱮᱫ ᱛᱮ ᱟᱞᱮᱭᱟᱜ ᱮᱠᱚᱨᱰ ᱫᱚ ᱜᱚᱲᱚ ᱛᱮ ᱥᱮ ᱟᱥᱟᱢ ᱨᱮ ᱢᱤᱢᱤᱫ ᱞᱟᱦᱟ ᱦᱩᱫᱟᱹ ᱨᱮᱱ ᱚᱯᱷᱤᱥᱟᱨ ᱠᱚ ᱟᱨ ᱥᱮᱱᱴᱨᱟᱞ ᱜᱚᱵᱷᱚᱨᱱᱢᱮᱱᱴ ᱞᱟᱦᱟ ᱦᱩᱫᱟᱹ ᱨᱮᱱ ᱚᱯᱷᱤᱥᱟᱨ ᱠᱚ ᱦᱚᱛᱮ ᱛᱮ ᱚᱠᱟᱴᱟᱜ ᱟᱞᱮᱭᱟᱜ ᱮᱠᱚᱨᱰ ᱦᱩᱭ ᱯᱟᱨᱚᱢ ᱮᱱᱟ, ᱯᱨᱚᱛᱷᱚᱢ ᱯᱟᱹᱦᱤᱞ ᱨᱮ ᱩᱱᱠᱩ ᱥᱟᱨᱦᱟᱣ ᱞᱮ ᱮᱢᱟ ᱠᱚ ᱠᱟᱱᱟ᱾ ᱟᱨ ᱱᱚᱣᱟ ᱮᱠᱚᱨᱰ ᱦᱚᱛᱮ ᱛᱮ ᱚᱠᱟᱴᱟᱜ ᱟᱞᱮᱭᱟᱜ ᱫᱚᱞᱤᱞ ᱢᱤᱫᱴᱮᱡ ᱵᱮᱱᱟᱣ ᱮᱱ ᱱᱚᱣᱟ ᱟᱥᱟᱢ ᱫᱤᱥᱚᱢ ᱨᱮ, ᱟᱨ ᱚᱱᱟ ᱦᱚᱛᱮ ᱛᱮ ᱟᱞᱮ ᱞᱟᱦᱟ ᱥᱮᱫ ᱞᱮ ᱰᱮᱵᱷᱞᱚᱯ ᱫᱟᱲᱮᱭᱟᱜᱼᱟ ᱢᱮᱱᱛᱮ ᱞᱮ ᱦᱩᱫᱤᱥᱚᱜ ᱠᱟᱱᱟ᱾ ᱛᱤᱱᱟᱹᱜ ᱠᱩᱥᱤ ᱨᱟᱹᱥᱠᱟᱹ ᱢᱮᱱᱟᱜ ᱠᱚᱣᱟ᱾ ᱱᱤᱛᱚᱜ ᱦᱚᱸ ᱠᱟᱹᱡ ᱛᱟᱞᱟᱝ ᱵᱮᱠᱜᱨᱟᱣᱩᱱᱰ ᱨᱮ ᱟᱸᱡᱚᱢᱚᱜ ᱠᱟᱱᱟ, ᱟᱹᱰᱤ ᱜᱟᱱ ᱦᱚᱲ ᱯᱟᱞᱮᱱ ᱱᱤᱛᱚᱜ ᱵᱚᱢ ᱠᱚ, ᱚᱱᱟ ᱯᱷᱚᱴᱠᱟ ᱠᱚ ᱡᱟᱦᱟᱸ ᱢᱮᱱᱟᱜᱼᱟ, ᱚᱱᱟ ᱠᱚ ᱟᱛᱟᱨᱮᱜᱼᱟ ᱠᱚ᱾ ᱚᱱᱟ ᱧᱮᱞᱚᱜ ᱠᱟᱱᱟ ᱱᱤᱛᱚᱜ ᱫᱷᱟᱹᱵᱤᱡ ᱛᱮ ᱚᱱᱟ ᱠᱩᱥᱤ ᱨᱟᱹᱥᱠᱟᱹ ᱦᱚᱞᱟ ᱠᱷᱚᱱ ᱛᱮᱦᱮᱧ ᱫᱷᱟᱹᱵᱤᱡ ᱧᱮᱞᱚᱜ ᱠᱟᱱ ᱜᱮᱭᱟ᱾ ᱜᱚᱢᱠᱮ, ᱛᱤᱱᱟᱹᱜ ᱟᱹᱛᱩ ᱴᱚᱞᱟ ᱠᱚᱨᱮ ᱦᱚᱲ ᱛᱤᱱᱟᱹᱜ ᱠᱩᱥᱤ ᱨᱮ ᱢᱮᱱᱟᱜ ᱠᱚᱣᱟ, ᱪᱮᱫ ᱠᱚ ᱢᱮᱱᱮᱜᱼᱟ? ᱟᱛᱳ ᱴᱚᱞᱟ ᱨᱮ ᱦᱚᱲ ᱟᱹᱰᱤ ᱠᱩᱥᱤ ᱢᱮᱱᱟᱜ ᱠᱚᱣᱟ, ᱡᱮᱞᱮᱠᱟ ᱛᱮᱦᱮᱧ ᱜᱩᱣᱟᱦᱟᱴᱤ ᱨᱮᱦᱚᱸ᱾ ᱮᱠᱟᱞ ᱜᱚᱢᱠᱮ᱾ ᱦᱟᱡᱟᱨ ᱛᱮ ᱦᱚᱲ ᱠᱚ ᱪᱟᱞᱟᱣ ᱞᱮᱱᱟ, ᱟᱞᱮ ᱟᱛᱟᱝ ᱫᱟᱨᱟᱢ ᱨᱮ ᱦᱟᱡᱟᱨ ᱛᱮ ᱦᱚᱲ ᱠᱚ ᱥᱮᱴᱮᱨ ᱞᱮᱱᱟ᱾ ᱤᱱᱟᱹ ᱛᱟᱭᱚᱢ ᱚᱸᱰᱮ ᱠᱷᱚᱡ ᱞᱮ ᱦᱮᱡ ᱮᱱᱟ, ᱰᱟᱦᱟᱨ ᱰᱟᱦᱟᱨ ᱛᱮᱞᱮ ᱯᱨᱚᱥᱮᱥᱚᱱ ᱟᱹᱜᱩ ᱠᱮᱫ ᱞᱮᱭᱟ ᱠᱚ᱾ ᱤᱱᱟᱹ ᱛᱟᱭᱚᱢ ᱯᱟᱹᱦᱤᱞ ᱪᱤᱨᱟᱝ ᱰᱤᱥᱴᱨᱤᱠᱴ ᱨᱮᱱᱟᱜ ᱪᱟᱢᱯᱟ ᱵᱟᱡᱟᱨ, ᱚᱸᱰᱮ ᱢᱤᱫᱴᱮᱡ ᱯᱷᱮᱞᱤᱥᱤᱴᱮᱥᱚᱱ ᱯᱨᱳᱜᱨᱟᱢ ᱦᱩᱭᱱᱟ᱾ ᱚᱸᱰᱮ ᱤᱱᱟᱹ ᱛᱟᱭᱚᱢ ᱛᱟᱭᱚᱢ ᱜᱮ ᱡᱚᱭᱯᱩᱨ, ᱚᱠᱟ ᱫᱚ ᱠᱚᱠᱲᱟᱡᱷᱟᱨ ᱰᱤᱥᱴᱨᱤᱠᱴ ᱨᱮᱱᱟᱜ ᱡᱚᱭᱯᱩᱨ ᱟᱹᱛᱩ ᱢᱮᱱᱟᱜ, ᱚᱸᱰᱮ ᱦᱚᱸᱠᱚ ᱟᱛᱟᱝ ᱫᱟᱨᱟᱢ ᱠᱮᱫ ᱞᱮᱭᱟ᱾ ᱤᱱᱟᱹ ᱛᱟᱭᱚᱢ ᱟᱨᱦᱚᱸ ᱥᱮᱨᱯᱟᱝᱜᱩᱨᱤ, ᱚᱱᱠᱟᱜᱮ ᱡᱟᱭᱜᱟ ᱡᱟᱭᱜᱟ ᱛᱮ ᱟᱵᱚ ᱦᱚᱲ ᱵᱚᱭᱦᱟ ᱢᱚᱡᱽ ᱛᱮᱠᱚ ᱟᱛᱟᱝ ᱫᱟᱨᱟᱢ ᱞᱮᱭᱟ᱾ ᱯᱨᱳᱜᱨᱟᱢ ᱨᱮᱭᱟᱜ ᱱᱤᱛ ᱦᱚᱸ ᱢᱮᱱᱟᱜ ᱞᱮᱭᱟ᱾ ᱟᱨ ᱟᱹᱰᱤ ᱠᱩᱥᱤ ᱨᱟᱹᱥᱠᱟᱹ ᱛᱮᱠᱚ ᱟᱛᱟᱝ ᱫᱟᱨᱟᱢᱮᱫ ᱞᱮᱭᱟ᱾ ᱜᱚᱢᱠᱮ, ᱢᱟᱲᱟᱝ ᱪᱮᱫ ᱠᱚ ᱮᱴᱠᱮᱴᱚᱬᱮ ᱛᱟᱦᱮᱸ ᱠᱟᱱ ᱛᱟᱦᱮᱸᱱ? ᱛᱤᱱᱟᱹᱜ ᱮᱴᱠᱮᱴᱚᱬᱮ ᱛᱟᱦᱮᱸ ᱠᱟᱱᱟ? ᱪᱮᱫ ᱪᱮᱫ ᱥᱩᱵᱤᱫᱷᱟ ᱠᱚ ᱟᱯᱮ ᱧᱟᱢ ᱫᱟᱲᱮᱭᱟᱜ ᱠᱟᱱ ᱛᱟᱦᱮᱸᱱ, ᱡᱟᱦᱟᱸ ᱠᱷᱟᱹᱛᱤᱨ ᱛᱮ ᱢᱤᱫᱴᱟᱝ ᱦᱚᱠ ᱟᱹᱭᱫᱟᱹᱨ ᱨᱮᱱᱟᱜ ᱞᱟᱹᱲᱦᱟᱹᱭ ᱦᱚᱸ ᱥᱤᱨᱡᱟᱹᱣ ᱞᱮᱱ ᱛᱟᱦᱮᱸᱱ? ᱪᱮᱫ ᱮᱴᱠᱮᱴᱚᱬᱮ ᱠᱚ ᱛᱟᱦᱮᱸ ᱠᱟᱱ ᱛᱟᱦᱮᱸᱱᱟ ᱚᱱᱟ ᱚᱠᱛᱚ ᱨᱮ, ᱟᱨ ᱱᱤᱛᱚᱜ ᱪᱮᱫ ᱚᱱᱟ ᱮᱴᱠᱮᱴᱚᱬᱮ ᱠᱚ ᱢᱩᱪᱟᱹᱫᱚᱜ ᱞᱮᱠᱟ ᱟᱹᱭᱠᱟᱹᱜ ᱠᱟᱱᱟ? ᱡᱚᱛᱚ ᱠᱷᱚᱱ ᱯᱩᱭᱞᱩ ᱨᱮ ᱮᱴᱠᱮᱴᱚᱬᱮ ᱠᱚ ᱵᱟᱵᱚᱫ ᱛᱮ ᱠᱟᱹᱡ ᱟᱸᱡᱚᱢ ᱥᱟᱱᱟᱭᱤᱧᱟ, ᱟᱨ ᱥᱟᱱᱟᱢ ᱛᱮ ᱧᱮᱧᱮᱞᱤᱭᱟᱹ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱦᱚᱸ ᱱᱚᱣᱟ ᱧᱮᱞ ᱥᱟᱱᱟ ᱠᱚᱣᱟ᱾ ᱟᱫᱚ ᱩᱱ ᱚᱠᱛᱚ ᱨᱮ ᱟᱯᱮ ᱪᱮᱫ ᱞᱮᱠᱟᱱ ᱮᱴᱠᱮᱴᱚᱬᱮ ᱯᱮ ᱞᱟᱦᱟ ᱥᱟᱦᱟᱣᱮᱫ ᱛᱟᱦᱮᱸᱫ? ᱡᱮᱞᱮᱠᱟ ᱯᱟᱹᱦᱤᱞ ᱱᱚᱣᱟ ᱞᱟᱛᱟᱨ ᱴᱚᱞᱟ ᱥᱚᱝᱜᱚᱴᱷᱚᱱ ᱫᱚ 1996 ᱥᱟᱞ ᱨᱮ ᱚᱠᱟᱴᱟᱜ ᱢᱮᱪᱚ ᱟᱨ ᱢᱮᱪᱚ ᱵᱚᱭᱦᱟ ᱥᱮ ᱵᱚᱲᱚ ᱵᱚᱭᱦᱟ ᱠᱚ ᱢᱮᱛᱟᱣ ᱠᱚ, ᱩᱱᱠᱩ ᱟᱨ ᱟᱹᱫᱤᱵᱟᱹᱥᱤ ᱛᱟᱞᱟᱨᱮ ᱢᱤᱫᱴᱮᱡ ᱫᱩᱨᱡᱚᱭ ᱞᱮᱠᱟᱱᱟᱜ ᱦᱩᱭ ᱞᱮᱱᱟ, ᱞᱟᱹᱲᱦᱟᱹᱭ ᱛᱟᱯᱟᱢ ᱦᱩᱭ ᱞᱮᱱᱟ᱾ ᱛᱚ ᱩᱱ ᱥᱚᱢᱚᱭ ᱨᱮ ᱟᱞᱮ ᱱᱚᱣᱟ ᱟᱹᱫᱤᱵᱟᱹᱥᱤ ᱠᱚᱵᱨᱟ ᱢᱤᱞᱤᱴᱟᱨᱤ ᱟᱵᱟᱥᱛᱷᱟᱱ ᱞᱮ 7 ᱡᱩᱞᱟᱭ ᱛᱟᱹᱨᱤᱠᱷ ᱨᱮᱞᱮ ᱵᱟᱸᱫᱷᱟᱣ ᱞᱮᱫᱟ, 96 ᱥᱚᱱ ᱨᱮ᱾ ᱟᱨ ᱴᱷᱤᱠ ᱚᱱᱠᱟ ᱞᱮᱠᱟᱛᱮ ᱚᱱᱟ ᱟᱱᱫᱳᱞᱚᱱ ᱪᱟᱞᱟᱣ ᱤᱫᱤᱭᱮᱱ ᱛᱟᱞᱮᱭᱟ, ᱪᱟᱞᱟᱣ ᱤᱫᱤᱭᱮᱱ ᱛᱟᱞᱮᱭᱟ᱾ ᱢᱮᱱᱠᱷᱟᱱ ᱟᱭᱢᱟ ᱫᱤᱱ ᱟᱱᱫᱳᱞᱚᱱ ᱟᱱᱰᱟᱨᱜᱨᱟᱣᱩᱱᱰ ᱛᱟᱦᱮᱸ ᱠᱟᱛᱮ ᱥᱚᱨᱠᱟᱨ ᱥᱚᱸᱜᱮ ᱜᱟᱯᱟᱞᱢᱟᱨᱟᱣ ᱵᱟᱝ ᱦᱩᱭᱩᱜ ᱠᱟᱱ ᱛᱟᱦᱮᱱᱟ᱾ ᱛᱚ ᱴᱷᱤᱠ ᱚᱱᱠᱟ ᱞᱮᱠᱟᱛᱮ 2001 ᱥᱚᱱ ᱨᱮᱱᱟᱜ 15 ᱥᱮᱯᱴᱮᱢᱵᱚᱨ ᱨᱮ ᱟᱞᱮ ᱞᱮ ᱥᱤᱡᱽ ᱯᱷᱟᱭᱟᱨ ᱞᱮᱫᱟ᱾ ᱟᱨ ᱤᱱᱟᱹ ᱛᱟᱭᱚᱢ ᱜᱮ ᱥᱚᱨᱠᱟᱨ ᱥᱚᱸᱜᱮ ᱫᱚ ᱜᱟᱯᱟᱞᱢᱟᱨᱟᱣ ᱠᱚ ᱞᱟᱦᱟ ᱪᱟᱞᱟᱣ ᱮᱱᱟ᱾ ᱟᱨ ᱴᱷᱤᱠ ᱟᱞᱮᱭᱟᱜ ᱥᱚᱝᱜᱚᱴᱷᱚᱱ ᱛᱟᱭᱚᱢ ᱛᱟᱭᱚᱢ ᱛᱮ ᱟᱨᱦᱚᱸ ᱥᱟᱱᱛᱟᱞ ᱴᱟᱭᱜᱟᱨ ᱯᱷᱳᱨᱥ, ᱢᱮᱛᱟᱜ ᱢᱮ STF, ᱟᱹᱫᱤᱵᱟᱹᱥᱤ ᱯᱤᱯᱚᱞᱥ ᱟᱨᱢᱤ, ᱚᱞ ᱟᱥᱟᱢ, ᱟᱞᱱᱟ ᱠᱚ, ᱚᱞ ᱟᱥᱟᱢ ᱞᱤᱵᱟᱨᱮᱥᱚᱱ, ᱚᱞ ᱟᱹᱫᱤᱵᱟᱹᱥᱤ ᱞᱤᱵᱟᱨᱮᱥᱚᱱ ᱟᱨᱢᱤ, ᱥᱚᱨᱴᱞᱤ ᱟᱞᱱᱟ᱾ ᱤᱱᱟᱹ ᱠᱟᱛᱮ ᱟᱨ ᱢᱤᱫ ᱥᱚᱝᱜᱚᱴᱷᱚᱱ ᱠᱚ ᱦᱩᱭᱱᱟ BCF, Birsa commando force. ᱛᱚ ᱚᱱᱠᱟᱱᱟᱜ ᱟᱭᱢᱟ ᱞᱮᱠᱟᱱᱟᱜ ᱢᱚᱬᱮ ᱜᱚᱴᱮᱡ ᱞᱚᱞᱚ ᱦᱟᱛᱟᱝ ᱥᱚᱝᱜᱚᱴᱷᱚᱱ ᱵᱮᱱᱟᱣ ᱞᱮᱱᱟ᱾ ᱟᱨ ᱛᱚ ᱡᱚᱛᱚ ᱜᱮ ᱢᱤᱫᱴᱮᱡ ᱥᱚᱢᱚᱭ ᱨᱮ, ᱥᱚᱢᱚᱭ ᱯᱟᱨᱚᱢ ᱞᱮᱱᱛᱮ ᱟᱨ ᱢᱤᱫᱴᱮᱡ ᱜᱟᱯᱟᱞᱢᱟᱨᱟᱣ ᱞᱮ ᱦᱮᱡ ᱮᱱᱟ᱾ ᱢᱚᱴᱟᱢᱩᱴᱤ 96 ᱠᱷᱚᱱ ᱱᱤᱛᱚᱜ 22 ᱵᱚᱪᱷᱚᱨ ᱫᱷᱟᱹᱵᱤᱡ ᱟᱞᱮ ᱥᱚᱨᱠᱟᱨ ᱥᱚᱸᱜᱮ ᱟᱭᱢᱟ ᱞᱮᱠᱟ ᱮᱠᱫᱚᱢ ᱞᱮ ᱫᱩᱯᱲᱩᱵ ᱞᱮ ᱥᱚᱸᱜᱮᱭᱮᱱᱟ᱾ ᱟᱨ ᱚᱱᱟ ᱫᱩᱯᱲᱩᱵ ᱛᱟᱭᱚᱢ ᱜᱮ ᱢᱤᱫᱴᱮᱡ ᱱᱤᱛᱚᱜ ᱵᱚᱨᱛᱚᱢᱟᱱ ᱥᱤᱫᱽᱫᱷᱟᱱᱛᱚ ᱦᱩᱭᱱᱟ᱾ ᱟᱨ ᱟᱭᱢᱟ ᱞᱮᱠᱟᱱᱟᱜ ᱚᱠᱟᱴᱟᱜ ᱠᱩᱠᱞᱤᱢ ᱫᱚᱦᱚ ᱠᱮᱫ, ᱮᱴᱠᱮᱴᱚᱬᱮ, ᱧᱮᱞ ᱯᱮ ᱱᱚᱰᱮ ST ᱵᱟᱵᱚᱫ ᱨᱮ ᱛᱷᱚᱲᱟ ᱠᱟᱹᱴᱤᱡ ᱢᱮᱱᱟᱜᱼᱟ᱾ ST ᱫᱚ ᱱᱚᱰᱮ ST ᱫᱚ ᱵᱟᱝ ᱠᱟᱱᱟᱞᱮ, ᱚᱞ ᱤᱱᱰᱤᱭᱟ ᱨᱮ ᱟᱵᱚ ᱥᱟᱱᱛᱟᱲ, ᱳᱨᱟᱣ, ᱢᱩᱱᱰᱟᱹ ᱡᱚᱛᱚ ᱵᱚᱭᱦᱟ ᱜᱮ ST ᱫᱚᱨᱡᱟ ᱢᱮᱱᱟᱜ ᱛᱟᱵᱚᱱᱟ᱾ ᱢᱮᱱᱠᱷᱟᱱ ᱟᱥᱟᱢ ᱨᱮᱫᱚ ᱟᱞᱮ ᱚᱱᱟ ᱥᱩᱵᱤᱫᱷᱟ ᱵᱟᱞᱮ ᱧᱟᱢ ᱠᱟᱫ ᱛᱟᱦᱮᱱᱟ᱾ ᱛᱚ ᱱᱚᱣᱟ ᱮᱠᱚᱨᱰ ᱦᱚᱛᱮᱛᱮ ᱱᱤᱛᱚᱜ ᱟᱞᱮ ᱛᱷᱚᱲᱟ ᱜᱟᱱ ᱢᱤᱫ ᱥᱤᱲᱤ ᱜᱟᱱ ᱞᱮ ᱞᱟᱦᱟ ᱪᱟᱞᱟᱣ ᱮᱱᱟ᱾ ᱮᱠᱚᱨᱰ ᱫᱚ ᱦᱩᱭᱩᱜ ᱜᱮᱭᱟ ᱦᱟᱸᱜ, ᱮᱠᱚᱨᱰ ᱵᱟᱝ ᱦᱩᱭ ᱩᱛᱟᱹᱨ ᱠᱟᱱᱟ ᱦᱩᱭ ᱫᱚ, ᱮᱱᱦᱚᱸ ᱦᱩᱭᱩᱜ ᱨᱮᱱᱟᱜ ᱢᱤᱫᱴᱮᱡ ᱟᱥ ᱢᱮᱱᱟᱜᱼᱟ᱾ ᱟᱨ ᱥᱮ ᱚᱱᱟ ᱮᱠᱚᱨᱰ ᱨᱮᱦᱚᱸ ᱚᱱᱟ ST ᱵᱟᱵᱚᱫ ᱨᱮ ᱢᱤᱫᱴᱮᱡ ᱚᱞ ᱪᱟᱲᱦᱟᱣ ᱠᱟᱱᱟ᱾ ᱛᱚ ᱞᱟᱦᱟ ᱛᱮᱫᱚ ᱮᱴᱟᱜ ᱮᱴᱟᱜ ᱜᱚᱵᱷᱢᱮᱱᱴ, ᱟᱭᱢᱟ ᱞᱮᱠᱟᱱ ᱜᱚᱵᱷᱢᱮᱱᱴ, ᱠᱚᱝᱜᱨᱮᱥ ᱜᱚᱵᱷᱢᱮᱱᱴ ᱛᱟᱦᱮᱸ ᱠᱟᱱ ᱠᱷᱚᱡ ᱟᱞᱮᱭᱟᱜ ᱟᱱᱫᱳᱞᱚᱱ ᱪᱟᱞᱟᱣ ᱦᱮᱡ ᱛᱟᱦᱮᱸ ᱠᱟᱱᱟ᱾ ᱢᱮᱱᱠᱷᱟᱱ ᱩᱱ ᱥᱚᱢᱚᱭ ᱫᱚ ᱩᱱᱟᱹᱜ ᱯᱚᱡᱤᱴᱤᱵᱷ ᱥᱤᱜᱽᱱᱟᱞ ᱵᱟᱝ ᱧᱟᱢ ᱞᱮᱱᱟ᱾ ᱟᱨ ᱱᱤᱛᱚᱜ ᱚᱠᱚᱭᱴᱟᱜ BJP government ᱥᱚᱨᱠᱟᱨ ᱢᱮᱱᱟᱭ ᱟᱥᱟᱢ ᱨᱮᱱ, ᱚᱠᱚᱭᱴᱟᱜ ᱦᱤᱢᱚᱱᱛᱚ ᱵᱤᱥᱣᱟ ᱥᱚᱨᱢᱟ ᱞᱤᱰ ᱛᱮ ᱪᱟᱞᱟᱜ ᱠᱟᱱ, ᱛᱚ ᱞᱟᱦᱟ ᱱᱤᱭᱟᱹ ᱜᱚᱵᱷᱢᱮᱱᱴ, ᱱᱤᱭᱟᱹ ᱵᱚᱨᱛᱚᱢᱟᱱ ᱚᱠᱟᱴᱟᱜ ᱪᱟᱞᱟᱜ ᱠᱟᱱ, ᱚᱱᱟ ᱞᱟᱦᱟ ᱫᱚ ᱢᱮᱱᱟᱜ ᱨᱮ, ᱩᱱ ᱥᱚᱢᱚᱭ ᱫᱚ ᱰᱚᱠᱴᱚᱨ ᱦᱤᱢᱚᱱᱛᱚ ᱵᱤᱥᱣᱟ ᱥᱚᱨᱢᱟ ᱫᱚ ᱵᱟᱭ ᱛᱟᱦᱮᱸ ᱠᱟᱱᱟ CM ᱫᱚ᱾ ᱛᱚ ᱩᱱ ᱥᱚᱢᱚᱭ ᱠᱷᱚᱱ ᱞᱤᱧ ᱧᱟᱯᱟᱢ ᱟᱹᱜᱩ ᱠᱟᱫᱟ, ᱢᱮᱱ ᱠᱟᱫᱟ, ᱤᱧ ᱱᱤᱭᱟᱹ ᱫᱚᱢ ᱟᱞᱮᱭᱟᱜ ᱜᱚᱵᱷᱢᱮᱱᱴ ᱡᱩᱫᱤ ᱦᱮᱡ ᱞᱮᱱᱠᱷᱟᱡ ᱟᱥᱟᱢ ᱨᱮ, ᱛᱚ ᱟᱯᱮᱭᱟᱜ ᱚᱠᱟᱴᱟᱜ ᱠᱟᱹᱢᱤ ᱦᱚᱨᱟ ᱢᱮᱱᱟᱜ ᱥᱮ ᱚᱠᱟ ᱠᱚ ᱟᱯᱮᱭᱟᱜ ᱫᱟᱹᱵᱤ ᱫᱟᱵᱟ ᱢᱮᱱᱟᱜ, ᱚᱱᱟ ᱞᱮ ᱯᱩᱨᱟᱹᱣ ᱫᱟᱲᱮᱭᱟᱜᱼᱟ᱾ ᱛᱚ ᱩᱱ ᱨᱮ ᱟᱞᱮ ᱢᱚᱬᱮ ᱜᱚᱴᱮᱡ ᱥᱚᱝᱜᱚᱴᱷᱚᱱ ᱢᱤᱞᱟᱹᱣ ᱛᱮ ᱢᱤᱫ ᱛᱮ ᱚᱠᱟ ᱫᱟᱹᱵᱤ ᱫᱟᱵᱟ ᱪᱮᱛᱟᱱ ᱨᱮᱞᱮ ᱜᱟᱯᱟᱞᱢᱟᱨᱟᱣ ᱞᱮᱫᱟ᱾ ᱟᱨ ᱩᱱ ᱨᱮᱜᱮ ᱱᱤᱛᱚᱜ ᱚᱱᱟ ᱠᱚ ᱜᱟᱯᱟᱞᱢᱟᱨᱟᱣ ᱛᱟᱭᱚᱢ ᱜᱮ ᱱᱚᱜᱼᱚᱭ ᱚᱠᱟᱴᱟᱜ ᱦᱚᱞᱟ ᱞᱮ ᱮᱠᱚᱨᱰ ᱠᱮᱫ, ᱱᱚᱣᱟ ᱨᱮᱱᱟᱜ, ᱚᱱᱟ ᱠᱚ ᱜᱟᱯᱟᱞᱢᱟᱨᱟᱣ ᱨᱮᱱᱟᱜ ᱜᱮ ᱯᱷᱚᱞ ᱠᱟᱱᱟ᱾ ᱜᱚᱢᱠᱮ, ᱱᱚᱣᱟ ᱡᱟᱦᱟᱸ ᱠᱟᱛᱷᱟ ᱵᱤᱱ ᱢᱮᱱ ᱥᱚᱫᱚᱨᱮᱫ, ᱱᱚᱣᱟ ᱫᱚ ᱢᱤᱫ ᱦᱤᱥᱟᱹᱵ ᱛᱮ ᱢᱮᱱᱟᱠᱚ, ᱜᱚᱴᱟ ᱫᱤᱥᱚᱢ ᱨᱮ ᱠᱟᱹᱦᱩ ᱫᱚ ᱠᱟᱹᱦᱩ ᱠᱟᱱᱟ ᱠᱚ, ᱟᱥᱟᱢ ᱨᱮᱫᱚ ᱠᱟᱹᱦᱩ ᱫᱚ ᱵᱟᱝᱟ᱾ ᱢᱮᱱᱫᱚ ᱜᱚᱴᱟ ᱫᱤᱥᱚᱢ ᱨᱮᱱ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱩᱱᱠᱩ ᱫᱚ ᱮᱥᱴᱤ ᱠᱟᱱᱟ ᱠᱚ ᱟᱨ ᱵᱟᱝᱟ᱾ ᱱᱚᱣᱟ ᱤᱫᱤ ᱠᱟᱛᱮ ᱟᱯᱮ ᱦᱟᱸᱜ ᱟᱹᱰᱤ ᱞᱮᱠᱟᱱᱟᱜ ᱠᱟᱹᱢᱤ ᱦᱚᱨᱟ ᱦᱚᱸ ᱢᱮᱱᱟᱜ ᱟᱠᱟᱫᱼᱟ, ᱦᱩᱞᱥᱟᱹᱭ ᱦᱚᱸᱯᱮ ᱩᱫᱩᱜ ᱥᱚᱫᱚᱨ ᱟᱠᱟᱫᱼᱟ᱾ ᱟᱨ ᱱᱚᱣᱟ ᱠᱟᱛᱷᱟ ᱯᱚᱱᱚᱛ ᱥᱚᱨᱠᱟᱨ ᱯᱮ ᱞᱟᱹᱭ ᱠᱟᱫᱟ, ᱛᱟᱞᱢᱟ ᱥᱚᱨᱠᱟᱨ ᱯᱮ ᱞᱟᱹᱭ ᱠᱟᱫᱮᱭᱟ᱾ ᱱᱤᱛᱚᱜ ᱫᱷᱟᱹᱵᱤᱡ ᱛᱮ ᱪᱮᱫ ᱠᱟᱛᱷᱟ, ᱡᱟᱦᱟᱸ ᱛᱤᱱ ᱡᱚᱠᱷᱚᱱ ᱟᱹᱵᱤᱱ ᱱᱚᱣᱟ ᱠᱟᱛᱷᱟ ᱵᱤᱱ ᱮᱛᱚᱦᱚᱵ ᱠᱮᱜᱼᱟ, ᱤᱱᱟᱹ ᱠᱷᱟᱱ ᱠᱟᱹᱡ ᱪᱟᱞᱟᱝ ᱱᱚᱣᱟ ᱵᱟᱵᱚᱫ ᱛᱮ ᱵᱟᱲᱟᱭ ᱥᱟᱱᱟᱧᱟ, ᱥᱚᱨᱠᱟᱨ ᱱᱚᱣᱟ ᱤᱫᱤ ᱠᱟᱛᱮ ᱪᱮᱫ ᱞᱮᱠᱟ ᱠᱟᱛᱷᱟᱭ ᱞᱟᱹᱭ ᱥᱚᱫᱚᱨ ᱟᱠᱟᱫᱼᱟ? ᱪᱮᱫ ᱟᱯᱮ ᱡᱟᱦᱟᱸ ᱥᱤᱰᱤᱭᱩᱞ ᱴᱨᱟᱭᱤᱵᱽ ᱛᱟᱹᱞᱠᱟᱹ ᱨᱮ ᱥᱮᱞᱮᱫ ᱯᱮᱭᱟᱭ ᱥᱮ ᱵᱟᱝᱟ, ᱪᱮᱫ ᱞᱮᱠᱟᱱᱟᱜ ᱠᱟᱛᱷᱟ ᱠᱚᱠᱚ ᱞᱟᱹᱭ ᱥᱚᱫᱚᱨ ᱞᱮᱫ ᱛᱟᱦᱮᱸᱫ? ᱛᱚ, ᱱᱚᱣᱟ ᱵᱤᱥᱚᱭ ᱨᱮᱫᱚ ᱟᱹᱰᱤ ᱞᱟᱦᱟ ᱠᱷᱚᱱ ᱜᱮ ᱟᱱᱫᱳᱞᱚᱱ, ᱛᱚ, ᱫᱤᱥᱚᱢ ᱛᱤᱱᱨᱮ ᱯᱷᱩᱨᱜᱟᱹᱞ ᱮᱱᱟ, ᱩᱱ ᱠᱷᱚᱱ ᱜᱮ ᱱᱚᱣᱟ ᱮᱥᱴᱤ ᱰᱤᱢᱟᱱᱰ ᱫᱚ ᱦᱮᱡ ᱟᱹᱜᱩ ᱠᱟᱱᱟ᱾ ᱟᱭᱢᱟ ᱞᱟᱦᱟᱛᱮ ᱡᱮᱞᱮᱠᱟ ᱟᱹᱫᱤᱵᱟᱹᱥᱤ ᱠᱟᱣᱩᱱᱥᱤᱞ ᱢᱤᱫᱴᱮᱡ ᱚᱨᱜᱟᱱᱟᱭᱡᱮᱥᱚᱱ ᱛᱟᱦᱮᱸ ᱠᱟᱱᱟ, ᱴᱷᱤᱠ ᱤᱱᱟᱹ ᱛᱟᱭᱚᱢ ᱛᱟᱦᱮᱸ ᱠᱟᱱᱟ ᱟᱹᱫᱤᱵᱟᱹᱥᱤ ᱥᱮᱵᱟ ᱥᱚᱢᱤᱛᱤ, ᱢᱩᱱᱰᱟᱨᱤ ᱥᱟᱦᱤᱛᱛᱚ ᱥᱚᱵᱷᱟ, ᱤᱱᱟᱹ ᱛᱟᱭᱚᱢ ᱚᱱᱠᱟᱜᱮ ᱥᱚᱢᱚᱭ ᱥᱚᱢᱚᱭ ᱟᱹᱰᱤ ᱟᱭᱢᱟ ᱫᱤᱱ ᱠᱷᱚᱱ, ᱦᱚᱭᱛᱳ ᱥᱟᱫᱷᱤᱱ ᱛᱟᱭᱚᱢ ᱠᱷᱚᱱ ᱜᱮ ᱚᱱᱟ ᱮᱥᱴᱤ ᱪᱮᱛᱟᱱ ᱨᱮᱞᱮ ᱰᱤᱢᱟᱱᱰ ᱟᱹᱜᱩ ᱟᱠᱟᱫ ᱛᱟᱦᱮᱱᱟ᱾ ᱢᱮᱱᱠᱷᱟᱱ ᱚᱱᱟ ᱛᱟᱦᱮᱱᱟ᱾ ᱛᱚ ᱠᱟᱛᱷᱟ ᱦᱩᱭᱱᱟ, ᱮᱥᱴᱤ ᱨᱮᱱᱟᱜ ᱚᱠᱟᱴᱟᱜ ᱫᱚᱨᱡᱟ ᱟᱞᱮ ᱧᱟᱢ ᱡᱟᱹᱨᱩᱲ, ᱱᱚᱣᱟ ᱫᱚ ᱛᱷᱚᱲᱟ ᱥᱚᱨᱠᱟᱨ ᱥᱮᱫ ᱛᱤᱱ ᱞᱮ ᱫᱩᱯᱲᱩᱵᱚᱜᱼᱟ, ᱟᱫᱚ ᱛᱷᱚᱲᱟ ᱜᱟᱱ ᱚᱥᱩᱵᱤᱫᱷᱟ ᱠᱚ ᱞᱟᱹᱭ ᱞᱮᱭᱟ ᱡᱮ ᱱᱚᱣᱟ ᱮᱥᱴᱤ ᱫᱚ ᱛᱟᱨ ᱢᱟᱱᱮ ᱪᱷᱚᱭ ᱡᱚᱱᱚᱡᱟᱛᱤ ᱢᱤᱫᱴᱤᱡ ᱵᱤᱞ ᱠᱚ ᱠᱩᱞ ᱠᱟᱫᱟ ᱚᱱᱟ ᱤᱭᱟᱹ ᱠᱷᱚᱡ, ᱥᱴᱮᱴ ᱠᱷᱚᱡ᱾ ᱚᱱᱟ ᱫᱚ ᱠᱚᱪ ᱨᱟᱡᱽᱵᱚᱝᱥᱤ, ᱢᱚᱨᱟᱱ ᱢᱚᱴᱚᱠ, ᱟᱦᱚᱢ, ᱚᱱᱠᱟ ᱠᱩᱲᱤ ᱜᱚᱴᱮᱡ ᱡᱟᱹᱛ ᱨᱮᱱ ᱤᱭᱟᱹ ᱨᱮᱠᱚᱢᱮᱱᱰᱮᱥᱚᱱ ᱪᱟᱞᱟᱣ ᱠᱟᱱᱟ᱾ ᱛᱚ ᱚᱱᱟ ᱨᱮᱠᱚᱢᱮᱱᱰᱮᱥᱚᱱ ᱫᱚ ᱚᱠᱚᱭ ᱠᱚ ᱜᱚᱵᱷᱢᱮᱱᱴ ᱠᱚ ᱛᱟᱦᱮᱸ ᱠᱟᱱ, ᱩᱱᱠᱩ ᱜᱚᱵᱷᱢᱮᱱᱴ ᱜᱮᱠᱚ ᱩᱱ ᱥᱚᱢᱚᱭ ᱨᱮᱜᱮ ᱠᱚ ᱨᱮᱠᱚᱢᱮᱱᱰ ᱞᱮᱫᱟ᱾ ᱛᱚ ᱟᱞᱮᱭᱟᱜ ᱦᱩᱫᱤᱥ ᱛᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱛᱚ ᱟᱞᱮᱭᱟᱜ ᱚᱠᱟᱴᱟᱜ ᱦᱩᱭᱩᱜ ᱡᱟᱹᱨᱩᱲ, ᱟᱞᱮ ᱦᱚᱠ ᱟᱹᱭᱫᱟᱹᱨᱤ ᱧᱟᱢ ᱡᱟᱹᱨᱩᱲ, ᱥᱮ ᱟᱞᱮᱭᱟᱜ ᱚᱠᱟ ᱠᱚ ᱠᱨᱟᱭᱴᱮᱨᱤᱭᱟ ᱯᱷᱩᱞᱯᱷᱤᱞ ᱡᱟᱹᱨᱩᱲ, ᱚᱱᱟ ᱠᱚ ᱢᱟ ᱡᱚᱛᱚ ᱟᱞᱮ ᱢᱮᱱᱟᱜ ᱜᱮᱭᱟ᱾ ᱢᱮᱱᱠᱷᱟᱱ ᱚᱠᱚᱭ ᱠᱚ ᱟᱞᱮ ᱥᱮᱞᱮᱫ ᱛᱮᱠᱚ ᱨᱮᱠᱚᱢᱮᱱᱰ ᱚᱱᱟ ᱮᱥᱴᱤ ᱛᱷᱚᱠ ᱨᱮᱱ ᱫᱚ ᱵᱟᱝ ᱠᱟᱱᱟ ᱠᱚ᱾ ᱚᱱᱟ ᱟᱞᱮ ᱱᱚᱣᱟ ᱨᱮ ᱛᱟᱹᱠᱤᱞ ᱞᱮ ᱧᱟᱢ ᱮᱫᱟ᱾ ᱟᱨ ᱱᱤᱛᱚᱜ ᱚᱠᱟᱴᱟᱜ ᱠᱚ ᱨᱟᱡᱽᱡᱚ ᱥᱚᱵᱷᱟ ᱨᱮᱦᱚᱸ ᱚᱠᱟᱴᱟᱜ ᱵᱤᱞ ᱢᱤᱫᱴᱮᱡ ᱯᱮᱱᱰᱤᱝ ᱢᱮᱱᱟᱜ, ᱚᱱᱟ ᱨᱮᱦᱚᱸ ᱪᱷᱚᱭ ᱡᱚᱱᱚᱜᱳᱥᱴᱤ ᱞᱮᱠᱟᱛᱮ ᱵᱤᱞ ᱨᱟᱠᱟᱵ ᱠᱟᱱᱟ᱾ ᱢᱮᱱᱠᱷᱟᱱ ᱚᱱᱟ ᱪᱷᱚᱭ ᱡᱚᱱᱚᱜᱳᱥᱴᱤ ᱡᱩᱫᱤ ᱠᱚ ᱟᱥᱟᱢ ᱨᱮ ᱡᱩᱫᱤ ᱠᱚ ᱮᱢᱟᱣ ᱞᱮᱠᱷᱟᱡ, ᱛᱚ ᱦᱚᱭᱛᱳ ᱢᱤᱫᱴᱮᱡ ᱚᱠᱚᱭ ᱠᱚ ᱵᱚᱨᱛᱚᱢᱟᱱ ᱮᱠᱡᱤᱥᱴᱤᱝ ᱴᱨᱟᱭᱤᱵᱥ ᱢᱮᱱᱟᱜ ᱠᱚ, ᱩᱱᱠᱩ ᱠᱚ ᱥᱮᱫ ᱠᱷᱚᱡ ᱦᱚᱭᱛᱳ ᱟᱹᱰᱤ ᱞᱟᱹᱴᱩ ᱟᱱᱫᱳᱞᱚᱱ ᱦᱩᱭ ᱫᱟᱲᱮᱭᱟᱜᱼᱟ, ᱟᱹᱰᱤ ᱞᱟᱹᱴᱩ ᱵᱤᱨᱳᱫᱷᱤ ᱵᱤᱨᱳᱫᱷ ᱦᱩᱭ ᱫᱟᱲᱮᱭᱟᱜᱼᱟ᱾ ᱚᱱᱟ ᱥᱮᱫ ᱛᱮ ᱦᱚᱭᱛᱳ ᱜᱚᱵᱷᱢᱮᱱᱴ ᱫᱚ ᱟᱞᱮ ᱡᱩᱫᱟᱹ ᱠᱟᱛᱮ ᱮᱢᱚᱜ ᱫᱚ ᱛᱷᱚᱲᱟ ᱜᱟᱱ ᱮᱴᱠᱮᱴᱚᱬᱮ ᱵᱩᱡᱷᱟᱹᱣ ᱮᱫᱟ᱾ ᱱᱚᱣᱟ ᱮᱴᱠᱮᱴᱚᱬᱮ ᱨᱮᱦᱚᱸ ᱡᱟᱦᱟᱸ ᱨᱮ ᱢᱤᱫᱴᱟᱝ ᱱᱚᱣᱟ ᱠᱟᱛᱷᱟ ᱛᱤᱱ ᱡᱚᱠᱷᱚᱱ ᱨᱟᱠᱟᱵᱼᱟ, ᱚᱱᱟ ᱚᱠᱛᱚ ᱨᱮ ᱟᱭᱢᱟ ᱜᱟᱱ ᱜᱚᱱᱚᱴᱷᱚᱱ ᱢᱮᱱᱟᱜᱼᱟ, ᱟᱯᱮ ᱠᱚᱣᱟᱜ ᱦᱚᱸ ᱜᱚᱱᱚᱴᱷᱚᱱ ᱢᱮᱱᱟᱜᱼᱟ, ᱟᱯᱮ ᱠᱚᱦᱚᱸ ᱱᱚᱣᱟ ᱤᱫᱤ ᱠᱟᱛᱮᱱ ᱟᱭᱢᱟ ᱞᱮᱠᱟᱱᱟᱜ ᱫᱟᱹᱵᱤ ᱦᱚᱸᱯᱮ ᱫᱚᱦᱚᱭᱮᱫᱼᱟ ᱟᱨ ᱫᱚᱦᱚᱭᱮᱫᱼᱟ ᱯᱮ᱾ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱱᱤᱭᱟᱹ ᱪᱟᱸᱫᱚ ᱥᱮ ᱫᱟᱨᱟᱭ ᱠᱟᱱ ᱪᱟᱸᱫᱚ ᱚᱠᱴᱳᱵᱚᱨ ᱨᱮ ᱯᱟᱞᱮᱱ ᱢᱤᱫᱴᱟᱝ ᱢᱟᱨᱟᱝ ᱡᱚᱢᱮᱞᱟᱭ ᱦᱩᱭᱩᱜ ᱞᱟᱹᱜᱤᱫ ᱦᱚᱲ ᱠᱚᱣᱟᱜ, ᱟᱹᱰᱤᱜᱟᱱ ᱦᱚᱲ ᱡᱟᱣᱨᱟ ᱠᱟᱛᱮᱱ ᱱᱤᱡᱮᱨᱟᱜ ᱠᱟᱛᱷᱟ ᱯᱚᱱᱚᱛ ᱥᱚᱨᱠᱟᱨ ᱥᱟᱢᱟᱝ ᱨᱮ ᱫᱚᱦᱚᱭ ᱞᱟᱹᱜᱤᱫ ᱯᱮ᱾ ᱛᱚ ᱱᱚᱣᱟ ᱤᱫᱤ ᱠᱟᱛᱮ ᱪᱮᱫ ᱞᱮᱠᱟ ᱩᱭᱦᱟᱹᱨ ᱢᱮᱱᱟᱜ ᱟᱠᱟᱫ ᱵᱤᱱᱟ? ᱟᱹᱵᱤᱱ ᱪᱮᱫ ᱞᱮᱠᱟ ᱵᱤᱱ ᱩᱭᱦᱟᱹᱨ ᱟᱠᱟᱫ ᱱᱤᱛᱚᱜ, ᱢᱚᱛᱞᱚᱵ, ᱫᱟᱨᱟᱭ ᱠᱟᱱ ᱫᱤᱱ ᱨᱮ ᱡᱟᱦᱟᱸ ᱱᱚᱣᱟ ᱢᱟᱨᱟᱝ ᱠᱟᱹᱢᱤ ᱦᱚᱨᱟ ᱠᱚ ᱦᱩᱭᱩᱜᱼᱟ, ᱚᱱᱟ ᱠᱚᱨᱮ ᱪᱮᱫ ᱟᱯᱮᱭᱟᱜ ᱡᱟᱦᱟᱸ ᱜᱚᱱᱚᱴᱷᱚᱱ ᱛᱟᱦᱮᱸ ᱠᱟᱱᱟ, ᱚᱱᱟ ᱠᱚᱨᱮᱱᱟᱜ ᱥᱚᱯᱚᱦᱚᱫ ᱛᱟᱦᱮᱱᱟ? ᱦᱮᱸ, ᱟᱞᱮ ᱦᱚᱸ ᱱᱚᱣᱟ ᱞᱟᱹᱲᱦᱟᱹᱭ ᱫᱚ ᱥᱚᱯᱚᱦᱚᱫ ᱢᱮᱱᱟᱜ ᱞᱮ ᱜᱮᱭᱟ᱾ ᱟᱨ ᱱᱤᱛᱚᱜ ᱡᱮᱦᱮᱛᱩ ᱟᱞᱮᱭᱟᱜ ᱮᱠᱚᱨᱰ ᱦᱩᱭᱱᱟ, ᱛᱚᱵᱮ ᱚᱱᱮ ᱚᱠᱟᱴᱟᱜ ᱮᱠᱚᱨᱰ ᱨᱮ ᱛᱷᱚᱲᱟ ᱜᱟᱱ ᱚᱞ ᱢᱮᱥᱟᱞ ᱢᱮᱱᱟᱜᱼᱟ, ᱮᱥᱴᱤ ᱪᱮᱛᱟᱱ ᱨᱮᱫᱚ ᱛᱷᱚᱲᱟ ᱜᱟᱱ ᱥᱚᱨᱠᱟᱨᱟᱜ ᱦᱚᱸ ᱫᱟᱭᱤᱛᱛᱚ ᱛᱟᱦᱮᱱᱟ ᱡᱮ ᱟᱞᱮᱭᱟᱜ ᱚᱠᱟᱴᱟᱜ ᱫᱟᱹᱵᱤ ᱫᱟᱵᱟ ᱢᱮᱱᱟᱜᱼᱟ ᱮᱥᱴᱤ ᱨᱮᱱᱟᱜ, ᱚᱱᱟ ᱯᱩᱨᱟᱹᱜᱼᱟ᱾ ᱛᱚ ᱟᱞᱮ ᱥᱮᱫ ᱠᱷᱚᱱ ᱡᱩᱫᱤ ᱚᱱᱟ ᱵᱟᱝ ᱦᱩᱭᱩᱜ ᱠᱷᱟᱱ, ᱵᱷᱚᱵᱤᱥᱥᱚᱛ ᱨᱮ ᱟᱞᱮ ᱪᱮᱛᱟᱱ ᱴᱚᱞᱟ ᱠᱚᱨᱮᱱ ᱚᱠᱚᱭ ᱠᱚ ᱟᱱᱫᱳᱞᱚᱱ ᱨᱮ ᱢᱮᱱᱟᱜ ᱠᱚᱣᱟ, ᱩᱱᱠᱩ ᱥᱚᱸᱜᱮ ᱢᱤᱞᱟᱹᱣ ᱠᱟᱛᱮ ᱟᱞᱮ ᱯᱷᱤᱭᱩᱪᱟᱨ ᱵᱷᱚᱵᱤᱥᱥᱚᱛ ᱨᱮᱞᱮ ᱚᱱᱟ ᱠᱚ ᱦᱚᱠ ᱟᱹᱭᱫᱟᱹᱨᱤ ᱧᱟᱢ ᱞᱟᱹᱜᱤᱫ ᱞᱮ ᱞᱟᱹᱲᱦᱟᱹᱭᱚᱜᱼᱟ᱾ ᱱᱚᱰᱮ ᱱᱚᱣᱟ ᱤᱫᱤ ᱠᱟᱛᱮᱱ ᱚᱢᱤᱛ ᱥᱟᱦ ᱦᱚᱸᱭ ᱴᱩᱭᱤᱴ ᱞᱮᱫ ᱛᱟᱦᱮᱸᱱ, ᱡᱟᱦᱟᱸ ᱢᱤᱫᱴᱟᱝ ᱦᱤᱥᱴᱨᱤᱠ ᱴᱨᱟᱭᱯᱮᱴᱨᱤᱭᱮᱴ ᱞᱟᱹᱭ ᱠᱟᱜᱼᱟᱭ, ᱱᱚᱣᱟ ᱫᱚ ᱢᱤᱫᱴᱟᱝ ᱱᱟᱜᱟᱢ ᱟᱱᱟᱜ ᱢᱮᱱᱛᱮ ᱞᱟᱹᱭ ᱥᱚᱫᱚᱨ ᱟᱠᱟᱜᱼᱟᱭ᱾ ᱰᱮᱵᱷᱞᱚᱯᱢᱮᱱᱴ ᱢᱮᱱ ᱞᱮᱠᱷᱟᱱ ᱮᱡᱩᱠᱮᱥᱚᱱ ᱤᱫᱤ ᱠᱟᱛᱮ ᱱᱚᱰᱮ ᱮᱴᱠᱮᱴᱚᱬᱮ ᱢᱮᱱᱟᱜ ᱟᱠᱟᱫ, ᱡᱟᱦᱟᱸ ᱛᱤᱱᱟᱹᱜ ᱱᱤᱛᱚᱜ ᱫᱷᱟᱹᱵᱤᱡ ᱛᱮ ᱵᱟᱲᱟᱭ ᱢᱮᱱᱟᱜᱼᱟ᱾ ᱚᱱᱟ ᱥᱟᱶᱛᱮ ᱵᱩᱱᱤᱭᱟᱹᱫᱤ ᱥᱩᱵᱤᱫᱷᱟ, ᱚᱱᱟ ᱰᱟᱦᱟᱨ ᱨᱮᱱᱟᱜ ᱦᱩᱭᱮᱱ, ᱧᱩ ᱫᱟᱜ ᱨᱮᱱᱟᱜ ᱦᱩᱭᱮᱱ, ᱥᱟᱱᱟᱢ ᱨᱮᱱᱟᱜ ᱮᱴᱠᱮᱴᱚᱬᱮ ᱜᱮ ᱢᱮᱱᱟᱜ ᱟᱠᱟᱫ᱾ ᱟᱫᱚ ᱱᱤᱛᱚᱜ ᱡᱟᱦᱟᱸ ᱞᱮᱠᱟ ᱦᱤᱥᱟᱹᱵ ᱛᱮ ᱥᱚᱨᱠᱟᱨ ᱦᱚᱸ ᱡᱟᱦᱟᱸᱭ ᱢᱮᱱ ᱥᱚᱫᱚᱨᱮᱫ ᱛᱟᱦᱮᱱ, ᱦᱚᱞᱟ ᱦᱤᱢᱚᱱᱛᱚ ᱵᱤᱥᱣᱟ ᱥᱚᱨᱢᱟ ᱟᱡᱟᱜ ᱥᱴᱮᱴᱢᱮᱱᱴ ᱨᱮ, ᱟᱡᱟᱜ ᱠᱟᱛᱷᱟ ᱨᱮ ᱞᱟᱹᱭ ᱞᱮᱫ ᱛᱟᱦᱮᱱᱮ, ᱡᱟᱦᱟᱸ ᱮᱠᱚᱨᱰ ᱨᱮ ᱚᱞ ᱟᱠᱟᱱᱟ, ᱚᱱᱟ ᱠᱟᱹᱢᱤ ᱮᱠᱟᱞ ᱜᱮ ᱦᱩᱭᱩᱜᱼᱟ᱾ ᱢᱮᱱᱠᱷᱟᱱ ᱱᱤᱛᱚᱜ ᱫᱷᱟᱹᱵᱤᱡ ᱛᱮ ᱱᱚᱣᱟ ᱠᱚ ᱵᱟᱝ ᱦᱩᱭ ᱠᱟᱱ ᱛᱟᱦᱮᱱ᱾ ᱛᱚ ᱪᱮᱫ ᱪᱮᱛᱟᱱ ᱨᱮ ᱟᱯᱮ ᱠᱚᱣᱟᱜ ᱡᱷᱚᱛᱚ ᱠᱷᱚᱱ ᱡᱟᱹᱥᱛᱤ ᱡᱳᱨ ᱛᱟᱦᱮᱱᱟ? ᱡᱟᱦᱟᱸ ᱵᱩᱱᱤᱭᱟᱹᱫᱤ ᱥᱩᱵᱤᱫᱷᱟ ᱢᱟ ᱛᱟᱦᱮᱱ ᱜᱮᱭᱟ, ᱢᱮᱱᱠᱷᱟᱱ ᱮᱡᱩᱠᱮᱥᱚᱱ, ᱡᱟᱦᱟᱸ ᱚᱞ ᱯᱟᱲᱦᱟᱣ ᱢᱮᱱᱟᱜ ᱟᱠᱟᱫᱼᱟ, ᱚᱱᱟ ᱤᱫᱤ ᱠᱟᱛᱮ ᱦᱚᱸ ᱟᱭᱢᱟ ᱛᱟᱭᱚᱢ ᱨᱮ ᱡᱟᱦᱟᱸ ᱴᱚᱴᱷᱟ ᱠᱚ ᱱᱤᱛᱚᱜ ᱢᱮᱱᱟᱜ ᱟᱠᱟᱫᱼᱟ, ᱚᱱᱟ ᱠᱚᱨᱮ ᱱᱚᱣᱟ ᱤᱫᱤ ᱠᱟᱛᱮ ᱟᱯᱮᱭᱟᱜ ᱩᱭᱦᱟᱹᱨ ᱪᱮᱫ ᱞᱮᱠᱟ ᱢᱮᱱᱟᱜ ᱟᱠᱟᱫᱼᱟ? ᱛᱚ ᱟᱞᱮᱭᱟᱜ ᱫᱚ ᱯᱟᱹᱦᱤᱞ ᱚᱠᱟᱴᱟᱜ ᱠᱟᱹᱢᱤ ᱦᱚᱨᱟ ᱦᱩᱭᱩᱜᱼᱟ, ᱛᱚ ᱟᱞᱮ ᱥᱮᱫ ᱠᱷᱚᱱ ᱱᱤᱭᱟᱹ ᱜᱮ ᱦᱟᱸᱜ ᱯᱟᱹᱦᱤᱞ ᱫᱚᱞᱮ ᱢᱚᱡᱽ ᱛᱮᱞᱮ ᱦᱩᱭ ᱦᱚᱪᱚᱭᱟ, ᱚᱠᱟ ᱫᱚ ᱮᱰᱩᱠᱮᱥᱚᱱ ᱪᱮᱛᱟᱱ ᱨᱮ᱾ ᱟᱨ ᱡᱮᱦᱮᱛᱩ ᱚᱱᱟ ᱚᱠᱟᱴᱟᱜ ᱮᱠᱚᱨᱰ ᱨᱮ education, health and social economic development, ᱚᱱᱟ ᱠᱚ ᱪᱮᱛᱟᱱ ᱨᱮ ᱟᱞᱮᱭᱟᱜ ᱚᱱᱟ ᱠᱚ ᱠᱟᱹᱢᱤ ᱦᱚᱨᱟ ᱦᱩᱭᱩᱜᱼᱟ᱾ ᱟᱨ ᱚᱱᱟ ᱠᱚ ᱢᱩᱫᱽ ᱨᱮ ᱟᱞᱮ ᱚᱞᱚᱜ ᱯᱟᱲᱦᱟᱣ ᱜᱮ ᱢᱤᱫ 1 ᱱᱚᱢᱵᱚᱨ ᱯᱨᱟᱭᱳᱨᱤᱴᱤ ᱨᱮ ᱫᱚᱦᱚᱭᱟ, ᱡᱟᱛᱮ ᱚᱞᱚᱜ ᱯᱟᱲᱦᱟᱣ ᱯᱨᱟᱭᱢᱟᱨᱤ ᱞᱮᱵᱮᱞ ᱠᱷᱚᱱ, ᱯᱨᱟᱭᱢᱟᱨᱤ ᱞᱮᱵᱮᱞ ᱚᱠᱟ ᱫᱚ ᱱᱤᱭᱩ ᱮᱰᱩᱠᱮᱥᱚᱱ ᱯᱚᱞᱤᱥᱤ ᱦᱤᱥᱟᱹᱵ ᱛᱮ ᱚᱞᱚᱜ ᱯᱟᱲᱦᱟᱣ ᱦᱩᱭᱩᱜᱼᱟ, ᱚᱱᱟ ᱥᱮᱫ ᱛᱮ ᱡᱳᱨ ᱞᱮ ᱮᱢᱟ, ᱡᱟᱛᱮ ᱱᱤᱭᱩ ᱮᱰᱩᱠᱮᱥᱚᱱ ᱯᱚᱞᱤᱥᱤ ᱨᱮ ᱚᱠᱟᱴᱟᱜ ᱜᱚ ᱟᱲᱟᱝ ᱛᱮ ᱯᱟᱲᱦᱟᱣ ᱨᱮᱱᱟᱜ ᱥᱩᱵᱤᱫᱷᱟ ᱦᱩᱭᱩᱜ ᱛᱟᱦᱮᱱ ᱡᱟᱹᱨᱩᱲ ᱥᱮ ᱦᱩᱭᱩᱜ ᱡᱟᱹᱨᱩᱲ, ᱛᱚ ᱚᱱᱟ ᱥᱮᱫ ᱟᱞᱮ ᱫᱚ ᱛᱷᱚᱲᱟ ᱡᱳᱨ ᱞᱮ ᱮᱢᱟ᱾ ᱟᱨ ᱯᱨᱟᱭᱢᱟᱨᱤ ᱞᱮᱵᱮᱞ ᱠᱷᱚᱱ ᱚᱠᱚᱭ ᱠᱚ ᱟᱭᱢᱟ ᱦᱚᱲ ᱦᱚᱯᱚᱱ ᱨᱮᱱ ᱯᱟᱹᱴᱷᱩᱣᱟᱹ ᱠᱚᱲᱟ ᱠᱩᱲᱤ ᱠᱚ ᱢᱚᱡᱽ ᱛᱮ ᱵᱟᱠᱚ ᱯᱟᱲᱦᱟᱣ ᱫᱟᱲᱮᱭᱟᱜᱼᱟ, ᱦᱚᱭᱛᱳ ᱚᱞᱚᱜ, ᱴᱟᱠᱟ ᱯᱚᱭᱥᱟ ᱛᱷᱚᱲᱟ ᱠᱚᱢᱡᱩᱨᱤ ᱦᱤᱥᱟᱹᱵ ᱛᱮ, ᱛᱚ ᱚᱱᱟ ᱠᱚ ᱠᱷᱮᱛᱨᱚ ᱨᱮ ᱡᱚᱛᱚ ᱥᱮᱫ ᱛᱮᱞᱮ ᱟᱞᱮ ᱜᱚᱲᱚ ᱠᱚᱣᱟ᱾ ᱟᱨ ᱡᱟᱛᱮ ᱚᱞᱚᱜ ᱯᱟᱲᱦᱟᱣ ᱥᱮᱫ ᱛᱮ ᱢᱚᱡᱽ ᱯᱟᱹᱴᱷᱩᱣᱟᱹ ᱠᱚᱲᱟ ᱠᱩᱲᱤ ᱠᱚᱣᱟᱜ ᱵᱟᱹᱥᱯᱟᱹᱭ ᱦᱩᱭᱩᱜ, ᱟᱨ ᱵᱟᱹᱥᱯᱟᱹᱭ ᱦᱩᱭ ᱠᱟᱛᱮ ᱵᱷᱚᱵᱤᱥᱥᱚᱛ ᱨᱮ ᱱᱚᱣᱟ ᱟᱥᱟᱢ ᱫᱤᱥᱚᱢ ᱨᱮ ᱢᱚᱡᱽ ᱡᱤᱭᱚᱱ ᱞᱮᱠᱷᱟ ᱠᱷᱮᱢᱟᱣ ᱫᱟᱲᱮᱭᱟᱜ ᱢᱮᱱᱛᱮ ᱞᱮ ᱦᱩᱫᱤᱥᱚᱜ ᱠᱟᱱᱟ᱾ ᱟᱨ ᱢᱤᱫᱴᱟᱝ ᱢᱟᱨᱟᱝ ᱠᱟᱛᱷᱟ, ᱡᱟᱦᱟᱸᱭ ᱠᱚ ᱠᱮᱰᱟᱨ ᱠᱚ ᱛᱟᱦᱮᱸ ᱠᱟᱱᱟ, ᱡᱟᱦᱟᱸᱭ ᱠᱚ ᱨᱟᱹᱥᱤᱭᱟᱹ ᱞᱮᱠᱟᱛᱮ ᱛᱟᱦᱮᱸ ᱠᱟᱱ ᱛᱟᱦᱮᱸᱱ ᱠᱚ ᱱᱚᱣᱟ ᱥᱟᱱᱟᱢᱟᱜ ᱞᱚᱞᱚ ᱦᱟᱛᱟᱝ ᱜᱚᱱᱚᱴᱷᱚᱱ ᱨᱮ, ᱩᱱᱠᱩ ᱠᱚᱣᱟᱜ ᱪᱮᱫ ᱞᱮᱠᱟ ᱦᱤᱥᱟᱹᱵ ᱛᱮ ᱱᱤᱛᱚᱜ ᱨᱤᱦᱮᱵᱤᱞᱤᱴᱮᱥᱚᱱ ᱦᱩᱭᱩᱜᱼᱟ ᱥᱮ ᱨᱤᱥᱮᱴᱮᱞᱢᱮᱱᱴ ᱦᱩᱭᱩᱜᱼᱟ, ᱪᱮᱫ ᱦᱩᱭᱩᱜᱼᱟ? ᱥᱚᱨᱠᱟᱨ ᱱᱚᱣᱟ ᱤᱫᱤ ᱠᱟᱛᱮ ᱪᱮᱫ ᱞᱮᱠᱟᱭ ᱞᱟᱹᱭ ᱥᱚᱫᱚᱨ ᱟᱠᱟᱫᱼᱟ? ᱟᱨ ᱵᱟᱝ ᱮᱠᱚᱨᱰ ᱟᱹᱵᱤᱱ ᱵᱤᱱ ᱧᱮᱞ ᱟᱠᱟᱫᱼᱟ, ᱚᱱᱟ ᱡᱟᱦᱟᱸ ᱯᱤᱥ ᱮᱠᱚᱨᱰ ᱢᱮᱱᱟᱜ ᱟᱠᱟᱫ, ᱚᱱᱟᱨᱮ ᱪᱮᱫ ᱚᱞ ᱛᱚᱞ ᱛᱟᱦᱮᱸ ᱠᱟᱱᱟ? ᱩᱱᱠᱩ ᱞᱟᱹᱜᱤᱫ ᱛᱮ ᱪᱮᱫ ᱵᱮᱵᱚᱥᱛᱷᱟ ᱦᱩᱭᱩᱜᱼᱟ, ᱡᱟᱦᱟᱸᱭ ᱠᱚ ᱞᱚᱞᱚ ᱦᱟᱛᱟᱝ ᱜᱚᱱᱚᱴᱷᱚᱱ ᱥᱟᱞᱟᱜ ᱡᱚᱯᱲᱟᱣ ᱠᱚ ᱛᱟᱦᱮᱸ ᱠᱟᱱ ᱛᱟᱦᱮᱸᱫ? ᱦᱮᱸ, ᱚᱠᱚᱭ ᱠᱚ ᱜᱚᱱᱚᱴᱷᱚᱱ ᱥᱚᱸᱜᱮ ᱡᱚᱯᱲᱟᱣ ᱢᱮᱱᱟᱜ ᱠᱚ, ᱩᱱᱠᱩ ᱫᱚ ᱢᱤᱫ ᱠᱞᱮᱢ ᱢᱤᱫᱴᱮᱡ, ᱟᱨ ᱚᱱᱟ ᱫᱚ ᱦᱚᱭᱛᱳ ᱯᱨᱚᱛᱮᱠᱴᱤ ᱯᱟᱲᱟ ᱠᱚᱨᱮ 4 ᱞᱟᱠᱷ ᱠᱟᱛᱮ ᱮᱢᱚᱜᱼᱟ᱾ ᱟᱨ ᱚᱱᱟ ᱫᱚ ᱫᱟᱨᱟᱭ ᱠᱟᱱ ᱢᱤᱫ ᱪᱟᱸᱫᱳ ᱜᱟᱱ ᱵᱷᱤᱛᱨᱤ ᱨᱮ ᱢᱤᱫᱴᱮᱡ ᱦᱟᱸᱜ ᱟᱨᱢᱥ ᱞᱮᱝᱛᱷ ᱥᱮᱨᱮᱢᱚᱱᱤ ᱦᱩᱭᱩᱜᱼᱟ, ᱚᱠᱟ ᱫᱚ ᱛᱟᱨ ᱛᱤᱱᱟᱹᱜ ᱠᱮᱰᱟᱨ ᱠᱚ ᱢᱮᱱᱟᱜ ᱠᱚᱣᱟ, ᱩᱱᱠᱩ ᱦᱚᱛᱮ ᱛᱮ ᱢᱤᱫᱴᱮᱡ ᱜᱩᱣᱟᱦᱟᱴᱤ ᱨᱮ, ᱜᱩᱣᱟᱦᱟᱴᱤ ᱥᱚᱝᱠᱚᱨᱫᱮᱵ ᱠᱚᱞᱟᱠᱷᱮᱛᱨᱚ ᱢᱤᱫᱴᱮᱡ ᱢᱮᱱᱟᱜᱼᱟ᱾ ᱛᱚ ᱥᱚᱝᱠᱚᱨᱫᱮᱵ ᱠᱚᱞᱟᱠᱷᱮᱛᱨᱚ ᱨᱮ ᱦᱟᱸᱜ ᱢᱤᱫᱴᱮᱡ ᱫᱩᱯᱲᱩᱵ ᱦᱩᱭᱩᱜᱼᱟ, ᱛᱤᱱᱟᱹᱜ ᱥᱚᱝᱜᱚᱴᱷᱚᱱ ᱠᱚᱨᱮᱱ ᱠᱮᱰᱟᱨ ᱠᱚ ᱢᱮᱱᱟᱜ ᱠᱚᱣᱟ, ᱤᱱᱟᱹ ᱠᱟᱛᱮ ᱟᱥᱟᱢ ᱥᱚᱨᱠᱟᱨ ᱦᱚᱭᱛᱚ ᱠᱮᱱᱫᱨᱚ ᱥᱚᱨᱠᱟᱨ ᱠᱷᱚᱱ ᱦᱚᱸ ᱦᱚᱭᱛᱚ ᱵᱚᱱ ᱪᱮᱫ ᱫᱟᱲᱮᱭᱟᱜᱼᱟ᱾ ᱛᱚ ᱚᱱᱟ ᱨᱮ ᱦᱟᱸᱜ ᱦᱚᱭᱛᱚ ᱢᱤᱫᱴᱮᱡ ᱦᱩᱭᱩᱜᱼᱟ, ᱥᱚᱢᱵᱷᱚᱵᱚᱱᱟ ᱢᱮᱱᱟᱜᱼᱟ᱾ ᱟᱨ ᱥᱮ ᱞᱟᱦᱟ ᱠᱚᱨᱮ ᱚᱠᱟ ᱞᱮ ᱜᱟᱞᱢᱟᱨᱟᱣ ᱟᱹᱜᱩ ᱵᱟᱲᱟ ᱟᱠᱟᱫ, ᱛᱚ ᱩᱱ ᱥᱚᱢᱚᱭ ᱨᱮᱦᱚᱸ ᱠᱚ ᱢᱮᱱ ᱠᱟᱜ ᱞᱮᱭᱟ, ᱯᱨᱚᱛᱮᱠᱴᱤ ᱥᱚᱝᱜᱚᱴᱷᱚᱱ ᱨᱮᱱ ᱛᱤᱱᱟᱹᱜ ᱠᱚᱲᱟ ᱠᱟᱱᱟ ᱠᱚ, ᱡᱚᱛᱚ 4 ᱞᱟᱠᱷ ᱠᱟᱛᱮ ᱢᱤᱫᱴᱮᱡ ᱜᱚᱲᱚ ᱠᱚ ᱧᱟᱢᱟ᱾ ᱟᱨ ᱚᱱᱟ ᱜᱚᱲᱚ ᱦᱚᱛᱮ ᱟᱠᱚᱣᱟᱜ ᱡᱤᱭᱚᱱ ᱠᱚ ᱠᱷᱮᱢᱟᱣ ᱫᱟᱲᱮᱭᱟᱜᱼᱟ᱾ ᱟᱨ ᱚᱠᱚᱭ ᱠᱚᱫᱚ ᱡᱩᱫᱤ ᱯᱷᱤᱴ ᱢᱮᱱᱟᱜ ᱠᱚᱣᱟ, ᱯᱷᱤᱡᱤᱠᱮᱞᱤ ᱯᱷᱤᱴ ᱢᱮᱱᱟᱜ ᱠᱚᱣᱟ, ᱛᱚ ᱩᱱᱠᱩ ᱫᱚ ᱡᱟᱦᱟᱱᱟᱜ ᱥᱚᱨᱠᱟᱨᱤ ᱱᱚᱠᱨᱤ ᱠᱚᱦᱚᱸ ᱠᱚ ᱦᱟᱛᱟᱣ ᱫᱟᱲᱮᱭᱟᱜᱼᱟ᱾ ᱮᱠᱟᱞ, ᱮᱠᱟᱞ᱾ ᱢᱮᱱᱫᱚ ᱠᱟᱹᱡ ᱛᱟᱞᱟᱝ ᱢᱤᱫᱴᱟᱝ ᱨᱤᱦᱮᱵᱤᱞᱤᱴᱮᱥᱚᱱ ᱡᱟᱦᱟᱸ ᱯᱨᱚᱥᱮᱥ ᱢᱮᱱᱟᱜᱼᱟ, ᱚᱱᱟ ᱟᱹᱜᱩ ᱞᱟᱹᱜᱤᱫ ᱠᱚ ᱠᱩᱨᱩᱢᱩᱴᱩᱭᱮᱫᱼᱟ᱾ ᱟᱨ ᱠᱟᱹᱴᱤᱡ ᱱᱚᱣᱟ ᱵᱟᱵᱚᱫ ᱛᱮ ᱜᱟᱯᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱛᱟᱞᱩ ᱜᱚᱢᱠᱮ ᱡᱚᱯᱲᱟᱣ ᱠᱟᱛᱮ ᱢᱮᱱᱟᱜ ᱟᱠᱟᱫᱮᱭᱟ ᱟᱥᱟᱢ ᱠᱷᱚᱱ, ᱟᱭᱢᱟ ᱜᱟᱱ ᱞᱟᱹᱠᱛᱤᱭᱟᱱ ᱠᱟᱛᱷᱟ ᱞᱟᱹᱭ ᱥᱚᱫᱚᱨᱮᱫᱼᱟ᱾ ᱪᱮᱫ ᱞᱮᱠᱟ ᱦᱤᱥᱟᱹᱵ ᱛᱮ ᱱᱚᱣᱟ ᱮᱠᱚᱨᱰ ᱦᱩᱭ ᱟᱠᱟᱱᱟ, ᱚᱱᱟ ᱥᱟᱶ ᱥᱟᱶᱛᱮ ᱟᱠᱚᱣᱟᱜ ᱩᱭᱦᱟᱹᱨ ᱪᱮᱫ ᱞᱮᱠᱟ ᱢᱮᱱᱟᱜᱼᱟ, ᱛᱟᱞᱢᱟ ᱥᱚᱨᱠᱟᱨ, ᱯᱚᱱᱚᱛ ᱥᱚᱨᱠᱟᱨ ᱪᱮᱫ ᱠᱤᱱ ᱞᱟᱹᱭ ᱟᱠᱟᱫᱼᱟ, ᱚᱱᱟ ᱨᱮᱱᱟᱜ ᱠᱟᱹᱢᱤ ᱦᱚᱨᱟ ᱛᱤᱱᱟᱹᱜ ᱦᱩᱭᱩᱜᱼᱟ, ᱚᱱᱟ ᱪᱮᱛᱟᱱ ᱨᱮᱦᱚᱸ ᱟᱞᱮᱭᱟᱜ ᱢᱟ ᱱᱚᱡᱚᱨ ᱛᱟᱦᱮᱱ ᱜᱮᱭᱟ, ᱟᱠᱚᱣᱟᱜ ᱦᱚᱸ ᱱᱚᱡᱚᱨ ᱢᱮᱱᱟᱜ ᱟᱠᱟᱫ, ᱢᱮᱱᱠᱷᱟᱱ ᱱᱚᱣᱟ ᱜᱟᱯᱟᱞᱢᱟᱨᱟᱣ ᱦᱚᱸ ᱛᱚᱸᱜᱮ ᱛᱟᱦᱮᱱᱟ᱾ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱩᱭ ᱠᱟᱱᱟ᱾ ᱡᱤᱨᱟᱹᱣ ᱛᱟᱭᱚᱢ ᱛᱮ ᱛᱟᱞᱩ ᱜᱚᱢᱠᱮ ᱥᱟᱞᱟᱜ ᱱᱚᱝᱠᱟᱱᱟᱜ ᱟᱭᱢᱟ ᱜᱟᱱ ᱞᱟᱹᱠᱛᱤᱭᱟᱱ ᱜᱟᱯᱟᱞᱢᱟᱨᱟᱣ ᱠᱚ ᱢᱮᱱᱟᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱯᱨᱟᱭᱤᱢ᱾ ᱡᱤᱨᱟᱹᱣ ᱛᱟᱭᱚᱢ ᱛᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱜᱟᱯᱟᱞᱢᱟᱨᱟᱣ ᱛᱚᱸᱜᱮ ᱢᱮᱱᱟᱜ ᱟᱠᱟᱫ᱾ ᱛᱟᱞᱩ ᱢᱟᱨᱰᱤ ᱜᱚᱢᱠᱮ ᱦᱚᱸ ᱤᱧ ᱥᱟᱞᱟᱜ ᱛᱮ ᱡᱚᱯᱲᱟᱣ ᱠᱟᱛᱮᱫ ᱢᱮᱱᱟᱭᱟ᱾ ᱟᱹᱰᱤ ᱜᱟᱱ ᱞᱟᱹᱠᱛᱤᱭᱟᱱ ᱠᱟᱛᱷᱟ ᱞᱟᱹᱭ ᱥᱚᱫᱚᱨ ᱠᱮᱜᱼᱟ᱾ ᱡᱷᱚᱛᱚ ᱠᱷᱚᱱ ᱯᱩᱭᱞᱩ ᱨᱮᱫᱚ ᱟᱠᱚ ᱥᱮᱪᱮᱫ, ᱚᱞ ᱯᱟᱲᱦᱟᱣ ᱪᱮᱛᱟᱱ ᱨᱮ ᱟᱠᱚᱣᱟᱜ ᱱᱚᱡᱚᱨ ᱛᱟᱦᱮᱱᱟ᱾ ᱤᱱᱟᱹ ᱛᱟᱭᱚᱢ ᱛᱮ ᱡᱩᱫᱤ ᱧᱮᱞ ᱦᱩᱭᱩᱜ ᱠᱷᱟᱱ ᱫᱚ ᱟᱠᱚ ᱠᱚ ᱧᱮᱞᱟ ᱡᱟᱦᱟᱸ ᱵᱩᱱᱤᱭᱟᱹᱫᱤ ᱥᱩᱵᱤᱫᱷᱟ ᱠᱚ ᱢᱮᱱᱟᱜᱼᱟ, ᱚᱱᱟ ᱵᱩᱱᱤᱭᱟᱹᱫᱤ ᱥᱩᱵᱤᱫᱷᱟ ᱠᱚ ᱦᱚᱲ ᱠᱚ ᱧᱟᱢ ᱢᱟ᱾ ᱟᱨ ᱱᱚᱣᱟ ᱢᱩᱫᱽᱨᱮ ᱞᱟᱹᱭᱮᱫ ᱛᱟᱦᱮᱱᱟ ᱪᱮᱫ ᱞᱮᱠᱟ ᱦᱤᱥᱟᱹᱵ ᱛᱮ ᱨᱤᱦᱮᱵᱤᱞᱤᱴᱮᱥᱚᱱ ᱯᱨᱚᱥᱮᱥ ᱱᱤᱛᱚᱜ ᱦᱩᱭᱩᱜᱼᱟ, ᱤᱱᱟᱹ ᱛᱟᱭᱚᱢ ᱛᱮ ᱡᱟᱦᱟᱸ ᱛᱤᱱᱟᱹᱜ ᱜᱮ ᱠᱮᱰᱟᱨ ᱠᱚ ᱛᱟᱦᱮᱸ ᱠᱟᱱᱟ, ᱡᱟᱦᱟᱸ ᱛᱤᱱᱟᱹᱜ ᱱᱚᱣᱟ ᱥᱟᱞᱟᱜ ᱥᱮᱞᱮᱫ ᱠᱚ ᱛᱟᱦᱮᱸ ᱠᱟᱱᱟ, ᱩᱱᱠᱩ ᱪᱮᱫ ᱞᱮᱠᱟ ᱦᱤᱥᱟᱹᱵ ᱛᱮ ᱟᱠᱚᱣᱟᱜ ᱠᱟᱹᱢᱤ ᱦᱚᱨᱟ ᱞᱟᱦᱟ ᱥᱮᱱ ᱠᱚ ᱤᱫᱤᱭᱟ, ᱩᱱᱠᱩ ᱪᱮᱫ ᱞᱮᱠᱟ ᱦᱤᱥᱟᱹᱵ ᱛᱮ ᱥᱚᱨᱠᱟᱨ ᱯᱟᱦᱴᱟ ᱥᱮᱱ ᱠᱷᱚᱱ ᱜᱚᱲᱚ ᱧᱟᱢᱚᱜᱼᱟ᱾ ᱢᱮᱱᱠᱷᱟᱱ ᱟᱨ ᱢᱤᱫ ᱡᱟᱭᱜᱟ ᱨᱮ ᱡᱩᱫᱤ ᱜᱚᱢᱠᱮ ᱧᱮᱞ ᱦᱩᱭᱩᱜᱼᱟ, ᱚᱠᱟᱨᱮ ᱢᱟ ᱚᱠᱟᱨᱮ ᱱᱚᱣᱟ ᱟᱹᱰᱤ ᱞᱟᱹᱠᱛᱤ ᱜᱮ ᱛᱟᱦᱮᱱ, ᱛᱚ ᱢᱤᱫᱴᱟᱝ ᱦᱩᱰᱤᱧ ᱢᱟᱪᱷᱟ ᱠᱩᱠᱞᱤ ᱦᱚᱸ ᱱᱚᱣᱟ ᱨᱟᱠᱟᱵᱼᱟ, ᱥᱚᱨᱠᱟᱨ ᱠᱚᱣᱟᱜ ᱢᱟ ᱟᱹᱰᱤ ᱜᱟᱱ ᱥᱚᱯᱚᱦᱚᱫ ᱵᱟᱝ ᱛᱟᱦᱮᱸ ᱠᱟᱱ ᱛᱟᱦᱮᱸᱫ᱾ ᱱᱚᱣᱟ ᱞᱟᱦᱟᱨᱮ ᱡᱟᱦᱟᱸ ᱞᱮᱠᱟ ᱥᱚᱨᱠᱟᱨ ᱠᱚ ᱛᱟᱦᱮᱸ ᱠᱟᱱᱟ, ᱩᱱᱠᱩ ᱥᱟᱞᱟᱜ ᱪᱮᱫ ᱢᱤᱫ ᱫᱷᱟᱣ ᱜᱟᱱ ᱦᱚᱸ ᱵᱟᱝ ᱜᱟᱯᱟᱞᱢᱟᱨᱟᱣ ᱦᱩᱭ ᱞᱮᱱ ᱛᱟᱦᱮᱸᱫ ᱱᱚᱣᱟ ᱢᱟᱲᱟᱝ ᱨᱮ, ᱱᱚᱝᱠᱟᱱᱟᱜ ᱮᱠᱚᱨᱰ ᱥᱟᱭᱤᱱ ᱞᱟᱹᱜᱤᱫ ᱛᱮ, ᱱᱚᱣᱟ ᱱᱚᱰᱮ ᱥᱟᱱᱛᱤ ᱟᱹᱜᱩ ᱨᱩᱣᱟᱹᱲ ᱞᱟᱹᱜᱤᱫ ᱛᱮ ᱥᱟᱱᱛᱤ ᱪᱩᱠᱛᱤ ᱦᱩᱭᱩᱜ ᱢᱟ, ᱪᱮᱫ ᱱᱚᱣᱟ ᱞᱟᱦᱟ ᱨᱮᱱ ᱚᱠᱚᱭ ᱦᱚᱸ ᱥᱚᱨᱠᱟᱨ ᱱᱚᱣᱟ ᱤᱫᱤ ᱠᱟᱛᱮ ᱵᱟᱠᱚ ᱢᱮᱫ ᱞᱩᱛᱩᱨᱟᱜ ᱛᱟᱦᱮᱸᱫ? ᱦᱮᱸ, ᱱᱚᱣᱟ ᱥᱚᱨᱠᱟᱨ ᱞᱟᱦᱟ ᱨᱮᱦᱚᱸ ᱟᱭᱢᱟ ᱫᱚᱢ ᱜᱮ ᱜᱟᱯᱟᱞᱢᱟᱨᱟᱣ ᱦᱩᱭ ᱞᱮᱱᱟ, ᱢᱮᱱᱠᱷᱟᱱ ᱚᱱᱠᱟᱱᱟᱜ ᱢᱚᱡᱽ ᱥᱚᱯᱷᱚᱞ ᱠᱚᱫᱚ ᱵᱟᱠᱚ ᱮᱢ ᱞᱮᱫᱟ, ᱥᱮ ᱡᱟᱦᱟᱱᱟᱜ ᱢᱚᱡᱽ ᱮᱠᱚᱨᱰ ᱥᱮᱫ ᱫᱚ ᱡᱟᱦᱟᱱᱟᱜ ᱠᱟᱹᱢᱤ ᱦᱚᱨᱟ ᱵᱟᱝ ᱞᱟᱦᱟ ᱦᱩᱭ ᱞᱮᱱᱟ᱾ ᱡᱮᱞᱮᱠᱟ 2012 ᱥᱚᱱ ᱨᱮ 24 ᱡᱟᱱᱩᱣᱟᱨᱤ ᱨᱮ ᱤᱭᱩᱱᱤᱭᱚᱱ ᱦᱳᱢ ᱢᱤᱱᱤᱥᱴᱟᱨ ᱚᱠᱚᱭ ᱫᱚᱭ ᱛᱟᱦᱮᱸ ᱠᱟᱱᱟ ᱯᱤ ᱮ ᱪᱤᱫᱟᱢᱵᱚᱨᱚᱢ, ᱛᱚ ᱩᱱᱤ ᱛᱟᱦᱮᱸ ᱠᱟᱱ ᱥᱚᱢᱚᱭ ᱨᱮ ᱟᱨ ᱟᱞᱮ ᱚᱠᱟᱴᱟᱜ ᱟᱨᱢᱥ ᱠᱚ ᱛᱟᱦᱮᱸ ᱠᱟᱱ ᱢᱚᱬᱮ ᱜᱚᱴᱮᱡ ᱥᱚᱝᱜᱚᱴᱷᱚᱱ ᱨᱮᱱᱟᱜ, ᱛᱚ ᱚᱱᱟ ᱟᱨᱢᱥ ᱞᱮ ᱩᱱ ᱥᱚᱢᱚᱭ ᱨᱮ ᱞᱮ ᱰᱟᱣᱩᱱ ᱞᱮᱫᱟ᱾ ᱢᱮᱛᱟᱜ ᱢᱮ ᱟᱞᱮ ᱞᱮ ᱡᱚᱢᱟ ᱞᱮᱫᱟ ᱥᱚᱨᱠᱟᱨ ᱴᱷᱮᱱ, ᱡᱟᱛᱮ ᱟᱞᱮᱭᱟᱜ ᱜᱟᱯᱟᱞᱢᱟᱨᱟᱣ ᱠᱚ ᱩᱥᱟᱹᱨᱟ ᱦᱩᱭᱩᱜ᱾ ᱢᱮᱱᱠᱷᱟᱱ ᱚᱱᱟ ᱡᱚᱢᱟ ᱛᱟᱭᱚᱢ ᱦᱚᱸ ᱤᱭᱩᱱᱤᱭᱚᱱ ᱦᱳᱢ ᱢᱤᱱᱤᱥᱴᱟᱨ ᱚᱠᱚᱭᱴᱟᱜ ᱯᱤ ᱮ ᱪᱤᱫᱟᱢᱵᱚᱨᱚᱢ ᱛᱟᱦᱮᱸ ᱠᱟᱱ ᱟᱨ ᱟᱥᱟᱢ ᱨᱮᱱ ᱢᱩᱠᱷᱭᱚ ᱢᱚᱱᱛᱨᱤ ᱛᱚᱨᱩᱱ ᱜᱚᱜᱳᱭ ᱛᱟᱦᱮᱸ ᱠᱟᱱ, ᱩᱱᱠᱤᱱ ᱴᱷᱮᱱ ᱟᱞᱮᱭᱟᱜ ᱟᱨᱫᱟᱥ ᱛᱟᱦᱮᱸ ᱠᱟᱱᱟ ᱡᱟᱛᱮ ᱩᱥᱟᱹᱨᱟ ᱜᱮ ᱟᱞᱮᱭᱟᱜ ᱥᱟᱱᱛᱤ ᱪᱩᱠᱛᱤ ᱦᱩᱭᱩᱜ ᱢᱟ ᱥᱮ ᱟᱞᱮᱭᱟᱜ ᱚᱠᱟ ᱠᱚ ᱫᱟᱹᱵᱤ ᱫᱟᱣᱟ ᱢᱮᱱᱟᱜ, ᱚᱱᱟ ᱯᱩᱨᱟᱹᱜ ᱢᱟ᱾ ᱢᱮᱱᱠᱷᱟᱱ ᱚᱱᱠᱟᱱᱟᱜ ᱡᱟᱦᱟᱱᱟᱜ ᱢᱚᱡᱽ ᱠᱟᱹᱢᱤ ᱵᱟᱝ ᱞᱟᱦᱟ ᱞᱮᱱᱟ᱾ ᱟᱨ ᱩᱱ ᱠᱷᱚᱱ ᱜᱮ ᱛᱷᱩᱠᱩᱢ ᱛᱟᱦᱮᱸ ᱠᱟᱱᱟ᱾ ᱟᱨ ᱱᱤᱛ ᱱᱟᱣᱟ ᱥᱚᱨᱠᱟᱨ ᱦᱮᱡ ᱛᱟᱭᱚᱢ ᱟᱞᱮᱭᱟᱜ ᱠᱟᱹᱢᱤ ᱦᱚᱨᱟ ᱫᱚ ᱵᱟᱹᱭ ᱵᱟᱹᱭ ᱛᱮ ᱛᱷᱚᱲᱟ ᱞᱟᱦᱟᱭᱮᱱᱟ᱾ ᱟᱨ ᱚᱱᱟ ᱞᱟᱦᱟ, ᱚᱱᱟ ᱠᱚᱢ ᱥᱚᱢᱚᱭ ᱵᱷᱤᱛᱨᱤ ᱨᱮᱜᱮ ᱵᱚᱨᱛᱚᱢᱟᱱ ᱚᱠᱚᱭ ᱵᱤᱡᱮᱯᱤ ᱜᱚᱵᱷᱚᱨᱱᱢᱮᱱᱴ ᱢᱮᱱᱟᱭ, ᱩᱱᱤ ᱟᱞᱮᱭᱟᱜ ᱚᱠᱟ ᱠᱚ ᱫᱟᱹᱵᱤ ᱫᱟᱣᱟ ᱥᱮ ᱮᱠᱚᱨᱰ ᱮ ᱦᱩᱭ ᱯᱟᱨᱚᱢ ᱠᱮᱫᱟ᱾ ᱡᱷᱚᱛᱚ ᱠᱷᱚᱱ ᱢᱟᱨᱟᱝ ᱪᱮᱫ ᱪᱮᱧᱡᱮᱥ ᱦᱩᱭ ᱫᱟᱲᱮᱭᱟᱜᱼᱟ? ᱡᱷᱚᱛᱚ ᱠᱷᱚᱱ ᱢᱟᱨᱟᱝ ᱟᱯᱮᱭᱟᱜ ᱢᱤᱫᱴᱟᱝ ᱡᱟᱦᱟᱸ ᱠᱚᱱᱰᱤᱥᱚᱱ ᱛᱟᱦᱮᱸ ᱠᱟᱱᱟ, ᱡᱷᱚᱛᱚ ᱠᱷᱚᱱ ᱢᱟᱨᱟᱝ ᱟᱯᱮ ᱯᱟᱦᱴᱟ ᱥᱮᱱ ᱠᱷᱚᱱ ᱪᱮᱫ ᱠᱚᱱᱰᱤᱥᱚᱱ ᱛᱟᱦᱮᱸ ᱠᱟᱱᱟ, ᱡᱟᱦᱟᱸ ᱪᱮᱛᱟᱱ ᱨᱮ ᱟᱯᱮᱭᱟᱜ ᱯᱷᱳᱠᱟᱥ ᱛᱟᱦᱮᱸ ᱠᱟᱱᱟ, ᱱᱚᱣᱟ ᱫᱚ ᱮᱠᱟᱞ ᱜᱮ ᱦᱩᱭᱩᱜ ᱞᱟᱹᱠᱛᱤ, ᱱᱚᱣᱟ ᱵᱮᱜᱚᱨ ᱯᱤᱥ ᱮᱠᱚᱨᱰ ᱵᱟᱝ ᱦᱩᱭ ᱫᱟᱲᱮᱭᱟᱜᱼᱟ? ᱪᱮᱫ ᱱᱚᱝᱠᱟᱱᱟᱜ ᱢᱤᱫᱴᱟᱝ ᱯᱚᱭᱮᱱᱴ ᱛᱟᱦᱮᱸ ᱠᱟᱱᱟ, ᱚᱱᱟ ᱪᱮᱛᱟᱱ ᱨᱮ ᱟᱯᱮ ᱥᱟᱱᱟᱢ ᱦᱚᱲ ᱚᱱᱟ ᱪᱮᱛᱟᱱ ᱨᱮ ᱯᱷᱳᱠᱟᱥᱰ ᱯᱮ ᱛᱟᱦᱮᱸ ᱠᱟᱱ ᱛᱟᱦᱮᱸᱫ? ᱛᱚ, ᱚᱱᱟ ᱢᱮᱱ ᱯᱷᱳᱠᱟᱥ ᱫᱚ ᱛᱟᱦᱮᱸ ᱠᱟᱱᱟ ᱥᱤᱰᱩᱞᱤᱝ ᱪᱮᱛᱟᱱ ᱨᱮ᱾ ᱢᱮᱱᱠᱷᱟᱱ ᱥᱤᱰᱩᱞᱤᱝ ᱫᱚ ᱛᱷᱚᱲᱟ ᱜᱚᱵᱷᱚᱨᱱᱢᱮᱱᱴ ᱥᱮᱫ ᱠᱷᱚᱱ ᱟᱭᱢᱟ ᱫᱚᱢ ᱞᱮ ᱜᱟᱯᱟᱞᱢᱟᱨᱟᱣ ᱠᱟᱫᱟ, ᱢᱮᱱᱠᱷᱟᱱ ᱚᱱᱟ ᱪᱮᱛᱟᱱ ᱨᱮ ᱢᱚᱡᱽ ᱤᱭᱟᱹ ᱫᱚ ᱥᱚᱨᱠᱟᱨ ᱥᱮᱫ ᱠᱷᱚᱱ ᱛᱟᱨ ᱢᱟᱱᱮ ᱚᱱᱟ ᱛᱷᱚᱲᱟ ᱠᱨᱤᱴᱤᱠᱮᱞ ᱢᱮᱴᱟᱨ ᱠᱟᱱᱟ, ᱛᱟᱨ ᱢᱟᱱᱮ ᱟᱥᱟᱢ ᱯᱚᱱᱚᱛ ᱨᱮ ᱵᱟᱠᱷᱨᱟ ᱞᱤᱭᱮ ᱫᱚ᱾ ᱡᱮᱞᱮᱠᱟ ᱟᱭᱢᱟ ᱱᱚᱰᱮ ᱥᱤᱰᱩᱞ ᱴᱨᱟᱭᱤᱵ ᱦᱚᱲ ᱠᱚ ᱢᱮᱱᱟᱜ ᱠᱚᱣᱟ, ᱡᱮᱞᱮᱠᱟ ᱵᱚᱲᱚ ᱵᱚᱭᱦᱟ ᱠᱚ ᱢᱮᱱᱟᱜ ᱠᱚᱣᱟ, ᱵᱚᱲᱚ, ᱨᱟᱵᱷᱟ, ᱠᱷᱟᱥ, ᱨᱟᱵᱷᱟ, ᱫᱮᱣᱨᱤ, ᱟᱭᱢᱟ ᱞᱮᱠᱟᱱ ᱠᱚ ᱚᱱᱠᱟ ᱤᱭᱟᱹ ᱮᱥᱴᱤ ᱦᱚᱲ ᱢᱮᱱᱟᱜ ᱠᱚᱣᱟ᱾ ᱛᱚ ᱟᱞᱮ ᱩᱱᱠᱩ ᱪᱷᱚᱭ ᱡᱚᱱ ᱜᱳᱥᱴᱤ ᱢᱤᱞᱟᱹᱣ ᱛᱮ ᱡᱩᱫᱤ ᱟᱞᱮ ᱠᱚ ᱮᱢᱟ ᱞᱮᱠᱷᱟᱡ, ᱛᱚ ᱟᱥᱟᱢ ᱨᱮᱫᱚ ᱥᱟᱵ ᱠᱟᱜ ᱢᱮ 90% ᱜᱟᱱ ᱜᱮ ᱮᱥᱴᱤ, ᱢᱤᱫᱴᱮᱡ ᱮᱥᱴᱤ ᱥᱴᱮᱴ ᱦᱩᱭᱩᱜᱼᱟ᱾ ᱚᱱᱟ ᱢᱤᱫᱴᱮᱱ ᱦᱩᱭᱱᱟ᱾ ᱟᱨ ᱥᱮ ᱚᱱᱟ ᱪᱮᱛᱟᱱ ᱨᱮ ᱟᱞᱮᱭᱟᱜ ᱡᱮᱞᱮᱠᱟ ᱯᱚᱞᱤᱴᱤᱠᱟᱞᱤ ᱛᱷᱚᱲᱟ ᱜᱟᱱ ᱩᱱᱟᱹᱜ ᱤᱭᱟᱹ ᱫᱚ ᱵᱟᱝ ᱠᱟᱱᱟᱞᱮ, ᱯᱚᱞᱤᱴᱤᱠᱟᱞᱤ ᱛᱷᱚᱲᱟ ᱜᱟᱱ ᱩᱱᱟᱹᱜ ᱤᱱᱵᱷᱚᱞᱵᱷᱢᱮᱱᱴ ᱵᱟᱹᱱᱩᱜ ᱟᱠᱟᱫ, ᱩᱱᱟᱹᱜ ᱡᱚᱯᱲᱟᱣ ᱵᱟᱹᱱᱩᱜ ᱠᱚᱣᱟ ᱚᱸᱰᱮ ᱨᱮᱱ ᱦᱚᱲ ᱯᱚᱞᱤᱴᱤᱠᱟᱞᱤ᱾ ᱥᱮ ᱯᱚᱞᱤᱴᱤᱠᱟᱞᱤ ᱛᱷᱚᱲᱟ ᱜᱟᱱ ᱞᱤᱪᱟᱹᱲ ᱧᱚᱜ ᱜᱮᱭᱟᱞᱮ᱾ ᱡᱮᱞᱮᱠᱟ ᱮᱴᱟᱜ ᱮᱴᱟᱜ ᱡᱚᱱᱚᱜᱳᱥᱴᱤ ᱫᱚ ᱛᱷᱚᱲᱟ ᱢᱤᱫ ᱡᱩᱢ ᱛᱮ ᱛᱷᱚᱲᱟ ᱜᱟᱱ ᱦᱚᱭᱛᱳ ᱢᱤᱢᱤᱫ ᱡᱟᱭᱜᱟ ᱡᱟᱭᱜᱟ ᱛᱮᱠᱚ ᱫᱚᱠᱷᱚᱞ ᱵᱟᱲᱟ ᱟᱠᱟᱫᱟ, ᱤᱭᱟᱹ, ᱦᱚᱭᱛᱳ ᱵᱤᱫᱷᱟᱱ ᱥᱚᱵᱷᱟ ᱥᱚᱢᱚᱥᱴᱤ, ᱮᱢᱯᱤ ᱥᱚᱢᱚᱥᱴᱤ᱾ ᱛᱚ ᱟᱞᱮ ᱟᱹᱫᱤᱵᱟᱹᱥᱤ ᱠᱷᱚᱱ ᱫᱚ ᱚᱱᱠᱟᱱᱟᱜ ᱵᱤᱥᱮᱥ ᱵᱤᱫᱷᱟᱱ ᱥᱚᱵᱷᱟ ᱥᱚᱢᱚᱥᱴᱤ ᱥᱮ ᱮᱢᱯᱤ ᱥᱚᱢᱚᱥᱴᱤ ᱠᱚᱫᱚ ᱵᱟᱝ ᱫᱚᱠᱷᱚᱞ ᱦᱩᱭ ᱠᱟᱱᱟ᱾ ᱛᱚ ᱚᱱᱟ ᱥᱮᱫ ᱛᱮ ᱛᱷᱚᱲᱟ ᱟᱞᱮ ᱛᱟᱭᱚᱢ ᱠᱟᱱᱟ, ᱥᱮ ᱟᱞᱮ ᱢᱩᱲᱩᱫ ᱛᱷᱚᱲᱟ, ᱪᱮᱫ ᱠᱚ ᱢᱮᱛᱟᱜᱼᱟ, ᱛᱷᱚᱲᱟ ᱜᱟᱱ ᱡᱳᱨ ᱦᱚᱸ ᱵᱟᱞᱮ ᱮᱢ ᱫᱟᱲᱮᱭᱟᱜ ᱠᱟᱱᱟ᱾ ᱛᱚ ᱚᱱᱮ ᱚᱠᱟᱴᱟᱜ ᱥᱴᱮᱴ ᱠᱷᱚᱱ ᱠᱚ ᱨᱮᱠᱚᱢᱮᱱᱰ ᱠᱟᱜ, ᱛᱚ ᱚᱱᱟ ᱨᱮᱠᱚᱢᱮᱱᱰ ᱨᱮ ᱛᱷᱚᱲᱟ ᱮᱴᱠᱮᱴᱚᱬᱮ ᱢᱮᱱᱟᱜᱼᱟ, ᱚᱱᱟ ᱥᱮᱫ ᱛᱮ ᱟᱞᱮᱭᱟᱜ ᱫᱚ ᱚᱱᱟ ᱛᱷᱚᱲᱟ ᱠᱨᱤᱴᱤᱠᱮᱞ ᱧᱚᱜ ᱯᱚᱭᱮᱱᱴ ᱠᱟᱱᱟ ᱟᱨᱠᱤ, ᱮᱥᱴᱤ ᱵᱤᱥᱚᱭ ᱛᱮᱫᱚ᱾ ᱛᱚ ᱡᱳᱨ ᱞᱮ ᱮᱢ ᱞᱮᱫ ᱜᱮᱭᱟ, ᱮᱱᱦᱚᱸ ᱚᱱᱟ ᱠᱟᱹᱡ ᱛᱟᱞᱟᱝ ᱠᱷᱟᱹᱞᱤ ᱜᱚᱢᱠᱮᱧ ᱡᱚᱲᱟᱣ ᱧᱚᱜᱟ, ᱠᱟᱹᱡ ᱛᱟᱞᱟᱝ ᱱᱚᱣᱟ ᱤᱫᱤ ᱠᱟᱛᱮᱧ ᱡᱚᱲᱟᱣ ᱧᱚᱜᱟ᱾ ᱡᱩᱫᱤ 90% ᱮᱥᱴᱤ ᱠᱚ ᱦᱩᱭᱩᱜᱼᱟ, ᱮᱴᱠᱮᱴᱚᱬᱮ ᱵᱟᱹᱱᱩᱜ ᱟᱠᱟᱫᱼᱟ᱾ ᱟᱥᱟᱢ ᱫᱚ ᱢᱤᱫᱴᱟᱝ ᱮᱥᱴᱤ ᱥᱴᱮᱴ ᱠᱟᱱ ᱜᱮᱭᱟ, ᱥᱤᱠᱥ ᱥᱤᱰᱤᱭᱩᱞ ᱨᱮᱱᱟᱜ ᱥᱴᱮᱴ ᱠᱟᱱᱟ, ᱡᱷᱚᱛᱚ ᱠᱷᱚᱱ ᱡᱟᱹᱥᱛᱤ ᱟᱹᱫᱤᱵᱟᱹᱥᱤ ᱢᱮᱱᱟᱜ ᱠᱚᱣᱟ, ᱚᱱᱟ ᱠᱷᱟᱹᱛᱤᱨ ᱛᱮ ᱥᱤᱠᱥ ᱥᱤᱰᱤᱭᱩᱞ ᱥᱴᱮᱴ ᱠᱟᱱᱟ᱾ ᱟᱨ ᱚᱱᱟ ᱠᱷᱟᱹᱛᱤᱨ ᱛᱮᱜᱮ ᱱᱚᱣᱟ ᱟᱡ ᱞᱟᱹᱜᱤᱫ ᱛᱮ ᱵᱷᱮᱜᱟᱨ ᱵᱷᱮᱜᱟᱨ ᱡᱟᱦᱟᱸ ᱢᱮᱱᱟᱜ ᱟᱠᱟᱫ, ᱯᱨᱟᱵᱫᱷᱟᱱ ᱢᱮᱱᱟᱜ ᱟᱠᱟᱫ, ᱚᱱᱟ ᱦᱚᱸ ᱢᱮᱱᱟᱜ ᱟᱠᱟᱫ᱾ ᱱᱚᱣᱟ ᱨᱮ ᱥᱚᱨᱠᱟᱨ ᱢᱤᱫ ᱞᱮᱠᱟᱛᱮ ᱟᱡ ᱦᱚᱸᱭ ᱠᱩᱨᱩᱢᱩᱴᱩᱭᱮᱫ ᱛᱟᱦᱮᱸ ᱫᱚ, ᱟᱡᱟᱜ ᱠᱤᱪᱷᱤ ᱜᱟᱱ ᱠᱟᱛᱷᱟ ᱛᱟᱦᱮᱱ ᱢᱟ, ᱟᱯᱮᱭᱟᱜ ᱦᱚᱸ ᱠᱤᱪᱷᱤ ᱜᱟᱱ ᱱᱮᱜᱳᱥᱤᱭᱮᱥᱚᱱ ᱱᱚᱣᱟ ᱤᱫᱤ ᱠᱟᱛᱮ ᱫᱚ ᱡᱟᱹᱥᱛᱤ ᱫᱚ ᱵᱟᱝ, ᱢᱮᱱᱠᱷᱟᱱ ᱡᱟᱦᱟᱸ ᱞᱟᱹᱲᱦᱟᱹᱭ ᱢᱮᱱᱟᱜᱼᱟ ᱟᱯᱮᱭᱟᱜ ᱥᱤᱰᱤᱭᱩᱞ ᱴᱨᱟᱭᱤᱵᱽ ᱤᱫᱤ ᱠᱟᱛᱮ, ᱚᱱᱟ ᱢᱟ ᱵᱟᱲᱟᱭᱮᱫ ᱜᱤᱭᱟᱹᱧ, ᱟᱯᱮ ᱦᱚᱸᱯᱮ ᱞᱟᱹᱭ ᱥᱚᱫᱚᱨᱮᱫᱼᱟ ᱜᱚᱢᱠᱮ, ᱛᱚᱸᱜᱮ ᱛᱟᱦᱮᱱᱟ᱾ ᱱᱚᱣᱟ ᱡᱷᱚᱛᱚ ᱠᱷᱚᱱ ᱢᱟᱨᱟᱝ ᱡᱤᱱᱤᱥ ᱡᱟᱦᱟᱸ ᱛᱟᱦᱮᱸ ᱠᱟᱱᱟ, ᱢᱟᱨᱟᱝ ᱯᱷᱳᱠᱟᱥ ᱟᱯᱮᱭᱟᱜ ᱛᱟᱦᱮᱸ ᱠᱟᱱᱟ, ᱚᱱᱟ ᱨᱮᱜᱮ ᱠᱚᱢᱯᱨᱳᱢᱟᱭᱤᱡᱽ ᱮᱱ ᱠᱷᱟᱱ ᱠᱟᱹᱡ ᱛᱟᱞᱟᱝ ᱫᱚᱦᱲᱟ ᱫᱷᱟᱨᱟ ᱩᱭᱦᱟᱹᱨ ᱢᱮᱱ ᱞᱮᱠᱷᱟᱱ ᱫᱚ, ᱢᱮᱱ ᱫᱚ ᱯᱟᱞᱮᱱ ᱦᱟᱸᱜ ᱠᱤᱪᱷᱤ ᱜᱟᱱ ᱟᱯᱮ ᱜᱮ ᱱᱟᱦᱟᱜ ᱯᱮ ᱩᱭᱦᱟᱹᱨ ᱫᱚᱦᱲᱟᱭᱟ᱾ ᱢᱮᱱᱠᱷᱟᱱ ᱱᱚᱣᱟ ᱟᱹᱰᱤ ᱢᱟᱨᱟᱝ ᱠᱟᱹᱢᱤ ᱦᱚᱨᱟ ᱦᱩᱭ ᱠᱟᱱᱟ, ᱱᱚᱣᱟ ᱦᱤᱥᱟᱹᱵ ᱛᱮ ᱩᱛᱱᱟᱹᱣ ᱮᱠᱟᱞ ᱜᱮ ᱦᱩᱭ ᱫᱟᱲᱮᱭᱟᱜᱼᱟ, ᱰᱮᱵᱷᱞᱚᱯᱢᱮᱱᱴ ᱡᱟᱦᱟᱸ ᱟᱹᱰᱤ ᱫᱤᱱ ᱠᱷᱚᱱ ᱵᱟᱝ ᱦᱩᱭ ᱞᱮᱱ ᱛᱟᱦᱮᱸ, ᱚᱱᱟ ᱦᱩᱭ ᱫᱟᱲᱮᱭᱟᱜᱼᱟ ᱢᱮᱱᱛᱮ ᱧᱮᱞᱚᱜ ᱠᱟᱱ ᱜᱮᱭᱟ᱾ ᱤᱱᱟᱹ ᱛᱟᱭᱚᱢ ᱛᱮ ᱡᱩᱫᱤ ᱧᱮᱞ ᱦᱩᱭᱩᱜᱼᱟ ᱜᱚᱢᱠᱮ, ᱱᱚᱣᱟ ᱨᱮ ᱱᱤᱛᱚᱜ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱟᱹᱥᱛᱤ ᱠᱟᱭᱛᱮ ᱯᱟᱞᱮᱱ ᱥᱟᱱᱛᱟᱞ ᱨᱮᱱᱟᱜ ᱡᱟᱦᱟᱸ ᱢᱤᱫᱴᱟᱝ ᱥᱟᱱᱛᱟᱞ ᱴᱟᱭᱜᱟᱨ ᱯᱷᱳᱨᱥ ᱱᱚᱝᱠᱟ ᱛᱟᱦᱮᱸ ᱠᱟᱱ ᱛᱟᱦᱮᱸᱫ, ᱚᱱᱟ ᱨᱮᱱᱟᱜ ᱡᱩᱫᱤ ᱠᱟᱛᱷᱟ ᱞᱤᱧ ᱞᱟᱹᱭᱟ, ᱤᱱᱟᱹᱠᱷᱟᱱ ᱮᱥᱴᱤᱮᱯᱷ ᱡᱟᱦᱟᱸ ᱛᱟᱦᱮᱸ ᱠᱟᱱᱟ, ᱚᱱᱟ ᱮᱥᱴᱤᱮᱯᱷ ᱨᱮ ᱡᱟᱹᱥᱛᱤ ᱠᱟᱭᱛᱮ ᱪᱮᱫ ᱠᱮᱰᱟᱨ ᱡᱟᱦᱟᱸᱭ ᱠᱚ ᱛᱟᱦᱮᱸ ᱠᱟᱱᱟ, ᱥᱟᱱᱛᱟᱞ ᱠᱚ ᱛᱟᱦᱮᱸ ᱠᱟᱱᱟ, ᱥᱮ ᱡᱷᱚᱛᱚ ᱞᱮᱠᱟᱱ ᱠᱮᱰᱟᱨ ᱠᱚᱠᱚ ᱛᱟᱦᱮᱱ ᱛᱟᱦᱮᱸᱱ, ᱡᱟᱦᱟᱸᱭ ᱠᱚᱫᱚ ᱢᱤᱫ ᱦᱤᱥᱟᱹᱵ ᱛᱮ ᱟᱠᱚ ᱦᱚᱠ ᱟᱹᱭᱫᱟᱹᱨ ᱠᱷᱟᱹᱛᱤᱨ ᱛᱮ ᱱᱚᱝᱠᱟ ᱟᱠᱚ ᱦᱚᱸᱠᱚ ᱥᱮᱞᱮᱫ ᱞᱮᱱ ᱛᱟᱦᱮᱸᱱ ᱱᱚᱣᱟ ᱜᱚᱱᱚᱴᱷᱚᱱ ᱠᱚᱨᱮ? ᱦᱮᱸ, ᱚᱱᱟ ᱠᱷᱚᱡ ᱫᱚ ᱮᱠᱮᱱ ᱟᱵᱚ ᱦᱚᱲ ᱦᱚᱯᱚᱱ ᱜᱮᱠᱚ ᱛᱟᱦᱮᱸ ᱠᱟᱱᱟ, ᱵᱟᱨᱦᱮ ᱮᱴᱟᱜ ᱠᱚᱫᱚ ᱚᱠᱚᱭ ᱦᱚᱸ ᱵᱟᱹᱱᱩᱜ ᱠᱚᱣᱟ᱾ ᱟᱨ ᱛᱚᱵᱮ ᱱᱚᱰᱮ ᱢᱤᱫᱴᱮᱡ ᱯᱨᱚᱵᱞᱮᱢ ᱡᱮᱞᱮᱠᱟ ST ᱚᱠᱟᱴᱟᱜ ᱥᱤᱰᱩᱞ ᱤᱭᱟᱹ ᱠᱟᱱᱟ, ᱥᱤᱠᱥ ᱥᱤᱰᱩᱞ ᱮᱨᱤᱭᱟ ᱠᱟᱱᱟ, ᱛᱚ ᱠᱚᱢᱯᱞᱤᱴ ᱟᱥᱟᱢ ᱫᱚ ᱟᱨᱦᱚᱸ ᱵᱟᱝ ᱠᱟᱱᱟ᱾ ᱡᱮᱞᱮᱠᱟ ᱟᱞᱮ ᱚᱠᱟᱴᱟᱜ ᱞᱳᱣᱟᱨ ᱟᱥᱟᱢ ᱨᱮᱱᱟᱜ ᱠᱚᱠᱲᱟᱡᱷᱟᱨ ᱰᱤᱥᱴᱨᱤᱠᱴ ᱢᱮᱱᱟᱜᱼᱟ, ᱠᱚᱠᱲᱟᱡᱷᱟᱨ, ᱪᱤᱨᱟᱝ, ᱵᱟᱥᱠᱟ, ᱩᱫᱟᱞᱜᱩᱲᱤ, ᱛᱚ ᱱᱚᱣᱟ ᱫᱚ ᱦᱩᱭᱮᱱ ᱥᱤᱠᱥ ᱥᱤᱰᱩᱞ ᱮᱨᱤᱭᱟ ᱠᱟᱱᱟ᱾ ᱚᱠᱚᱭ ᱫᱚ ᱚᱱᱮ ᱵᱚᱲᱚ ᱵᱚᱭᱦᱟ ᱨᱮᱱ ᱞᱚᱞᱚ ᱦᱟᱛᱟᱝ ᱠᱚ 2003 ᱥᱚᱱ ᱨᱮᱠᱚ ᱮᱠᱚᱨᱰ ᱨᱮᱠᱚ ᱧᱟᱢ ᱞᱮᱫᱟ ᱱᱚᱣᱟ ᱥᱤᱠᱥ ᱥᱤᱰᱩᱞ ᱮᱨᱤᱭᱟ᱾ ᱛᱚ ᱢᱤᱫ ᱥᱤᱰᱩᱞ ᱮᱨᱤᱭᱟ ᱨᱮᱫᱚ ᱱᱚᱝᱠᱟᱱᱟᱜ ᱢᱤᱫᱴᱮᱱ ᱯᱨᱚᱵᱷᱤᱡᱚᱱ ᱫᱚ ᱥᱚᱨᱠᱟᱨᱟᱜ ᱢᱮᱱᱟᱜᱼᱟ᱾ ᱛᱚ ᱚᱱᱟ ᱥᱤᱠᱥ ᱥᱤᱰᱩᱞ ᱮᱨᱤᱭᱟ ᱵᱷᱤᱛᱨᱤ ᱨᱮᱫᱚ ᱮᱴᱟᱜ ᱠᱳᱱᱳ ᱴᱨᱟᱭᱤᱵᱽ ᱩᱥᱟᱹᱨᱟ ᱵᱟᱠᱚ ᱦᱩᱭ ᱫᱟᱲᱮᱭᱟᱜᱼᱟ᱾ ᱡᱮᱞᱮᱠᱟ ᱠᱟᱨᱵᱤ ᱟᱝᱞᱚᱝ ᱢᱤᱫᱴᱮᱡ ᱟᱥᱟᱢ ᱨᱮ ᱢᱤᱫᱴᱮᱡ ᱤᱭᱟᱹ ᱢᱮᱱᱟᱜᱼᱟ, ᱡᱮᱞᱟ ᱢᱮᱱᱟᱜᱼᱟ᱾ ᱠᱟᱨᱵᱤ ᱟᱝᱞᱚᱝ ᱱᱟᱠᱷᱟ ᱨᱮᱫᱚ ᱵᱚᱲᱚ ᱵᱚᱭᱦᱟ ᱠᱚ ST ᱠᱟᱱᱟ ᱠᱚ, ᱮᱱᱠᱷᱟᱱ ᱚᱸᱰᱮ ᱪᱟᱞᱟᱣ ᱠᱟᱛᱮ ᱫᱚ ᱩᱱᱠᱩ ᱦᱚᱸ ST ᱵᱟᱠᱚ ᱦᱩᱭ ᱫᱟᱲᱮᱭᱟᱜᱼᱟ᱾ ᱢᱟᱱᱮ ᱮᱴᱟᱜ ᱜᱟᱛᱟᱠ ᱨᱮᱱ ᱦᱚᱲ ᱡᱟᱦᱟᱸᱭ ᱪᱟᱞᱟᱜᱼᱟ, ᱩᱱᱤ ᱫᱚ ST ᱵᱟᱭ ᱦᱩᱭ ᱫᱟᱲᱮᱭᱟᱜᱼᱟ᱾ ᱚᱱᱟ ᱡᱟᱭᱜᱟ ᱨᱮᱫᱚ ᱩᱱᱠᱩ ᱮᱠᱞᱟ ᱜᱮ ST ᱠᱚ ᱛᱟᱦᱮᱱᱟ, ᱱᱚᱝᱠᱟᱱᱟᱜ ᱟᱠᱚᱣᱟᱜ ᱡᱟᱦᱟᱸ ᱮᱠᱚᱨᱰ ᱛᱟᱦᱮᱸ ᱠᱟᱱᱟ᱾ ᱦᱮᱸ᱾ ᱛᱚᱵᱮ ᱞᱟᱦᱟ ᱠᱷᱚᱡ ST schedule ᱰᱤᱠᱞᱮᱭᱟᱨ ᱞᱟᱦᱟ ᱠᱷᱚᱡ ᱚᱠᱚᱭ ᱠᱚ ST ᱠᱟᱱᱟ ᱠᱚ, ᱛᱚ ᱩᱱᱠᱩ ᱜᱮᱠᱚ ᱦᱩᱭ ᱫᱟᱲᱮᱭᱟᱜᱼᱟ᱾ ᱮᱱᱦᱚᱸ ᱟᱞᱮ ᱱᱚᱣᱟ ᱨᱮ ᱡᱷᱩᱸᱠ ᱜᱮ ᱢᱮᱱᱟᱜ ᱞᱮᱭᱟ, ᱡᱟᱛᱮ ᱱᱚᱣᱟ ᱥᱤᱠᱥ ᱥᱤᱰᱩᱞ ᱨᱮᱦᱚᱸ ᱮᱢᱮᱱᱰᱢᱮᱱᱴ ᱦᱩᱭ ᱠᱟᱛᱮ ᱦᱚᱸ ᱡᱟᱛᱮ ᱟᱞᱮ ST ᱨᱮᱱᱟᱜ ᱦᱚᱠ ᱟᱹᱭᱫᱟᱹᱨᱤ ᱞᱮ ᱧᱟᱢ, ᱚᱱᱟ ᱨᱮ ᱠᱩᱨᱩᱢᱩᱴᱩ ᱢᱮᱱᱟᱜ ᱞᱮᱭᱟ᱾ ᱪᱮᱫ ᱜᱚᱝᱠᱮ, ᱡᱟᱦᱟᱸ ᱟᱯᱮ ᱯᱟᱥᱴᱟ ᱥᱮᱱ ᱠᱷᱚᱱ ᱡᱟᱦᱟᱸ ᱠᱩᱨᱩᱢᱩᱴᱩ ᱢᱮᱱᱟᱜᱼᱟ, ᱚᱱᱟ ᱡᱟᱦᱟᱸ ᱛᱤᱥ ᱯᱮ ᱵᱟᱹᱜᱤᱭᱟ ᱥᱮ ᱡᱟᱦᱟᱸ ᱛᱤᱥ ᱦᱟᱨ ᱯᱮ ᱢᱟᱱᱟᱣᱟ? ᱪᱮᱫᱟᱜ ᱥᱮ ᱱᱚᱣᱟ ᱟᱹᱰᱤ ᱢᱟᱨᱟᱝ ᱠᱟᱛᱷᱟ ᱠᱟᱱᱟ, ᱢᱤᱫᱴᱟᱝ ᱩᱯᱨᱩᱢ ᱨᱮᱱᱟᱜ ᱠᱟᱛᱷᱟ ᱦᱚᱸ ᱠᱟᱱᱟ, ᱢᱤᱫ ᱦᱤᱥᱟᱹᱵ ᱛᱮ ᱦᱚᱠ ᱟᱹᱭᱫᱟᱹᱨ ᱨᱮᱱᱟᱜ ᱦᱚᱸ ᱠᱟᱛᱷᱟ ᱠᱟᱱᱟ᱾ ᱱᱤᱛᱚᱜ ᱢᱤᱫ ᱦᱚᱲᱮ ᱧᱟᱢ ᱠᱮᱭᱟ, ᱢᱤᱫ ᱦᱚᱲ ᱚᱱᱟ ᱠᱷᱟᱹᱛᱤᱨ ᱛᱮ ᱵᱟᱭ ᱧᱟᱢ ᱫᱟᱲᱮᱭᱟᱜᱼᱟ, ᱚᱱᱟ ᱢᱟ ᱵᱟᱹᱱᱩᱜ ᱟᱠᱟᱫ᱾ ᱟᱵᱚ ᱥᱚᱝᱵᱤᱫᱷᱟᱱ ᱨᱮᱱᱟᱜ ᱮᱢᱮᱱᱰᱢᱮᱱᱴ ᱠᱚᱦᱚᱸ ᱦᱩᱭᱩᱜ ᱠᱟᱱ ᱜᱮᱭᱟ, ᱪᱮᱫ ᱮᱴᱠᱮᱴᱚᱬᱮ ᱵᱟᱹᱱᱩᱜ ᱟᱠᱟᱫ᱾ ᱛᱚ ᱱᱚᱣᱟ ᱦᱤᱥᱟᱹᱵ ᱛᱮ ᱪᱮᱫ ᱟᱯᱮ ᱱᱚᱣᱟ ᱡᱟᱦᱟᱸ ᱱᱤᱛᱚᱜ ᱟᱨ ᱢᱤᱫ ᱞᱟᱹᱲᱦᱟᱹᱭ ᱮᱛᱚᱦᱚᱵ ᱟᱠᱟᱱᱟ ᱥᱤᱰᱤᱭᱩᱞ ᱴᱨᱟᱭᱤᱵᱽ ᱨᱮᱱᱟᱜ, ᱚᱱᱟ ᱪᱮᱫ ᱟᱯᱮ ᱯᱮ ᱱᱤᱛᱚᱜ ᱯᱮ ᱵᱟᱹᱜᱤᱭᱟ ᱥᱮ ᱠᱟᱹᱡ ᱛᱟᱞᱟᱝ ᱚᱱᱟ ᱠᱚᱢᱡᱳᱨᱚᱜ ᱞᱮᱠᱟ ᱟᱹᱭᱠᱟᱹᱜ ᱠᱟᱱᱟ ᱱᱚᱣᱟ ᱮᱠᱚᱨᱰ ᱛᱟᱭᱚᱢ? ᱵᱟᱝ, ᱱᱚᱣᱟ ᱫᱚ ᱵᱟᱝ ᱠᱚᱢᱡᱳᱨᱚᱜᱼᱟ, ᱵᱚᱨᱚᱝ ᱱᱚᱣᱟ ᱫᱚ ᱟᱨᱦᱚᱸ ᱞᱮ, ᱱᱤᱛᱚᱜ ᱪᱮᱫ ᱞᱮᱠᱟ ᱞᱮ ᱚᱱᱟ ᱞᱮ ᱟᱱᱫᱳᱞᱚᱱ ᱫᱟᱲᱮᱭᱟᱜ ᱠᱟᱱᱟ, ᱚᱱᱟ ᱠᱷᱚᱱ ᱡᱟᱹᱥᱛᱤ ᱧᱚᱜ ᱦᱚᱪᱚᱭᱟ᱾ ᱠᱟᱨᱚᱱ ᱱᱤᱛᱚᱜ ᱛᱚᱵᱮ ᱥᱚᱥᱮ ᱟᱵᱚ ᱦᱚᱲ ᱦᱚᱯᱚᱱ ᱫᱚ ᱟᱥᱟᱢ ᱨᱮ ᱡᱤᱱᱟᱹᱜ ᱢᱮᱱᱟᱜ ᱞᱮᱭᱟ, ᱥᱳᱥᱤᱭᱳ ᱤᱠᱳᱱᱚᱢᱤᱠ ᱥᱮᱫ ᱛᱮᱞᱮ ᱛᱷᱚᱲᱟ ᱤᱭᱟᱹ ᱫᱩᱨᱵᱚᱞ ᱧᱚᱜ ᱜᱮᱭᱟ᱾ ᱛᱤᱱᱨᱮ ᱟᱞᱮ ᱥᱳᱥᱤᱭᱳ ᱤᱠᱳᱱᱚᱢᱤᱠ ᱥᱮᱫ ᱛᱮᱞᱮ ᱛᱷᱚᱲᱟ ᱪᱮᱛᱟᱱ ᱧᱚᱜᱚᱜᱼᱟ, ᱚᱞᱚᱜ ᱯᱟᱲᱦᱟᱣ ᱥᱮᱫ ᱛᱮᱞᱮ ᱪᱮᱛᱟᱱ ᱧᱚᱜᱚᱜᱼᱟ, ᱩᱱ ᱫᱚ ᱟᱞᱮ ᱚᱠᱟᱴᱟᱜ ᱟᱱᱫᱳᱞᱚᱱ ᱦᱚᱸ ᱢᱚᱡᱽ ᱛᱮ ᱪᱟᱞᱟᱜ ᱢᱮᱱᱛᱮᱞᱮ ᱦᱩᱫᱤᱥᱚᱜ ᱠᱟᱱᱟ᱾ ᱟᱹᱰᱤ ᱢᱟᱨᱟᱝ ᱠᱟᱛᱷᱟ ᱠᱟᱱᱟ᱾ ᱱᱤᱛᱚᱜ ᱢᱟᱲᱟᱝ ᱚᱞ ᱯᱟᱲᱦᱟᱣ, ᱚᱞ ᱯᱟᱲᱦᱟᱣ ᱛᱟᱭᱚᱢ ᱦᱚᱠ ᱟᱹᱭᱫᱟᱹᱨ ᱦᱚᱸ ᱤᱫᱤ ᱦᱩᱭᱩᱜ ᱜᱮᱭᱟ᱾ ᱟᱨ ᱱᱤᱛᱚᱜ ᱡᱟᱦᱟᱸ ᱞᱮᱠᱟ ᱦᱤᱥᱟᱹᱵ ᱛᱮ ᱱᱤᱭᱟᱹ ᱢᱤᱫᱴᱟᱝ ᱢᱟᱨᱟᱝ ᱠᱟᱹᱢᱤ ᱦᱚᱨᱟ ᱦᱩᱭ ᱥᱟᱹᱛ ᱟᱠᱟᱱᱟ, ᱚᱱᱟ ᱠᱷᱟᱹᱛᱤᱨ ᱢᱟ ᱥᱟᱱᱟᱢ ᱠᱚᱜᱮ ᱥᱟᱹᱜᱩᱱ ᱵᱮᱣᱨᱟ᱾ ᱟᱨ ᱠᱤᱪᱷᱤ ᱜᱟᱱ ᱠᱩᱠᱞᱤ ᱢᱮᱱᱟᱜ ᱟᱠᱟᱫ, ᱤᱧᱟᱹᱜ ᱡᱟᱹᱥᱛᱤ ᱠᱩᱠᱞᱤ ᱛᱮᱦᱮᱧ ᱵᱟᱹᱱᱩᱜ ᱟᱠᱟᱫ, ᱢᱮᱱᱠᱷᱟᱱ ᱱᱚᱣᱟ ᱨᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱱᱤᱛᱚᱜᱟᱜ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ ᱰᱮᱵᱷᱞᱚᱯᱢᱮᱱᱴ ᱡᱷᱚᱛᱚ ᱠᱷᱚᱱ ᱢᱟᱲᱟᱝ ᱧᱮᱞ ᱟᱠᱟᱱ ᱛᱟᱦᱮᱸᱱ, ᱢᱮᱱᱠᱷᱟᱱ ᱤᱧ ᱠᱟᱹᱡ ᱛᱟᱞᱟᱝ ᱱᱚᱣᱟ ᱦᱟᱞᱚᱛ ᱠᱚ ᱤᱫᱤ ᱠᱟᱛᱮᱱ ᱠᱟᱹᱡ ᱛᱟᱞᱟᱝ ᱠᱩᱞᱤ ᱠᱩᱠᱞᱤᱧ ᱫᱚᱦᱚᱭᱟ᱾ ᱡᱟᱦᱟᱸ ᱞᱮᱠᱟ ᱦᱤᱥᱟᱹᱵ ᱛᱮ ᱡᱟᱦᱟᱸ ᱟᱹᱛᱩ ᱨᱮᱱ ᱜᱮ ᱦᱚᱲ ᱠᱚ ᱛᱟᱦᱮᱱ ᱠᱟᱱ ᱛᱟᱦᱮᱸᱱ, ᱩᱱᱠᱩ ᱤᱫᱤ ᱠᱟᱛᱮᱱ ᱪᱮᱫ ᱮᱴᱠᱮᱴᱚᱬᱮ ᱛᱟᱦᱮᱱ ᱠᱟᱱ ᱛᱟᱦᱮᱸᱱ, ᱡᱟᱦᱟᱸ ᱠᱷᱟᱹᱛᱤᱨ ᱛᱮ ᱥᱚᱨᱠᱟᱨ ᱩᱱᱠᱩ ᱦᱚᱸ ᱵᱟᱭ ᱜᱚᱲᱚ ᱟᱠᱚ ᱠᱟᱱ ᱛᱟᱦᱮᱸᱱ, ᱵᱟᱝᱠᱷᱟᱱ ᱚᱸᱰᱮ ᱰᱮᱵᱷᱞᱚᱯᱢᱮᱱᱴ ᱨᱮᱱᱟᱜ ᱠᱟᱹᱢᱤ ᱵᱟᱝ ᱥᱮᱴᱮᱨᱚᱜ ᱠᱟᱱ ᱛᱟᱦᱮᱸᱱ, ᱱᱚᱝᱠᱟᱱᱟᱜ ᱪᱮᱫ ᱮᱴᱠᱮᱴᱚᱬᱮ ᱛᱟᱦᱮᱱ ᱠᱟᱱ ᱛᱟᱦᱮᱸᱱ ᱜᱚᱢᱠᱮ? ᱛᱚ ᱛᱤᱱᱨᱮ 96 ᱥᱟᱞ ᱨᱮ ᱱᱚᱰᱮ, ᱱᱚᱣᱟ ᱞᱤᱧ ᱢᱮᱱᱟᱜ ᱞᱮ, ᱱᱚᱣᱟ ᱫᱚ ᱞᱳᱣᱟᱨ ᱟᱥᱟᱢ, ᱛᱚ ᱚᱠᱟ BTR ᱤᱭᱟᱹ ᱠᱟᱱᱟ᱾ ᱛᱚ ᱱᱚᱣᱟ BTR ᱨᱮ ᱟᱭᱢᱟ ᱜᱮ ᱦᱚᱲ, 1996 ᱥᱚᱱ ᱨᱮ ᱚᱠᱟ ᱫᱚ ᱞᱟᱹᱲᱦᱟᱹᱭ ᱦᱩᱭ ᱞᱮᱱᱟ, ᱟᱵᱚ ᱟᱹᱫᱤᱵᱟᱹᱥᱤ ᱦᱚᱲ ᱦᱚᱯᱚᱱ ᱟᱨ ᱱᱩᱠᱩ ᱢᱮᱪᱚᱜ ᱥᱮ ᱵᱚᱲᱚ ᱵᱚᱭᱦᱟ ᱠᱚᱨᱮ ᱚᱠᱟᱴᱟᱜ ᱛᱟᱯᱟᱢ ᱦᱩᱭ ᱞᱮᱱᱟ, ᱛᱚ ᱩᱱ ᱛᱟᱭᱚᱢ ᱠᱷᱚᱡ ᱚᱱᱟ ᱥᱚᱢᱚᱭ ᱫᱚ ᱟᱞᱮ ᱦᱚᱲ ᱦᱚᱯᱚᱱ ᱫᱚ ᱟᱭᱢᱟ ᱠᱮᱢᱯ ᱠᱚᱨᱮ ᱞᱮ ᱛᱟᱦᱮᱸ ᱠᱟᱱᱟ᱾ ᱚᱱᱟ ᱟᱹᱛᱩ ᱰᱤᱦᱟᱹᱛ ᱠᱷᱚᱡ ᱩᱰᱩᱠ ᱠᱟᱛᱮ ᱢᱤᱢᱤᱫ ᱜᱚᱴᱮᱡ ᱠᱮᱢᱯ ᱠᱚᱨᱮ ᱞᱮ ᱛᱟᱦᱮᱸ ᱠᱟᱱᱟ᱾ ᱛᱚ ᱚᱱᱟ ᱠᱮᱢᱯ ᱠᱷᱚᱡ ᱨᱩᱣᱟᱹᱲ ᱠᱟᱛᱮ ᱫᱚ ᱢᱚᱡᱽ ᱥᱩᱵᱤᱫᱷᱟ ᱠᱚ ᱵᱟᱞᱮ ᱧᱟᱢ ᱞᱮᱫᱟ, ᱡᱮᱦᱮᱛᱩ ᱚᱠᱚᱭ ᱠᱚ ᱦᱚᱛᱮᱛᱮ ᱟᱞᱮᱭᱟᱜ ᱚᱱᱟ ᱫᱩᱞᱟᱹᱭ ᱦᱩᱭ ᱞᱮᱱ, ᱛᱚ ᱩᱱᱠᱩ ᱠᱚᱜᱮ ᱚᱱᱟ ᱚᱠᱟᱴᱟᱜ ᱥᱤᱠᱥ ᱥᱤᱰᱩᱞ ᱠᱚ ᱧᱟᱢ ᱠᱮᱫᱟ᱾ ᱟᱨ ᱚᱱᱟ ᱥᱤᱠᱥ ᱥᱤᱰᱩᱞ ᱧᱟᱢ ᱛᱟᱭᱚᱢ ᱫᱚ ᱟᱞᱮ ᱫᱚ ᱩᱱᱟᱹᱜ ᱢᱚᱡᱽ ᱛᱮ ᱵᱟᱠᱚ ᱵᱮᱸᱜᱮᱫ ᱟᱫ ᱞᱮᱭᱟ, ᱡᱮ ᱟᱞᱮ ᱦᱚᱲ ᱦᱚᱯᱚᱱ ᱠᱚᱣᱟᱜ, ᱟᱹᱫᱤᱵᱟᱹᱥᱤ ᱠᱚᱣᱟᱜ ᱟᱹᱛᱩ ᱦᱚᱸ ᱛᱷᱚᱲᱟ ᱰᱮᱵᱷᱞᱚᱯᱚᱜ ᱥᱮ ᱡᱚᱛᱚ ᱥᱮᱫ ᱛᱮ ᱚᱱᱟ ᱠᱚ ᱠᱟᱹᱢᱤ ᱦᱚᱨᱟ ᱫᱚ ᱩᱱᱠᱩ ᱥᱮᱫ ᱠᱷᱚᱡ ᱫᱚ ᱢᱚᱡᱽ ᱛᱮᱫᱚ ᱵᱟᱠᱚ ᱦᱩᱭ ᱦᱚᱪᱚ ᱞᱮᱫᱟ᱾ ᱛᱚ ᱚᱱᱟ ᱥᱮᱫ ᱛᱮ ᱟᱞᱮ ᱫᱚ ᱛᱟᱭᱚᱢ ᱟᱨ ᱛᱟᱭᱚᱢ ᱞᱮ ᱛᱟᱦᱮᱸᱭᱮᱱᱟ᱾ ᱟᱨ ᱱᱤᱛ ᱫᱷᱟᱹᱵᱤᱡ ᱦᱚᱸ ᱱᱚᱣᱟ ᱚᱠᱟ ᱥᱤᱠᱥ ᱥᱤᱰᱩᱞ ᱮᱨᱤᱭᱟ ᱠᱟᱱ, BTC area ᱠᱟᱱ, ᱛᱚ ᱱᱚᱣᱟ ᱮᱨᱤᱭᱟ ᱨᱮ ᱦᱚᱲ ᱦᱚᱯᱚᱱᱟᱜ ᱟᱹᱛᱩ ᱠᱚ ᱵᱟᱹᱲᱤᱡ ᱜᱮᱭᱟ, ᱰᱟᱦᱟᱨ ᱠᱚ ᱵᱟᱝ ᱢᱚᱡᱟ, ᱪᱟᱥᱵᱟᱥ ᱨᱮᱱᱟᱜ ᱥᱩᱵᱤᱫᱷᱟ ᱵᱟᱹᱱᱩᱜᱼᱟ, ᱤᱱᱟᱹ ᱠᱟᱛᱮ ᱧᱩ ᱫᱟᱜ ᱨᱮᱱᱟᱜ ᱢᱚᱡᱽ ᱥᱩᱵᱤᱫᱷᱟ ᱵᱟᱹᱱᱩᱜᱼᱟ᱾ ᱛᱚ ᱟᱭᱢᱟ ᱞᱮᱠᱟᱱᱟᱜ ᱤᱭᱟᱹ ᱢᱮᱱᱟᱜᱼᱟ᱾ ᱯᱨᱚᱥᱟᱥᱚᱱ ᱦᱚᱸ ᱪᱮᱫᱟᱜ ᱜᱚᱲᱚ ᱵᱟᱭ ᱮᱢᱚᱜ ᱛᱟᱦᱮᱸᱫ? ᱱᱚᱣᱟ ᱢᱟ ᱫᱤᱱ ᱜᱮ ᱧᱮᱞ ᱟᱠᱟᱱᱟ, ᱚᱸᱰᱮ ᱠᱷᱚᱱ ᱫᱤᱱ ᱜᱮ ᱨᱤᱯᱳᱨᱴ ᱟᱥᱟᱢ ᱨᱮᱱᱟᱜ ᱧᱮᱞ ᱟᱠᱟᱱᱟ, ᱟᱹᱰᱤ ᱜᱟᱱ ᱱᱚᱝᱠᱟᱱᱟᱜ ᱛᱟᱦᱮᱱᱟ, ᱡᱟᱦᱟᱸ ᱨᱮ ᱧᱩ ᱫᱟᱜ ᱮᱴᱠᱮᱴᱚᱬᱮ ᱢᱮᱱᱟᱜ ᱟᱠᱟᱫᱼᱟ, ᱰᱟᱦᱟᱨ ᱦᱤᱡᱩᱜ ᱥᱮᱱᱚᱜ ᱢᱚᱡᱽ ᱵᱟᱹᱱᱩᱜ ᱟᱠᱟᱫᱼᱟ᱾ ᱛᱚ ᱱᱚᱣᱟ ᱤᱫᱤ ᱠᱟᱛᱮ ᱯᱨᱚᱥᱟᱥᱚᱱ ᱡᱟᱦᱟᱸ ᱞᱮᱠᱟᱱᱟᱜ ᱯᱟᱹᱣᱲᱤ ᱞᱟᱦᱟ ᱞᱟᱹᱠᱛᱤᱜ ᱠᱟᱱᱟ, ᱢᱮᱱᱠᱷᱟᱱ ᱯᱨᱚᱥᱟᱥᱚᱱ ᱦᱚᱸ ᱪᱮᱫᱟᱜ ᱵᱟᱭ ᱵᱮᱸᱜᱮᱫᱟᱜ ᱠᱟᱱ ᱛᱟᱦᱮᱸᱫ? ᱪᱮᱫᱟᱜ ᱩᱱᱟᱹᱜ ᱵᱟᱭ ᱧᱮᱞᱮᱫ ᱛᱟᱦᱮᱸᱫ? ᱡᱟᱦᱟᱸ ᱞᱮᱠᱟᱱᱟᱜ ᱯᱟᱹᱣᱲᱤ ᱞᱟᱦᱟ ᱠᱟᱛᱮ ᱚᱸᱰᱮ ᱨᱮᱱ ᱦᱚᱲ ᱠᱚ ᱥᱩᱵᱤᱫᱷᱟ ᱪᱮᱫᱟᱜ ᱵᱟᱭ ᱮᱢᱟ ᱠᱚ ᱠᱟᱱ ᱛᱟᱦᱮᱸᱫ? ᱪᱮᱫ ᱮᱴᱠᱮᱴᱚᱬᱮ ᱛᱟᱦᱮᱱ ᱠᱟᱱ ᱛᱟᱦᱮᱸᱫ? ᱯᱨᱚᱥᱟᱥᱚᱱᱟᱜ ᱢᱟ ᱪᱮᱫ ᱦᱩᱱᱟᱹᱝ ᱱᱚᱝᱠᱟ ᱤᱫᱤ ᱠᱟᱛᱮ ᱦᱟᱹᱱᱤ ᱵᱟᱝᱟ ᱱᱟᱹᱭ ᱱᱚᱝᱠᱟ ᱵᱷᱮᱯᱮᱜᱮᱫ ᱨᱮᱱᱟᱜ ᱞᱟᱹᱠᱛᱤ ᱵᱟᱝ ᱛᱟᱦᱮᱸ ᱠᱟᱱᱟ᱾ ᱮᱱᱛᱮ ᱨᱮᱦᱚᱸ ᱯᱨᱚᱥᱟᱥᱚᱱ ᱪᱮᱫ, ᱢᱤᱫ ᱦᱤᱥᱟᱹᱵ ᱛᱮ ᱯᱨᱚᱥᱟᱥᱚᱱ ᱦᱚᱸ ᱩᱱᱟᱹᱜ ᱵᱟᱭ ᱢᱟᱱᱟᱣ ᱵᱟᱛᱟᱣᱮᱫ ᱯᱮ ᱛᱟᱦᱮᱸᱫ? ᱦᱮᱸ, ᱛᱟᱨ ᱢᱟᱱᱮ ᱯᱨᱚᱥᱟᱥᱚᱱ ᱦᱚᱸ ᱚᱠᱚᱭᱟᱜ, ᱛᱟᱨ ᱢᱟᱱᱮ ᱯᱚᱞᱤᱴᱤᱠᱮᱞᱤ ᱚᱠᱚᱭ ᱡᱮᱦᱮᱛᱩ ᱥᱴᱨᱚᱝᱟ, ᱩᱱᱠᱩᱣᱟᱜ ᱛᱮᱠᱚ ᱟᱹᱭᱩᱨ ᱨᱮᱠᱚ ᱪᱟᱞᱟᱜ ᱠᱟᱱᱟ ᱥᱮ ᱪᱟᱞᱟᱜ ᱠᱟᱱ ᱛᱟᱦᱮᱱᱟ ᱠᱚ᱾ ᱛᱚ ᱚᱱᱟ ᱥᱮᱫ ᱛᱮ ᱞᱮ ᱦᱩᱫᱤᱥᱚᱜ ᱠᱟᱱᱟ, ᱦᱚᱭᱛᱳ ᱯᱨᱚᱥᱟᱥᱚᱱ ᱫᱚ ᱦᱟᱱᱠᱩ ᱚᱠᱚᱭ ᱠᱚ ᱯᱚᱞᱤᱴᱤᱠᱮᱞᱤ ᱠᱚ ᱥᱴᱨᱚᱝ ᱜᱮ, ᱚᱠᱚᱭᱟᱜ ᱨᱟᱡᱽᱟᱹᱨᱤ ᱪᱟᱞᱟᱜ ᱠᱟᱱ, ᱛᱚ ᱩᱱᱠᱩ ᱥᱮᱫ ᱜᱮ ᱛᱟᱨ ᱢᱟᱱᱮ ᱵᱟᱝ ᱞᱟᱦᱟᱜ ᱠᱟᱱ ᱛᱟᱦᱮᱱᱟ᱾ ᱮᱠᱟᱞ ᱜᱚᱢᱠᱮ᱾ ᱟᱨ ᱱᱚᱣᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱱᱚᱜᱼᱚᱭ ᱱᱚᱣᱟ ᱠᱚ ᱯᱟᱞᱮᱱ ᱱᱤᱛᱚᱜ ᱵᱚᱫᱚᱞᱚᱜ ᱞᱮᱠᱟ ᱟᱹᱭᱠᱟᱹᱜ ᱠᱟᱱᱟ᱾ ᱪᱮᱫ ᱥᱚᱨᱠᱟᱨ ᱱᱚᱣᱟ ᱠᱟᱛᱷᱟ ᱴᱷᱟᱹᱣᱠᱟᱹ ᱥᱟᱺᱦᱤᱡ ᱮ ᱞᱟᱹᱭ ᱥᱚᱫᱚᱨ ᱟᱠᱟᱫᱼᱟ, ᱱᱚᱣᱟ ᱠᱚᱨᱮ ᱥᱟᱱᱟᱢ ᱞᱮᱠᱟᱱᱟᱜ ᱰᱮᱵᱷᱞᱚᱯᱢᱮᱱᱴ ᱠᱟᱹᱢᱤ ᱦᱩᱭᱩᱜᱼᱟ ᱢᱮᱱᱛᱮ? ᱦᱮᱸ, ᱥᱟᱱᱟᱢ ᱞᱮᱠᱟᱱᱟᱜ ᱜᱮ ᱰᱮᱵᱷᱞᱚᱯᱢᱮᱱᱴ ᱠᱟᱹᱢᱤ ᱦᱩᱭᱩᱜᱼᱟ᱾ ᱟᱨ ᱡᱮᱦᱮᱛᱩ ᱚᱠᱟᱴᱟᱜ ᱮᱠᱚᱨᱰ ᱨᱮ Adivasi Welfare and Development Council ᱚᱠᱟᱴᱟᱜ ᱮᱢᱚᱜ ᱠᱟᱱᱟ, ᱛᱚ ᱚᱱᱟ ᱠᱟᱣᱩᱱᱥᱤᱞ ᱨᱮ ᱥᱴᱮᱴ ᱜᱚᱵᱷᱚᱨᱱᱢᱮᱱᱴ ᱠᱷᱚᱱ 500 ᱠᱳᱴᱤ ᱟᱨ ᱥᱮᱱᱴᱨᱟᱞ ᱜᱚᱵᱷᱚᱨᱱᱢᱮᱱᱴ ᱠᱷᱚᱱ 500 ᱠᱳᱴᱤ, ᱛᱚ 5 ᱵᱚᱪᱷᱚᱨ ᱨᱮ 1000 ᱠᱳᱴᱤ ᱴᱟᱠᱟ ᱮᱢᱚᱜ ᱞᱟᱹᱜᱤᱫ ᱠᱚ ᱨᱟᱹᱡᱩ ᱠᱟᱱᱟ᱾ ᱟᱨ ᱚᱱᱟ ᱚᱠᱟᱴᱟᱜ ᱠᱟᱣᱩᱱᱥᱤᱞ ᱦᱟᱸᱜ ᱜᱚᱴᱷᱚᱱᱚᱜ ᱛᱟᱞᱮ, ᱛᱚ ᱠᱟᱣᱩᱱᱥᱤᱞ ᱜᱚᱴᱷᱚᱱ ᱠᱟᱛᱮ ᱜᱮ ᱚᱱᱟ ᱠᱟᱣᱩᱱᱥᱤᱞ ᱦᱚᱛᱮ ᱛᱮ ᱚᱱᱟ 1000 ᱠᱳᱴᱤ ᱥᱚᱫ ᱵᱮᱵᱚᱦᱟᱨ ᱠᱟᱛᱮ ᱜᱮ ᱟᱞᱮ ᱚᱠᱟᱴᱟᱜ, ᱚᱠᱟ ᱠᱚ ᱟᱨ ᱞᱟᱹᱠᱛᱤ ᱠᱟᱹᱢᱤ ᱢᱮᱱᱟᱜ, ᱠᱟᱹᱢᱤ ᱞᱟᱹᱠᱛᱤ ᱢᱮᱱᱟᱜ, ᱚᱱᱟ ᱠᱚᱞᱮ ᱠᱟᱹᱢᱤ ᱞᱮ ᱮᱦᱚᱵᱟ᱾ ᱚᱱᱟ ᱠᱟᱣᱩᱱᱥᱤᱞ ᱠᱚᱨᱮ ᱫᱚ ᱪᱮᱫ ᱟᱯᱮ ᱨᱮᱱ ᱦᱚᱲ ᱠᱚᱜᱮ ᱨᱟᱹᱥᱤᱭᱟᱹ ᱞᱮᱠᱟᱛᱮ ᱠᱚ ᱛᱟᱦᱮᱱᱟ, ᱢᱮᱢᱵᱟᱨ ᱠᱚ ᱛᱟᱦᱮᱱᱟ? ᱪᱮᱫ ᱞᱮᱠᱟ ᱦᱤᱥᱟᱹᱵ ᱛᱮ ᱚᱱᱟ ᱠᱟᱣᱩᱱᱥᱤᱞ ᱵᱮᱱᱟᱜᱼᱟ, ᱡᱟᱦᱟᱸ ᱪᱮᱫ ᱠᱟᱛᱷᱟ ᱠᱚ ᱞᱟᱹᱭ ᱥᱚᱫᱚᱨ ᱟᱠᱟᱫ ᱯᱮᱭᱟ? ᱛᱚ ᱠᱟᱣᱩᱱᱥᱤᱞ ᱫᱚ ᱯᱟᱹᱦᱤᱞ ᱤᱱᱴᱟᱨᱤᱢ ᱵᱚᱰᱤ ᱦᱩᱭᱩᱜᱼᱟ᱾ ᱚᱱᱟ ᱤᱱᱴᱟᱨᱤᱢ ᱵᱚᱰᱤ ᱫᱚ ᱦᱩᱭᱩᱜᱼᱟ 1 ᱵᱚᱪᱷᱚᱨ ᱞᱟᱹᱜᱤᱫ᱾ ᱛᱚ ᱚᱱᱟ 1 ᱵᱚᱪᱷᱚᱨ ᱤᱱᱴᱟᱨᱤᱢ ᱵᱚᱰᱤ ᱨᱮᱫᱚ ᱚᱠᱚᱭ ᱠᱚ ᱢᱚᱬᱮ ᱜᱚᱴᱮᱡ ᱥᱚᱝᱜᱚᱴᱷᱚᱱ ᱨᱮᱱ ᱨᱟᱹᱥᱤᱭᱟᱹ ᱠᱚ ᱢᱮᱱᱟᱜ ᱠᱚᱣᱟ, ᱛᱚ ᱩᱱᱠᱩ ᱠᱚ ᱛᱟᱞᱟ ᱠᱷᱚᱡ ᱜᱮ ᱚᱱᱟ ᱤᱱᱴᱟᱨᱤᱢ ᱵᱚᱰᱤ ᱨᱮᱫᱚ 1 ᱵᱚᱪᱷᱚᱨ ᱫᱷᱟᱹᱵᱤᱡ ᱫᱚᱠᱚ ᱛᱟᱦᱮᱱᱟ᱾ ᱛᱚ ᱤᱱᱟᱹ ᱛᱟᱭᱚᱢ ᱫᱚ ᱦᱚᱭᱛᱳ ᱜᱚᱵᱷᱢᱮᱱᱴ ᱦᱟᱸᱜ ᱥᱤᱞᱮᱠᱥᱚᱱ ᱠᱚᱣᱟᱭ, ᱚᱠᱚᱭ ᱠᱚ ᱦᱩᱭᱩᱜᱼᱟ ᱠᱚ ᱵᱟᱠᱚ ᱦᱩᱭᱩᱜᱼᱟ᱾ ᱛᱚ ᱚᱱᱠᱟ ᱞᱮᱠᱟᱱᱟᱜ ᱮᱠᱚᱨᱰ ᱨᱮ ᱢᱮᱱᱟᱜᱼᱟ᱾ ᱤᱱᱴᱟᱨᱤᱢ ᱵᱚᱰᱤ ᱨᱮᱫᱚ ᱯᱷᱟᱨᱥᱴ ᱡᱟᱦᱟᱸ ᱛᱤᱱᱟᱹᱜ ᱜᱮ ᱢᱮᱱᱟᱜ ᱠᱚᱣᱟ ᱜᱚᱱᱚᱴᱷᱚᱱ ᱨᱮ, ᱱᱩᱠᱩ ᱠᱚ ᱛᱟᱦᱮᱱᱟᱠᱚ, ᱨᱟᱹᱥᱤᱭᱟᱹ ᱠᱚ, ᱟᱨ ᱵᱟᱝ ᱯᱟᱞᱮᱱ ᱡᱟᱦᱟᱸᱭ ᱠᱚ ᱢᱩᱠᱷᱤᱭᱟᱹ ᱠᱚ, ᱩᱱᱠᱩ ᱠᱚᱠᱚ ᱛᱟᱦᱮᱱᱟ᱾ ᱤᱱᱟᱹ ᱛᱟᱭᱚᱢ ᱛᱮ ᱥᱚᱨᱠᱟᱨ ᱢᱤᱫ ᱯᱟᱦᱴᱟ ᱛᱮ ᱯᱟᱞᱮᱱ ᱢᱤᱫᱴᱟᱝ ᱟᱹᱱᱟᱹᱨᱤ ᱟᱹᱜᱩᱭ ᱜᱮᱭᱟ ᱱᱟᱜ, ᱚᱱᱠᱟ ᱵᱟᱰᱟᱭᱚᱜ ᱠᱟᱱᱟ᱾ ᱜᱚᱢᱠᱮ, ᱠᱟᱹᱡ ᱛᱟᱞᱟᱝ ᱡᱤᱨᱟᱹᱣ ᱱᱤᱛᱚᱜ ᱦᱟᱛᱟᱣ ᱨᱮᱱᱟᱜ ᱚᱠᱛᱚ ᱦᱩᱭ ᱠᱟᱱᱟ᱾ ᱱᱤᱭᱟᱹ ᱛᱟᱭᱚᱢ ᱛᱮ ᱟᱨ ᱠᱤᱪᱷᱤ ᱜᱟᱱ ᱠᱩᱠᱞᱤ ᱢᱮᱱᱟᱜ ᱠᱟᱜᱼᱟ, ᱢᱤᱫ ᱵᱟᱨ, ᱡᱟᱹᱥᱛᱤ ᱫᱚ ᱵᱟᱝᱟ᱾ ᱟᱨ ᱩᱱᱟᱹᱜ ᱡᱤᱞᱤᱧ ᱠᱷᱚᱱ ᱱᱤᱛᱚᱜ ᱴᱨᱟᱵᱷᱮᱞ ᱠᱟᱛᱮ ᱦᱤᱡᱩᱜ ᱠᱟᱱᱟ ᱵᱤᱱ, ᱚᱱᱟ ᱵᱷᱤᱛᱨᱤ ᱨᱮ ᱞᱟᱸᱜᱟ ᱢᱮᱱᱟᱜ ᱜᱮᱭᱟ, ᱢᱮᱱᱠᱷᱟᱱ ᱚᱠᱛᱚ ᱮᱢ ᱞᱟᱹᱜᱤᱫ ᱢᱟ ᱥᱟᱨᱦᱟᱣ᱾ ᱮᱱᱛᱮ ᱨᱮᱦᱚᱸ ᱟᱨ ᱢᱤᱫ ᱵᱟᱨ ᱠᱩᱠᱞᱤ ᱨᱮᱱᱟᱜ ᱛᱮᱞᱟᱧ ᱤᱫᱤᱭᱟ᱾ ᱦᱩᱰᱤᱧ ᱢᱟᱪᱷᱟ ᱡᱤᱨᱟᱹᱣ ᱱᱤᱛᱚᱜ ᱤᱧ ᱦᱟᱛᱟᱣᱮᱜᱼᱟ, ᱟᱨ ᱜᱚᱢᱠᱮ ᱥᱟᱞᱟᱜ ᱜᱟᱯᱟᱞᱢᱟᱨᱟᱣ ᱛᱚᱸᱜᱮ ᱛᱟᱦᱮᱱᱟ᱾ ᱱᱤᱛᱚᱜ ᱦᱩᱰᱤᱧ ᱢᱟᱪᱷᱟ ᱡᱤᱨᱟᱹᱣ᱾ ᱡᱤᱨᱟᱹᱣ ᱛᱟᱭᱚᱢ ᱛᱮ ᱥᱟᱹᱜᱩᱱ ᱫᱟᱨᱟᱢ᱾ ᱟᱨ ᱠᱤᱪᱷᱤ ᱜᱟᱱ ᱚᱠᱛᱚᱧ ᱤᱫᱤᱭᱟ ᱛᱟᱞᱩ ᱢᱟᱨᱰᱤ ᱜᱚᱢᱠᱮᱭᱟᱜ, ᱵᱟᱲᱟᱭ ᱜᱤᱭᱟᱹᱧ ᱟᱭᱢᱟ ᱞᱟᱸᱜᱟ ᱟᱠᱟᱱᱟ ᱠᱤᱱ, ᱡᱟᱦᱟᱸ ᱛᱤᱱᱟᱹᱜ ᱴᱨᱟᱵᱷᱮᱞ ᱦᱩᱭ ᱠᱟᱱᱟ᱾ ᱢᱮᱱᱠᱷᱟᱱ ᱛᱟᱞᱩ ᱜᱚᱢᱠᱮ, ᱡᱟᱦᱟᱸ ᱞᱮᱠᱟ ᱦᱤᱥᱟᱹᱵ ᱛᱮ ᱡᱩᱢᱤᱫ ᱪᱮᱫ ᱢᱟᱲᱟᱝ ᱨᱮ ᱱᱚᱣᱟ ᱡᱟᱦᱟᱸ ᱜᱚᱱᱚᱴᱷᱚᱱ ᱠᱚ ᱡᱷᱚᱛᱚ ᱪᱟᱞᱟᱣ ᱞᱮᱱᱟ, ᱱᱩᱠᱩ ᱢᱩᱫᱽ ᱨᱮ ᱚᱱᱠᱟ ᱡᱩᱢᱤᱫ ᱛᱟᱦᱮᱸ ᱠᱟᱱ ᱛᱟᱦᱮᱸᱱ ᱢᱟᱲᱟᱝ ᱠᱷᱚᱱ? ᱢᱤᱫ ᱞᱮᱠᱟᱛᱮ ᱡᱟᱦᱟᱸ ᱧᱮᱞᱚᱜ ᱠᱟᱱᱟ, ᱧᱩᱛᱩᱢ ᱠᱚᱢᱟ ᱵᱷᱮᱜᱟᱨ ᱜᱮᱭᱟ, ᱮᱱᱛᱮ ᱨᱮᱦᱚᱸ ᱪᱮᱫ ᱩᱱᱠᱩ ᱢᱩᱫᱽ ᱨᱮ ᱜᱟᱯᱟᱞᱢᱟᱨᱟᱣ ᱦᱩᱭᱩᱜ ᱛᱟᱦᱮᱸᱱ, ᱚᱱᱠᱟᱱᱟᱜ ᱡᱩᱢᱤᱫ ᱛᱟᱦᱮᱸ ᱠᱟᱱᱟ? ᱦᱮᱸ, ᱟᱞᱮ ᱢᱩᱫᱽᱨᱮ ᱡᱚᱛᱚ ᱡᱩᱢᱤᱫ ᱜᱮ ᱛᱟᱦᱮᱸ ᱠᱟᱱᱟ᱾ ᱡᱮᱦᱮᱛᱩ ᱡᱚᱛᱚ ᱠᱚᱣᱟᱜ ᱚᱠᱟᱴᱟᱜ ᱢᱩᱞ ᱫᱟᱹᱵᱤ ᱫᱚ ᱡᱚᱛᱚ ᱦᱚᱲᱟᱜ ᱜᱮ ᱢᱤᱫ ᱜᱮᱭᱟ, ᱦᱚᱭᱛᱚ ᱡᱚᱛᱚ ᱦᱚᱲᱟᱜ ᱜᱮ ᱮᱥᱴᱤ ᱛᱟᱦᱮᱸ ᱠᱟᱱᱟ, ᱠᱟᱣᱩᱱᱥᱤᱞ ᱛᱟᱦᱮᱸ ᱠᱟᱱᱟ, ᱟᱨ ᱡᱚᱛᱚ ᱞᱮᱠᱟᱛᱮ ᱰᱮᱵᱷᱞᱚᱯᱢᱮᱱᱴ ᱦᱩᱭᱩᱜ ᱡᱟᱹᱨᱩᱲᱟ᱾ ᱚᱱᱟ ᱠᱚᱨᱮᱱᱟᱜ ᱡᱚᱛᱚ ᱦᱚᱲᱟᱜ ᱜᱮ ᱫᱟᱹᱵᱤ ᱫᱚ ᱢᱤᱫ ᱜᱮ ᱛᱟᱦᱮᱸ ᱠᱟᱱᱟ᱾ ᱟᱨ ᱥᱚᱸᱜᱮ ᱛᱮ ᱱᱤᱭᱟᱹ ᱦᱚᱸ ᱟᱞᱮ ᱥᱚᱢᱚᱭ ᱥᱚᱢᱚᱭ ᱢᱚᱬᱮ ᱥᱚᱝᱜᱚᱴᱷᱚᱱ ᱛᱟᱞᱟᱨᱮ ᱫᱩᱯᱲᱩᱵ ᱦᱩᱭᱩᱜ ᱠᱟᱱ ᱛᱟᱦᱮᱱᱟ᱾ ᱟᱨ ᱥᱮ ᱢᱤᱫ ᱛᱮ ᱚᱠᱟᱴᱟᱜ ᱱᱤᱛᱚᱜ ᱵᱚᱨᱛᱚᱢᱟᱱ ᱮᱠᱚᱨᱰ ᱦᱩᱭᱮᱱ, ᱚᱱᱟ ᱮᱠᱚᱨᱰ ᱨᱮᱱᱟᱜ ᱚᱠᱟᱴᱟᱜ ᱠᱷᱚᱛᱤᱭᱟᱱ, ᱚᱠᱟ ᱠᱚ ᱮᱠᱚᱨᱰ ᱨᱮ ᱛᱟᱦᱮᱱ ᱡᱟᱹᱨᱩᱲᱟ, ᱵᱟᱝ ᱛᱟᱦᱮᱱ ᱡᱟᱹᱨᱩᱲᱟ, ᱚᱱᱟ ᱫᱚ ᱟᱹᱰᱤ ᱫᱤᱱ ᱠᱷᱚᱱ ᱜᱮ ᱦᱚᱭᱛᱳ 3-4 ᱵᱚᱪᱷᱚᱨ ᱞᱟᱦᱟ ᱠᱷᱚᱱ ᱜᱮ ᱟᱞᱮ ᱚᱱᱟᱞᱮ ᱚᱞ ᱥᱟᱯᱲᱟᱣ ᱟᱹᱜᱩᱭᱮᱫᱟ᱾ ᱟᱨ ᱥᱚᱨᱠᱟᱨ ᱥᱚᱸᱜᱮ ᱠᱷᱚᱱ ᱜᱮ, ᱥᱚᱨᱠᱟᱨ ᱥᱚᱸᱜᱮ ᱚᱱᱟ ᱚᱞ ᱥᱟᱯᱲᱟᱣ ᱪᱮᱛᱟᱱ ᱨᱮᱜᱮ ᱟᱭᱢᱟ ᱞᱮᱠᱟᱱ ᱞᱮ ᱜᱟᱯᱟᱞᱢᱟᱨᱟᱣ ᱦᱩᱭ ᱞᱮᱱᱟ᱾ ᱟᱨ ᱟᱭᱢᱟ ᱫᱚᱢ ᱟᱞᱮ ᱥᱮᱫ ᱠᱚ ᱫᱟᱹᱵᱤ ᱫᱟᱣᱟ ᱫᱚᱦᱚ ᱠᱟᱛᱮ ᱩᱱᱠᱩ ᱥᱮᱫ ᱠᱷᱚᱱ ᱦᱚᱸᱠᱚ ᱢᱤᱫᱴᱮᱡ ᱠᱟᱴᱟᱠᱟᱴᱤ ᱠᱟᱛᱮ ᱠᱚ ᱮᱢᱚᱜ ᱠᱟᱱ ᱛᱟᱦᱮᱱᱟ᱾ ᱛᱚ ᱚᱱᱠᱟ ᱞᱮᱠᱟᱛᱮ ᱚᱱᱟ ᱚᱠᱟᱴᱟᱜ ᱟᱞᱮᱭᱟᱜ ᱢᱤᱫ ᱡᱩᱢ ᱛᱮᱞᱮ ᱮᱠᱚᱨᱰ ᱞᱮ ᱥᱟᱯᱲᱟᱣᱮᱫ ᱛᱟᱦᱮᱱ, ᱡᱚᱛᱚᱣᱟᱜ ᱜᱮ ᱚᱱᱟ ᱪᱮᱛᱟᱱ ᱨᱮ ᱠᱷᱩᱞᱟᱹ ᱠᱷᱩᱞᱤ ᱵᱚᱱ ᱛᱟᱦᱮᱸ ᱠᱟᱱᱟ᱾ ᱟᱨ ᱪᱮᱫ ᱞᱮᱠᱟ ᱦᱤᱥᱟᱹᱵ ᱛᱮ ᱦᱚᱲ ᱠᱚ ᱪᱤᱨᱜᱟᱹᱞ ᱨᱮᱱᱟᱜ ᱟᱯᱮᱭᱟᱜ ᱩᱭᱦᱟᱹᱨ ᱢᱮᱱᱟᱜ ᱟᱠᱟᱫ ᱜᱚᱢᱠᱮ? ᱪᱮᱫ ᱞᱮᱠᱟ ᱱᱤᱛᱚᱜ ᱦᱚᱲ ᱠᱚᱯᱮ ᱪᱤᱨᱜᱟᱹᱞ ᱠᱚᱣᱟ, ᱱᱚᱣᱟ ᱵᱟᱵᱚᱫ ᱛᱮᱯᱮ ᱞᱟᱹᱭ ᱟᱠᱚᱣᱟ? ᱱᱤᱛᱚᱜ ᱟᱯᱮᱭᱟᱜ ᱠᱟᱹᱢᱤ ᱟᱨᱦᱚᱸ ᱢᱮᱱᱟᱜ ᱜᱮᱭᱟ, ᱟᱨ ᱱᱤᱛᱚᱜ ᱵᱟᱹᱭ ᱵᱟᱹᱭ ᱛᱮ ᱦᱚᱲ ᱠᱚ ᱟᱨᱦᱚᱸ ᱪᱤᱨᱜᱟᱹᱞ ᱦᱩᱭᱩᱜᱼᱟ, ᱪᱮᱫᱟᱜ ᱥᱮ ᱢᱤᱫ ᱫᱷᱟᱣ ᱢᱮᱱ ᱞᱮᱠᱷᱟᱱ ᱫᱚ ᱟᱹᱰᱤ ᱮᱛᱚᱦᱚᱵ ᱠᱷᱚᱱ ᱜᱮ ᱮᱛᱚᱦᱚᱵ ᱦᱩᱭᱩᱜᱼᱟ, ᱱᱚᱝᱠᱟᱱ ᱠᱟᱛᱷᱟ ᱠᱟᱱᱟ᱾ ᱛᱚ ᱪᱮᱫ ᱞᱮᱠᱟ ᱦᱤᱥᱟᱹᱵ ᱛᱮ ᱟᱯᱮ ᱯᱟᱦᱴᱟ ᱥᱮᱱ ᱠᱷᱚᱱ ᱩᱭᱦᱟᱹᱨ ᱢᱮᱱᱟᱜ ᱟᱠᱟᱫ, ᱱᱤᱛᱚᱜ ᱦᱚᱲ ᱠᱚ ᱥᱟᱞᱟᱜ ᱛᱮ ᱪᱮᱫ ᱞᱮᱠᱟ ᱯᱮ ᱜᱟᱞᱢᱟᱨᱟᱣᱟ ᱟᱨ ᱩᱱᱠᱩ ᱥᱟᱱᱟᱢ ᱠᱚ ᱪᱤᱨᱜᱟᱹᱞ ᱠᱚᱣᱟ ᱯᱮ? ᱛᱚ ᱪᱤᱨᱜᱟᱹᱞ ᱫᱚ ᱱᱚᱝᱠᱟ ᱛᱮᱜᱮ ᱞᱮ ᱪᱤᱨᱜᱟᱹᱞ ᱠᱚᱣᱟ, ᱦᱚᱭᱛᱚ ᱢᱤᱢᱤᱫ ᱜᱚᱴᱮᱡ ᱟᱞᱮ ᱮᱣᱟᱨᱱᱮᱥ ᱯᱨᱳᱜᱨᱟᱢ ᱞᱮ ᱦᱩᱭ ᱦᱚᱪᱚᱭᱟ ᱡᱟᱭᱜᱟ ᱡᱟᱭᱜᱟ ᱛᱮ, ᱡᱚᱛᱚ ᱠᱚ ᱯᱟᱵᱽᱞᱤᱠ ᱠᱚ, ᱨᱟᱭᱤᱡᱽ ᱠᱚ, ᱢᱤᱢᱤᱫ ᱢᱟᱹᱡᱷᱤ ᱠᱚ, ᱴᱚᱞᱟ ᱟᱛᱳ ᱨᱮᱱ ᱯᱟᱹᱴᱷᱩᱣᱟᱹ ᱠᱚᱲᱟ ᱠᱩᱲᱤ ᱠᱚ ᱥᱚᱸᱜᱮ, ᱡᱚᱛᱚ ᱥᱚᱸᱜᱮ ᱜᱮ ᱡᱚᱛᱚ ᱞᱮᱠᱟᱱᱟᱜ ᱜᱟᱯᱟᱞᱢᱟᱨᱟᱣ ᱟᱛᱳ ᱟᱛᱳ ᱞᱮ ᱥᱮᱱ ᱠᱟᱛᱮ ᱞᱮ ᱦᱩᱭ ᱦᱚᱪᱚᱭᱟ᱾ ᱟᱨ ᱚᱱᱟ ᱥᱮᱫ ᱛᱮᱞᱮ ᱪᱤᱨᱜᱟᱹᱞ ᱦᱚᱪᱚ ᱠᱚᱣᱟ᱾ ᱟᱨ ᱚᱠᱟᱴᱟᱜ ᱮᱱᱟᱱ ᱠᱷᱚᱱ ᱤᱧ ᱞᱟᱹᱭ ᱟᱹᱜᱩ ᱠᱮᱫᱟ, ᱚᱞᱚᱜ ᱯᱟᱲᱦᱟᱣ ᱥᱮᱫ ᱛᱮ ᱡᱚᱛᱚ ᱯᱟᱹᱴᱷᱩᱣᱟᱹ ᱠᱚᱲᱟ ᱠᱩᱲᱤ ᱞᱟᱦᱟ ᱠᱚᱣᱟ᱾ ᱦᱚᱭᱛᱚ ᱪᱤᱨᱜᱟᱹᱞ ᱫᱚ ᱠᱚᱢ ᱥᱚᱢᱚᱭ ᱛᱮᱫᱚ ᱵᱟᱝ ᱦᱩᱭᱩᱜᱼᱟ, ᱦᱚᱭᱛᱚ ᱥᱚᱢᱚᱭ ᱦᱟᱛᱟᱣᱟ᱾ ᱡᱮᱦᱮᱛᱩ ᱚᱞᱚᱜ ᱯᱟᱲᱦᱟᱣ ᱫᱚ ᱛᱷᱚᱲᱟ ᱜᱟᱱ ᱡᱤᱞᱤᱧᱚᱜ ᱯᱨᱚᱥᱮᱥ ᱠᱟᱱᱟ, ᱢᱤᱫᱴᱮᱡ ᱡᱮᱱᱟᱨᱮᱥᱚᱱ ᱦᱚᱭᱛᱚ ᱯᱟᱨᱚᱢ ᱪᱟᱞᱟᱜᱼᱟ᱾ ᱛᱚ ᱡᱮᱱᱟᱨᱮᱥᱚᱱ ᱛᱟᱭᱚᱢ ᱦᱚᱭᱛᱚ ᱢᱤᱫᱴᱮᱡ ᱢᱚᱡᱽ ᱱᱚᱣᱟ ᱨᱮᱱᱟᱜ ᱛᱮᱦᱮᱧ ᱚᱠᱟᱴᱟᱜ ᱟᱞᱮ ᱮᱠᱚᱨᱰ ᱦᱩᱭᱮᱱ, ᱚᱱᱟ ᱨᱮᱱᱟᱜ ᱯᱷᱚᱞᱟᱯᱷᱚᱞ ᱫᱚ ᱧᱮᱞᱚᱜᱼᱟ᱾ ᱚᱠᱛᱚ ᱞᱟᱜᱟᱜᱼᱟ, ᱪᱤᱨᱜᱟᱹᱞ ᱦᱩᱭᱩᱜᱼᱟ, ᱢᱮᱱᱠᱷᱟᱱ ᱪᱤᱨᱜᱟᱹᱞ ᱮᱠᱟᱞ ᱦᱩᱭᱩᱜᱼᱟ᱾ ᱥᱟᱱᱟᱢᱟᱜ ᱯᱞᱟᱱᱤᱝ ᱪᱮᱫ, ᱥᱟᱱᱟᱢᱟᱜ ᱯᱨᱚᱥᱮᱥ, ᱡᱟᱦᱟᱸ ᱞᱮᱠᱟ ᱜᱚᱢᱠᱮ ᱞᱟᱹᱭ ᱥᱚᱫᱚᱨᱮᱜᱼᱟ ᱵᱤᱱ, ᱪᱮᱫ ᱚᱱᱟ ᱫᱚ ᱢᱟᱲᱟᱝ ᱠᱷᱚᱱ ᱜᱮ ᱮᱛᱚᱦᱚᱵ ᱴᱷᱤᱠ ᱞᱮᱱ ᱛᱟᱦᱮᱸᱫ? ᱱᱤᱭᱟᱹ ᱯᱤᱥ ᱮᱠᱚᱨᱰ ᱛᱟᱭᱚᱢ ᱛᱮ ᱪᱮᱫ ᱪᱮᱫ ᱠᱟᱹᱢᱤ ᱦᱚᱨᱟ ᱠᱚ ᱦᱩᱭᱩᱜᱼᱟ, ᱥᱟᱱᱟᱢᱟᱜ ᱴᱷᱟᱹᱣᱠᱟᱹ ᱞᱮᱱ ᱛᱟᱦᱮᱸᱫ? ᱜᱚᱢᱠᱮ? ᱯᱤᱥ ᱮᱠᱚᱨᱰ ᱛᱟᱭᱚᱢ ᱫᱚ ᱚᱱᱮ ᱚᱠᱟ ᱠᱚ ᱞᱟᱹᱭ ᱥᱚᱫᱚᱨ ᱠᱮᱫ, ᱡᱚᱛᱚ ᱛᱮ ᱤᱠᱳᱱᱚᱢᱤᱠ ᱰᱮᱵᱷᱞᱚᱯᱢᱮᱱᱴ, ᱤᱱᱟᱹᱛᱮ ᱮᱰᱩᱠᱮᱥᱚᱱ, ᱤᱱᱟᱹᱛᱮ ᱦᱮᱞᱛᱷ ᱥᱮᱱᱴᱟᱨ, ᱛᱚ ᱩᱱᱠᱩ ᱯᱮ ᱞᱮᱠᱟᱱᱟᱜ ᱢᱤᱫᱴᱮᱱ ᱯᱷᱳᱠᱟᱥ, ᱢᱮᱱ ᱢᱮᱡᱚᱨ ᱯᱷᱳᱠᱟᱥ ᱮᱢ ᱠᱟᱛᱮ ᱠᱟᱹᱢᱤ ᱦᱚᱨᱟ ᱠᱚᱫᱚᱞᱮ ᱞᱟᱦᱟᱭᱮᱫᱟ᱾ ᱟᱹᱛᱩ ᱦᱚᱲ ᱠᱚᱣᱟᱜ ᱛᱤᱱᱟᱹᱜ ᱥᱚᱯᱚᱦᱚᱫ ᱟᱯᱮ ᱠᱚ ᱥᱟᱞᱟᱜ ᱛᱮ ᱛᱟᱦᱮᱸ ᱠᱟᱱᱟ? ᱟᱹᱛᱩ ᱦᱚᱲ ᱠᱚ ᱧᱮᱞ ᱞᱮᱫ ᱛᱟᱦᱮᱱᱤᱧ, ᱵᱚᱸᱜᱟ ᱵᱩᱨᱩ ᱠᱚᱦᱚᱸ ᱠᱤᱪᱷᱩ ᱫᱤᱱ ᱞᱟᱦᱟᱨᱮ ᱧᱮᱞ ᱞᱮᱫ ᱛᱤᱧ, ᱡᱚᱠᱷᱚᱱ ᱟᱯᱮ ᱯᱮ ᱥᱮᱱᱚᱜ ᱠᱟᱱ ᱛᱟᱦᱮᱱ ᱯᱮ ᱫᱤᱞᱞᱤ ᱛᱮ, ᱚᱱᱟ ᱞᱟᱦᱟᱨᱮ ᱵᱚᱸᱜᱟ ᱵᱩᱨᱩ ᱦᱩᱭ ᱠᱟᱱᱟ᱾ ᱟᱹᱛᱩ ᱦᱚᱲ ᱠᱚᱦᱚᱸ ᱠᱚ ᱢᱮᱱᱮᱫ ᱛᱟᱦᱮᱱ ᱱᱚᱣᱟ ᱤᱫᱤ ᱠᱟᱛᱮ ᱟᱠᱚᱣᱟᱜ ᱥᱚᱯᱚᱦᱚᱫ ᱢᱮᱱᱟᱜ ᱟᱠᱟᱫ, ᱟᱫᱷᱟᱱ ᱠᱚ ᱢᱮᱱᱮᱫ ᱛᱟᱦᱮᱱ ᱱᱚᱣᱟ ᱯᱤᱥ ᱮᱠᱚᱨᱰ ᱵᱟᱵᱚᱫ ᱛᱮ ᱵᱟᱞᱮ ᱵᱟᱲᱟᱭᱟ᱾ ᱛᱚ ᱪᱮᱫ ᱞᱮᱠᱟ ᱟᱹᱛᱩ ᱦᱚᱲᱟᱜ ᱨᱤᱭᱟᱠᱥᱚᱱ ᱛᱟᱦᱮᱸ ᱠᱟᱱᱟ ᱟᱨ ᱟᱹᱛᱩ ᱦᱚᱲᱟᱜ ᱥᱚᱯᱚᱦᱚᱫ ᱛᱤᱱᱟᱹᱜ ᱟᱯᱮ ᱠᱚ ᱥᱟᱶᱛᱮ ᱛᱟᱦᱮᱸ ᱠᱟᱱᱟ? ᱱᱚᱣᱟ ᱯᱤᱥ ᱮᱠᱚᱨᱰ ᱛᱮ ᱟᱞᱮ ᱞᱮ ᱢᱚᱦᱰᱟᱭᱮᱱᱟ ᱜᱩᱣᱟᱦᱟᱴᱤ, ᱟᱹᱛᱩ ᱡᱚᱛᱚ ᱠᱚᱜᱮ ᱢᱟᱹᱡᱷᱤ ᱛᱷᱟᱱ ᱨᱮᱠᱚ ᱟᱸᱜᱟ ᱯᱩᱡᱟᱹ ᱠᱮᱫᱟ᱾ ᱤᱱᱟᱹ ᱠᱟᱛᱮ ᱚᱠᱚᱭ ᱠᱚ ᱫᱷᱚᱨᱚᱢ ᱠᱚ ᱯᱨᱟᱨᱛᱷᱚᱱᱟ ᱠᱮᱫᱟ᱾ ᱛᱚ ᱟᱹᱛᱩ ᱦᱚᱲ ᱦᱚᱸ ᱡᱚᱛᱷᱮᱥᱴᱚ ᱡᱚᱛᱚ ᱜᱮᱠᱚ ᱜᱚᱲᱚ ᱨᱮᱠᱚ ᱛᱟᱦᱮᱸ ᱠᱟᱱᱟ ᱟᱨ ᱩᱭᱦᱟᱹᱨ ᱨᱮᱠᱚ ᱛᱟᱦᱮᱸ ᱠᱟᱱᱟ᱾ ᱟᱨ ᱚᱱᱟ ᱞᱮᱠᱟ ᱜᱮ ᱛᱮᱦᱮᱧ ᱞᱮ ᱵᱩᱡᱷᱟᱹᱣ ᱫᱟᱲᱮᱭᱟᱜ ᱠᱟᱱᱟ ᱡᱮ ᱛᱤᱱᱟᱹᱜ ᱟᱹᱛᱩ ᱦᱚᱲ ᱠᱚᱦᱚᱸ ᱥᱚᱦᱚᱫ ᱨᱮᱠᱚ ᱛᱟᱦᱮᱸ ᱠᱟᱱᱟ᱾ ᱛᱟᱨ ᱢᱟᱱᱮ ᱱᱤᱛ ᱦᱚᱸ ᱚᱲᱟᱜ ᱵᱟᱞᱮ ᱥᱮᱴᱮᱨ ᱠᱟᱱᱟ᱾ ᱮᱱᱟᱱ 10 ᱵᱟᱡᱮ ᱠᱷᱚᱱ ᱞᱮ ᱢᱚᱦᱰᱟᱣ ᱠᱟᱱᱟ ᱜᱩᱣᱟᱦᱟᱴᱤ ᱠᱷᱚᱱ, ᱱᱤᱛ ᱦᱚᱸ ᱚᱲᱟᱜ ᱟᱹᱣᱨᱤ ᱵᱚᱞᱚ ᱫᱟᱲᱮᱭᱟᱜᱼᱟ᱾ ᱱᱤᱛ ᱦᱚᱸ ᱵᱟᱨ ᱴᱷᱮᱡ ᱜᱟᱱ ᱟᱨᱦᱚᱸ ᱯᱨᱳᱜᱨᱟᱢ ᱢᱮᱱᱟᱜᱼᱟ ᱯᱩᱞᱤᱥ ᱥᱴᱮᱥᱚᱱ ᱠᱷᱚᱱ᱾ ᱛᱚ ᱱᱤᱭᱟᱹ ᱛᱮᱞᱮ ᱵᱩᱡᱷᱟᱹᱣ ᱫᱟᱲᱮᱭᱟᱜ ᱠᱟᱱᱟ ᱟᱹᱛᱩ ᱦᱚᱲ ᱠᱚᱫᱚ ᱡᱚᱛᱚ ᱜᱮ ᱟᱹᱛᱩ ᱥᱮ ᱛᱤᱱᱟᱹᱜ ᱨᱟᱭᱤᱡᱽ ᱠᱚᱫᱚ ᱢᱚᱡᱽ ᱥᱟᱯᱳᱨᱴ ᱜᱮ ᱢᱮᱱᱟᱜᱼᱟ᱾ ᱮᱠᱟᱞ ᱜᱮ, ᱟᱨ ᱩᱱᱟᱹᱜ ᱥᱟᱺᱜᱤᱧ ᱰᱟᱦᱟᱨ ᱯᱟᱞᱮᱱ ᱱᱚᱣᱟ ᱤᱫᱤ ᱠᱟᱛᱮᱫ ᱢᱟ ᱴᱷᱟᱹᱣᱠᱟᱹ ᱥᱟᱺᱦᱤᱡ ᱛᱮ ᱵᱟᱹᱞᱤᱧ ᱵᱟᱲᱟᱭ ᱠᱟᱜᱼᱟ, ᱢᱮᱱᱠᱷᱟᱱ ᱜᱚᱢᱠᱮ, ᱡᱟᱦᱟᱸ ᱠᱟᱹᱢᱤ ᱦᱚᱨᱟ ᱠᱚ ᱢᱮᱱᱟᱜᱼᱟ, ᱠᱟᱹᱢᱤ ᱦᱚᱨᱟ ᱠᱚᱨᱮ ᱛᱮᱦᱮᱧ ᱛᱤᱱ ᱡᱚᱠᱷᱚᱱ ᱯᱮ ᱥᱮᱞᱮᱫ ᱞᱮᱱᱟ, ᱦᱚᱲ ᱠᱚᱣᱟᱜ ᱛᱤᱱᱟᱹᱜ ᱠᱩᱥᱤ ᱨᱟᱹᱥᱠᱟᱹ ᱯᱮ ᱧᱮᱞ ᱞᱮᱫ ᱛᱟᱦᱮᱸᱫ? ᱦᱚᱲ ᱠᱚᱣᱟᱜ ᱫᱚ ᱟᱹᱰᱤ ᱠᱩᱥᱤ ᱨᱟᱹᱥᱠᱟᱹ ᱨᱮᱜᱮ ᱛᱟᱦᱮᱸ ᱠᱟᱱᱟ ᱟᱛᱳ ᱴᱚᱞᱟ ᱯᱟᱲᱟ ᱠᱚᱨᱮ᱾ ᱡᱚᱛᱚ ᱠᱚᱜᱮ ᱛᱩᱢᱫᱟᱜ ᱴᱟᱢᱟᱠ ᱟᱛᱮ ᱠᱚ ᱟᱛᱟᱝ ᱫᱟᱨᱟᱢ ᱠᱮᱫ ᱞᱮᱭᱟ᱾ ᱟᱠᱚᱣᱟᱜ ᱠᱟᱹᱢᱤ ᱠᱚ ᱵᱟᱹᱜᱤ ᱠᱟᱛᱮ ᱡᱚᱛᱚ ᱡᱟᱭᱜᱟ ᱡᱟᱭᱜᱟ ᱯᱚᱴᱠᱟ ᱠᱚ ᱯᱷᱩᱴᱟᱹᱣ ᱠᱮᱫᱟ, ᱫᱤᱭᱟ ᱵᱟᱹᱛᱤ ᱠᱚᱠᱚ ᱡᱮᱨᱮᱫ ᱠᱮᱫᱟ ᱠᱚ᱾ ᱤᱱᱟᱹ ᱠᱟᱛᱮ ᱚᱱᱠᱟ ᱜᱮ ᱟᱭᱢᱟ ᱞᱮᱠᱟ ᱟᱯᱟᱱ ᱟᱹᱯᱤᱱ ᱯᱨᱳᱜᱨᱟᱢ ᱠᱚ ᱦᱟᱛᱟᱣ ᱠᱮᱫᱟ᱾ ᱮᱠᱟᱞ ᱜᱚᱢᱠᱮ, ᱛᱟᱞᱩ ᱢᱟᱨᱰᱤ ᱜᱚᱢᱠᱮ, ᱰᱷᱮᱨ ᱚᱠᱛᱚ ᱵᱟᱹᱧ, ᱦᱚᱸ ᱜᱚᱢᱠᱮ, ᱡᱟᱦᱟᱸ ᱪᱮᱫ ᱢᱩᱪᱟᱹᱫ ᱞᱟᱹᱭ ᱨᱮᱱᱟᱜ ᱢᱮᱱᱟᱜ ᱠᱷᱟᱱ ᱫᱚ? ᱛᱚ ᱟᱞᱮ ᱥᱮᱫ ᱠᱷᱚᱱ ᱫᱚ ᱱᱤᱭᱟᱹ ᱜᱮ ᱢᱩᱪᱟᱹᱫ ᱢᱮᱱᱟᱜᱼᱟ᱾ ᱦᱚᱭᱛᱚ ᱛᱮᱦᱮᱧ ᱚᱠᱟᱴᱟᱜ ᱛᱮᱦᱮᱧ ᱫᱚ ᱡᱟᱥᱴ ᱠᱷᱟᱹᱞᱤ ᱟᱛᱟᱝ ᱫᱟᱨᱟᱢ ᱦᱩᱭᱱᱟ᱾ ᱛᱚ ᱫᱟᱫᱟ ᱠᱷᱟᱱ ᱟᱨᱦᱚᱸ ᱦᱚᱭᱛᱚ ᱠᱚᱭᱮᱠ ᱫᱤᱱ ᱛᱟᱭᱚᱢ ᱢᱤᱫᱴᱮᱡ ᱜᱨᱮᱱᱰ ᱥᱮᱞᱤᱵᱨᱮᱥᱚᱱ ᱞᱮ ᱦᱩᱭ ᱦᱚᱪᱚᱭᱟ᱾ ᱟᱨ ᱚᱱᱟ ᱜᱨᱮᱱᱰ ᱥᱮᱞᱤᱵᱨᱮᱥᱚᱱ ᱦᱩᱭ ᱛᱟᱭᱚᱢ ᱜᱮ ᱟᱨ ᱟᱞᱮᱭᱟᱜ ᱚᱠᱟᱴᱟᱜ ᱠᱟᱣᱩᱱᱥᱤᱞ, ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱦᱚᱸ ᱦᱚᱭᱛᱚ ᱜᱚᱴᱷᱚᱱᱚᱜᱼᱟ᱾ ᱛᱚ ᱤᱱᱟᱹ ᱠᱷᱚᱱ ᱜᱮ ᱟᱞᱮ ᱠᱟᱹᱢᱤ ᱦᱚᱨᱟ ᱞᱮ ᱮᱦᱚᱵᱟ᱾ ᱟᱨ ᱦᱤᱡᱩᱜ ᱠᱟᱱ ᱫᱤᱱ ᱠᱚᱨᱮ ᱟᱞᱮ ᱟᱥᱟᱢ ᱫᱤᱥᱚᱢ ᱨᱮᱱ ᱦᱚᱲ ᱦᱚᱯᱚᱱ ᱥᱮ ᱟᱹᱫᱤᱵᱟᱹᱥᱤ ᱠᱚᱣᱟᱜ ᱢᱚᱡᱽ ᱩᱱᱩᱯᱨᱩᱢ ᱦᱩᱭᱩᱜ ᱥᱮᱞᱮᱫ ᱛᱮ ᱟᱨ ᱢᱚᱡᱽ ᱛᱮᱞᱮ ᱞᱟᱦᱟ ᱫᱟᱲᱮᱭᱟᱜᱼᱟ ᱢᱮᱱᱛᱮ ᱟᱸᱥ ᱞᱮ ᱫᱚᱦᱚᱭᱮᱫᱟ᱾ ᱟᱭᱢᱟ ᱟᱭᱢᱟ ᱥᱟᱨᱦᱟᱣ, ᱟᱨ ᱟᱯᱮᱭᱟᱜ ᱟᱸᱥ ᱠᱩᱠᱢᱩ ᱥᱟᱱᱟᱢᱟᱜ ᱯᱩᱨᱟᱹᱣ ᱠᱚᱜ ᱢᱟ, ᱟᱯᱮ ᱨᱮᱱ ᱦᱚᱲ ᱠᱚ ᱱᱟᱯᱟᱭ ᱨᱮᱠᱚ ᱛᱟᱦᱮᱱ ᱢᱟ, ᱢᱮᱱᱫᱚ ᱟᱵᱚᱨᱮᱱ ᱦᱚᱲ ᱥᱟᱱᱟᱢ ᱱᱟᱯᱟᱭ ᱨᱮᱠᱚ ᱛᱟᱦᱮᱱ ᱢᱟ, ᱰᱮᱵᱷᱞᱚᱯᱢᱮᱱᱴ ᱡᱟᱦᱟᱸ ᱞᱟᱹᱜᱤᱫ ᱛᱮ ᱱᱚᱣᱟ ᱯᱤᱥ ᱮᱠᱚᱨᱰ ᱦᱩᱭ ᱠᱟᱱᱟ, ᱚᱱᱟ ᱮᱠᱟᱞ ᱜᱮ ᱦᱩᱭᱩᱜ ᱢᱟ᱾ ᱢᱮᱱᱠᱷᱟᱱ ᱜᱚᱢᱠᱮ, ᱥᱚᱢᱚᱭ ᱮᱢ ᱞᱟᱹᱜᱤᱫ ᱟᱹᱰᱤ ᱜᱟᱱ, ᱟᱹᱰᱤ ᱟᱹᱰᱤ ᱥᱟᱨᱦᱟᱣ ᱤᱧ ᱯᱟᱥᱴᱟ ᱥᱮᱱ ᱠᱷᱚᱱ, ᱟᱨ ᱥᱟᱶᱛᱮ ᱱᱤᱛᱚᱜ ᱞᱟᱸᱜᱟ ᱦᱟᱯᱟᱱᱟ ᱯᱮ, ᱚᱲᱟᱜ ᱦᱚᱸ ᱟᱹᱣᱨᱤ ᱯᱮ ᱥᱮᱴᱮᱨᱚᱜᱼᱟ, ᱟᱯᱮ ᱦᱚᱸ ᱠᱟᱹᱡ ᱛᱟᱞᱟᱝ ᱡᱤᱨᱟᱹᱣ ᱨᱮᱱᱟᱜ ᱞᱟᱹᱠᱛᱤ ᱢᱮᱱᱟᱜ ᱟᱠᱟᱫᱼᱟ, ᱚᱱᱟ ᱠᱷᱟᱹᱛᱤᱨ ᱱᱚᱣᱟ ᱠᱷᱚᱱ ᱰᱷᱮᱨ ᱚᱠᱛᱚ ᱟᱨ ᱵᱟᱹᱧ ᱤᱫᱤᱭᱮᱫᱼᱟ᱾ ᱛᱟᱞᱩ ᱢᱟᱨᱰᱤ ᱜᱚᱢᱠᱮ, ᱡᱚᱯᱲᱟᱣ ᱞᱟᱹᱜᱤᱫ ᱟᱨ ᱞᱟᱹᱠᱛᱤᱭᱟᱱ ᱠᱟᱛᱷᱟ ᱠᱚ ᱞᱟᱹᱭ ᱥᱚᱫᱚᱨ ᱞᱟᱹᱜᱤᱫ ᱟᱭᱢᱟ ᱥᱟᱨᱦᱟᱣ ᱜᱚᱢᱠᱮ, ᱡᱚᱦᱟᱨ᱾ ᱤᱧ ᱥᱮᱫ ᱠᱷᱚᱱ ᱴᱨᱟᱭᱤᱵᱽ ᱴᱤᱵᱷᱤ ᱟᱹᱰᱤ ᱟᱹᱰᱤ ᱟᱭᱢᱟ ᱜᱩᱱᱢᱟᱱ ᱥᱟᱨᱦᱟᱣ, ᱟᱨ ᱵᱷᱚᱵᱤᱥᱥᱚᱛ ᱨᱮ ᱱᱚᱝᱠᱟᱱᱟᱜ ᱜᱟᱞᱢᱟᱨᱟᱣ ᱦᱩᱭ ᱤᱫᱤᱜᱼᱟ, ᱟᱨ ᱚᱱᱟ ᱠᱚᱨᱮ ᱞᱮ ᱥᱮᱞᱮᱫᱚᱜ ᱯᱮ᱾ ᱟᱨ ᱮᱠᱟᱞ ᱜᱚᱢᱠᱮ, ᱮᱠᱟᱞ᱾ ᱡᱟᱦᱟᱸ ᱛᱤᱱ ᱡᱚᱠᱷᱚᱱ ᱦᱚᱲ ᱠᱚᱣᱟᱜ ᱠᱟᱹᱢᱤ ᱦᱚᱨᱟ, ᱦᱚᱲ ᱦᱚᱯᱚᱱᱟᱜ ᱠᱟᱹᱢᱤ ᱦᱚᱨᱟ, ᱤᱱᱟᱹ ᱠᱷᱟᱱ ᱫᱚ ᱥᱟᱱᱟᱢᱟᱜ ᱨᱮ ᱴᱨᱟᱭᱤᱵᱽ ᱴᱤᱵᱷᱤ ᱥᱚᱯᱚᱦᱚᱫ ᱨᱮ ᱢᱮᱱᱟᱜ ᱟᱠᱟᱫᱟ, ᱥᱚᱯᱚᱦᱚᱫ ᱦᱚᱸᱭ ᱪᱟᱞ ᱟᱠᱟᱫᱼᱟ᱾ ᱢᱮᱱᱠᱷᱟᱱ ᱱᱤᱛᱚᱜ ᱫᱷᱟᱹᱵᱤᱡ ᱛᱮ ᱡᱟᱦᱟᱸ ᱞᱮᱠᱟᱱᱟᱜ ᱠᱟᱛᱷᱟ ᱠᱚ ᱦᱩᱭ ᱥᱟᱹᱛ ᱟᱠᱟᱱᱟ, ᱱᱚᱣᱟ ᱯᱤᱥ ᱮᱠᱚᱨᱰ ᱨᱮᱱᱟᱜ ᱠᱟᱹᱡ ᱪᱤᱛᱟᱹᱨ ᱟᱨ ᱢᱤᱫ ᱫᱷᱟᱣ ᱵᱚᱱ ᱧᱮᱞ ᱧᱚᱜ ᱟᱵᱚᱱ᱾ ᱱᱚᱣᱟ ᱯᱤᱥ ᱮᱠᱚᱨᱰ ᱨᱮᱱᱟᱜ ᱛᱤᱱ ᱡᱚᱠᱷᱚᱱ ᱜᱟᱯᱟᱞᱢᱟᱨᱟᱣ ᱦᱩᱭ ᱞᱮᱱ ᱛᱟᱦᱮᱸᱫ, ᱚᱱᱟ ᱚᱠᱛᱚ ᱨᱮ ᱟᱹᱰᱤ ᱜᱟᱱ ᱟᱸᱥ ᱤᱫᱤ ᱠᱟᱛᱮᱱ ᱠᱚ ᱪᱟᱞᱟᱣ ᱞᱮᱱᱟ᱾ ᱢᱟᱲᱟᱝ ᱨᱮᱱ ᱡᱟᱦᱟᱸᱭ ᱥᱚᱨᱠᱟᱨ ᱠᱚ ᱛᱟᱦᱮᱸ ᱠᱟᱱᱟ, ᱱᱚᱣᱟ ᱠᱟᱛᱷᱟ ᱛᱟᱞᱩ ᱜᱚᱢᱠᱮ ᱞᱟᱹᱭ ᱥᱚᱫᱚᱨᱮᱫ ᱛᱟᱦᱮᱸᱫ, ᱢᱟᱲᱟᱝ ᱨᱮᱱ ᱥᱚᱨᱠᱟᱨ ᱠᱚ ᱱᱚᱣᱟ ᱤᱫᱤ ᱠᱟᱛᱮᱱ ᱪᱮᱫ ᱦᱚᱸ ᱯᱟᱹᱣᱲᱤ ᱵᱟᱠᱚ ᱞᱟᱦᱟ ᱞᱮᱫ ᱛᱟᱦᱮᱸᱫ᱾ ᱢᱮᱱᱠᱷᱟᱱ ᱱᱤᱛᱚᱜ ᱛᱤᱱ ᱡᱚᱠᱷᱚᱱ ᱥᱚᱨᱠᱟᱨ ᱵᱚᱫᱚᱞ ᱮᱱᱟ, ᱛᱤᱱ ᱡᱚᱠᱷᱚᱱ ᱥᱤᱨᱟᱹ ᱢᱚᱱᱛᱨᱤ ᱦᱚᱸ ᱚᱱᱟ ᱠᱟᱛᱷᱟ ᱜᱮ ᱞᱟᱹᱭ ᱥᱚᱫᱚᱨ ᱞᱮᱫ ᱛᱟᱦᱮᱸᱫ, ᱛᱤᱱ ᱡᱚᱠᱷᱚᱱ ᱟᱡ ᱥᱤᱨᱟᱹ ᱢᱚᱱᱛᱨᱤ ᱵᱮᱱᱟᱣᱟᱭ, ᱤᱱᱟᱹ ᱠᱷᱟᱱ ᱫᱚ ᱱᱩᱠᱩ ᱥᱟᱞᱟᱜ ᱛᱮ ᱯᱤᱥ ᱮᱠᱚᱨᱰ ᱨᱮᱱᱟᱜ ᱡᱟᱦᱟᱸ ᱞᱮᱠᱟᱱᱟᱜ ᱠᱚᱱᱰᱤᱥᱚᱱ ᱢᱮᱱᱟᱜ ᱟᱠᱟᱫ, ᱡᱟᱦᱟᱸ ᱞᱮᱠᱟᱱ ᱠᱟᱛᱷᱟ ᱟᱠᱚ ᱠᱚ ᱞᱟᱹᱭ ᱫᱚᱦᱚᱭᱟ, ᱚᱱᱟ ᱠᱚ ᱢᱟᱱᱟᱣᱟᱭ ᱢᱮᱱᱛᱮ᱾ ᱢᱮᱱᱠᱷᱟᱱ ᱢᱤᱫᱴᱟᱝ ᱚᱠᱟᱨᱮ ᱵᱟᱝ ᱚᱠᱟᱨᱮ ᱦᱤᱫᱤᱡ ᱢᱚᱱᱮᱨᱮ ᱛᱟᱦᱮᱸ ᱠᱟᱱ ᱛᱟᱠᱚ ᱜᱮᱭᱟ, ᱡᱟᱦᱟᱸ ᱥᱤᱰᱤᱭᱩᱞ ᱴᱨᱟᱭᱤᱵᱽ ᱤᱫᱤ ᱠᱟᱛᱮᱫ᱾ ᱱᱚᱣᱟ ᱤᱫᱤ ᱠᱟᱛᱮᱫ ᱟᱠᱚᱣᱟᱜ ᱞᱟᱹᱲᱦᱟᱹᱭ ᱢᱟ ᱛᱚᱸᱜᱮ ᱛᱟᱦᱮᱱ ᱜᱮᱭᱟ, ᱱᱚᱣᱟ ᱠᱟᱛᱷᱟ ᱢᱟᱠᱚ ᱞᱟᱹᱭ ᱥᱚᱫᱚᱨ ᱟᱠᱟᱫᱼᱟ᱾ ᱢᱮᱱᱠᱷᱟᱱ ᱛᱤᱱ ᱡᱚᱠᱷᱚᱱ ᱮᱭᱟᱨᱯᱳᱨᱴ ᱠᱚ ᱥᱮᱴᱮᱨ ᱞᱮᱱ ᱛᱟᱦᱮᱸᱫ, ᱤᱱᱟᱹ ᱛᱟᱭᱚᱢ ᱛᱮ ᱪᱮᱫ ᱠᱟᱛᱷᱟ ᱠᱚ ᱢᱮᱱ ᱞᱮᱫ ᱛᱟᱦᱮᱸᱫ, ᱚᱱᱟ ᱟᱭᱢᱟ ᱫᱷᱟᱣ ᱵᱚᱱ ᱟᱸᱡᱚᱢ ᱟᱠᱟᱫ ᱨᱮᱦᱚᱸ, ᱱᱤᱛᱚᱜ ᱟᱨ ᱢᱤᱫ ᱫᱷᱟᱣ ᱵᱚᱱ ᱟᱸᱡᱚᱢᱟ᱾ ᱛᱮᱦᱮᱧ ᱱᱚᱣᱟ ᱮᱭᱟᱨᱯᱳᱨᱴ ᱨᱮᱠᱚ ᱡᱟᱨᱣᱟ ᱟᱠᱟᱱ ᱟᱞᱮ ᱟᱹᱫᱤᱵᱟᱹᱥᱤ ᱨᱮᱱ ᱟᱹᱰᱤ ᱟᱭᱢᱟ ᱛᱷᱚᱠ ᱨᱮᱱ ᱫᱚᱞ ᱥᱚᱝᱜᱚᱴᱷᱚᱱ ᱨᱮᱱ ᱟᱹᱭᱩᱨ ᱨᱟᱹᱥᱤᱭᱟᱹ ᱠᱚ ᱥᱮ ᱡᱮᱱᱟᱨᱮᱞ ᱯᱟᱵᱽᱞᱤᱠ ᱠᱚ, ᱟᱹᱭᱩᱨ ᱠᱚᱲᱟ ᱠᱚ, ᱦᱩᱞᱜᱟᱹᱨᱤᱭᱟᱹ ᱠᱚᱲᱟ ᱠᱚ ᱢᱟᱲᱟᱝ ᱨᱮ ᱟᱠᱢᱟ ᱥᱮᱫ ᱠᱷᱚᱱ ᱟᱹᱰᱤ ᱟᱭᱢᱟ ᱦᱩᱞᱜᱟᱹᱨᱤᱭᱟᱹ ᱡᱚᱦᱟᱨᱤᱧ ᱮᱢᱟ ᱠᱚ ᱠᱟᱱᱟ᱾ ᱥᱮᱞᱮᱫ ᱛᱮ ᱛᱮᱦᱮᱧ ᱥᱟᱹᱨᱤᱜᱮ ᱟᱹᱰᱤ ᱨᱟᱹᱥᱠᱟᱹ ᱨᱮᱭᱟᱜ ᱫᱤᱱ ᱠᱟᱱᱟ᱾ ᱦᱚᱞᱟᱱᱚᱜ ᱵᱤᱥᱮᱥ ᱠᱟᱭᱛᱮ ᱵᱷᱟᱨᱚᱛ ᱥᱚᱨᱠᱟᱨ ᱛᱩᱞᱩᱡ ᱚᱠᱟ ᱮᱠᱚᱨᱰ ᱟᱹᱰᱤ ᱟᱭᱢᱟ ᱫᱤᱱ ᱠᱷᱚᱱ ᱠᱚᱭᱚᱜ ᱦᱚᱨ ᱛᱟᱦᱮᱸ ᱠᱟᱱ ᱟᱥᱟᱢ ᱨᱮᱱ ᱢᱚᱬᱮ ᱜᱚᱴᱮᱡ ᱥᱤᱡᱽᱯᱷᱟᱭᱟᱨ ᱥᱚᱝᱜᱚᱴᱷᱚᱱ ᱠᱚ ᱛᱩᱞᱩᱡ, ᱚᱱᱟ ᱫᱚ ᱦᱚᱞᱟᱱᱟᱜ ᱫᱤᱱ ᱨᱮ ᱦᱩᱭ ᱯᱩᱨᱟᱹᱣ ᱮᱱᱟ᱾ ᱵᱷᱟᱨᱚᱛ ᱫᱤᱥᱚᱢ ᱨᱮᱭᱟᱜ ᱱᱟᱣᱟ ᱫᱤᱞᱞᱤ ᱨᱟᱡᱽᱫᱷᱟᱱᱤ ᱨᱮ᱾ ᱟᱨ ᱚᱱᱟ ᱮᱠᱚᱨᱰ ᱫᱚ ᱛᱨᱤᱯᱟᱠᱠᱷᱤᱠ ᱮᱠᱚᱨᱰ ᱦᱩᱭᱮᱱᱟ, ᱵᱷᱟᱨᱚᱛ ᱥᱚᱨᱠᱟᱨ, ᱟᱥᱟᱢ ᱥᱚᱨᱠᱟᱨ ᱟᱨ ᱥᱤᱡᱽᱯᱷᱟᱭᱟᱨ ᱥᱚᱝᱜᱚᱴᱷᱚᱱ ᱠᱚ ᱛᱟᱞᱟᱨᱮ᱾ ᱟᱨ ᱚᱱᱟ ᱧᱮᱞ ᱥᱟᱸᱜᱮ ᱞᱟᱹᱜᱤᱫ ᱟᱥᱟᱢ ᱫᱤᱥᱚᱢ ᱠᱷᱚᱱ ᱟᱹᱰᱤ ᱟᱭᱢᱟ ᱫᱚᱞ ᱥᱚᱝᱜᱚᱴᱷᱚᱱ ᱨᱮᱱ ᱦᱚᱲ ᱠᱚ ᱛᱟᱦᱮᱸ ᱠᱟᱱᱟ, ᱳᱵᱷᱟᱨ ᱜᱨᱟᱣᱩᱱᱰ ᱨᱮᱱ ᱦᱚᱲ ᱠᱚ ᱛᱟᱦᱮᱸ ᱠᱟᱱᱟ, ᱪᱷᱟᱛᱨᱚ ᱥᱚᱝᱜᱚᱴᱷᱚᱱ ᱨᱮᱱ, ᱥᱟᱢᱟᱡᱤᱠ ᱥᱚᱝᱜᱚᱴᱷᱚᱱ ᱨᱮᱱ, ᱢᱚᱦᱤᱞᱟ ᱥᱚᱝᱜᱚᱴᱷᱚᱱ ᱨᱮᱱ ᱟᱨ ᱮᱴᱟᱜ ᱮᱴᱟᱜ ᱥᱚᱝᱜᱚᱴᱷᱚᱱ ᱨᱮᱱ ᱟᱹᱭᱩᱨ ᱨᱟᱹᱥᱤᱭᱟᱹ ᱠᱚ ᱛᱟᱦᱮᱸ ᱠᱟᱱᱟ ᱱᱚᱣᱟ ᱧᱮᱞ ᱥᱟᱸᱜᱮ ᱞᱟᱹᱜᱤᱫ᱾ ᱢᱤᱫᱴᱮᱱ ᱯᱚᱫᱚᱠᱷᱮᱯ, ᱚᱱᱟ ᱫᱚ ᱚᱞᱨᱮᱰᱤ ᱦᱚᱞᱟ ᱱᱟᱣᱟ ᱫᱤᱞᱞᱤ ᱨᱮ ᱡᱚᱠᱷᱚᱱ ᱪᱩᱠᱛᱤ ᱦᱩᱭᱱᱟ, ᱟᱨ ᱚᱱᱟ ᱪᱩᱠᱛᱤ ᱥᱮᱫ ᱞᱮᱠᱟᱛᱮ ᱛᱮᱦᱮᱧ ᱟᱵᱚ ᱟᱥᱟᱢ ᱫᱤᱥᱚᱢ ᱨᱮᱱ ᱛᱤᱱᱟᱹᱜ ᱟᱹᱫᱤᱵᱟᱹᱥᱤ ᱛᱷᱚᱠ ᱨᱮᱱ ᱛᱤᱱᱟᱹᱜ ᱡᱟᱹᱛ ᱠᱚ ᱢᱮᱱᱟᱜ ᱵᱚᱱ, ᱟᱵᱚ ᱞᱟᱦᱟᱱᱛᱤ ᱨᱮᱭᱟᱜ ᱢᱤᱫᱴᱮᱱ ᱥᱤᱨᱯᱤᱧ ᱵᱚᱱ ᱡᱷᱤᱡ ᱠᱮᱫᱟ᱾ ᱮᱠᱟᱞ ᱜᱮ, ᱟᱠᱚ ᱱᱚᱣᱟ ᱮᱠᱚᱨᱰ ᱠᱷᱟᱹᱛᱤᱨ ᱛᱮ ᱥᱟᱱᱟᱢ ᱡᱟᱦᱟᱸ ᱛᱤᱱᱟᱹᱜ ᱟᱥᱟᱢ ᱨᱮᱱ ᱦᱚᱲ ᱢᱮᱱᱟᱜ ᱠᱚᱣᱟ, ᱩᱱᱠᱩ ᱠᱚ ᱟᱭᱢᱟ ᱥᱟᱹᱜᱩᱱ ᱫᱟᱨᱟᱢ ᱟᱨ ᱟᱭᱢᱟ ᱤᱧ ᱯᱟᱦᱴᱟ ᱥᱮᱱ ᱠᱷᱚᱱ ᱦᱚᱸ ᱥᱟᱹᱜᱩᱱ ᱵᱮᱣᱨᱟ, ᱴᱨᱟᱭᱤᱵᱽ ᱴᱤᱵᱷᱤ ᱯᱟᱦᱴᱟ ᱥᱮᱱ ᱠᱷᱚᱱ ᱦᱚᱸ ᱡᱟᱦᱟᱸ ᱞᱮᱠᱟ ᱦᱤᱥᱟᱹᱵ ᱛᱮ ᱩᱱᱠᱩᱣᱟᱜ ᱩᱛᱱᱟᱹᱣ ᱨᱮᱱᱟᱜ ᱱᱤᱛᱚᱜ ᱫᱷᱟᱹᱵᱤᱡ ᱛᱮ ᱧᱮᱞ ᱦᱩᱭᱩᱜ ᱠᱷᱟᱱ ᱫᱚ ᱡᱟᱦᱟᱸ ᱠᱟᱹᱢᱤ ᱦᱚᱨᱟ ᱢᱮᱱᱟᱜ ᱟᱠᱟᱫᱼᱟ, ᱚᱱᱟ ᱛᱚᱸᱜᱮ ᱛᱟᱦᱮᱱ ᱢᱟ ᱟᱨ ᱩᱛᱱᱟᱹᱣ ᱦᱩᱭᱩᱜ ᱛᱟᱠᱚ ᱢᱟ᱾ ᱴᱨᱟᱭᱤᱵᱽ ᱯᱨᱟᱭᱤᱢ ᱱᱚᱣᱟ ᱠᱟᱛᱷᱟ ᱥᱟᱶ ᱛᱮᱜᱮᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾